ᱮ ᱯᱤᱭᱳ, ᱥᱟᱹᱜᱩᱱ ᱠᱷᱚᱵᱚᱨᱮᱢ ᱯᱤᱭᱳᱭᱮᱫᱟ ᱥᱮ ᱵᱮᱥᱟᱹᱜᱩᱱ ᱠᱷᱚᱵᱚᱨᱮᱢ ᱯᱤᱭᱳᱭᱮᱫᱟ? ᱵᱟᱝ, ᱵᱟᱝ, ᱵᱮᱥᱟᱹᱜᱩᱱ ᱨᱮᱭᱟᱜ ᱫᱚ ᱵᱟᱝ ᱠᱟᱱᱟ, ᱥᱟᱹᱜᱩᱱ ᱠᱷᱚᱵᱚᱨ ᱠᱟᱱ ᱜᱮᱭᱟ᱾ ᱦᱮᱸ, ᱦᱮᱸ, ᱪᱮᱫᱟᱜ ᱥᱮ ᱫᱤᱱ ᱠᱟᱞᱚᱢ ᱨᱮ ᱴᱟᱠᱟ ᱵᱟᱡᱟᱣ ᱠᱟᱫᱤᱧᱟ᱾ ᱦᱮᱸ, ᱦᱮᱸ, ᱚᱱᱟ ᱠᱟᱱ ᱜᱮᱭᱟ᱾ ᱦᱮᱸ, ᱵᱤᱴᱤ ᱟᱡ ᱫᱚᱧ ᱦᱚᱦᱚᱣᱟᱭ ᱜᱮ, ᱠᱟᱹᱴᱤᱡ ᱞᱟᱹᱭ ᱯᱷᱩᱲ ᱧᱚᱜ ᱟᱭ ᱜᱮ᱾ ᱮ ᱜᱚ, ᱵᱤᱴᱤ ᱟᱯᱟ, ᱮ ᱢᱮᱱᱫᱟᱹᱧ, ᱫᱮᱞᱟ ᱥᱮ ᱦᱤᱡᱩᱜ ᱢᱮ ᱜᱚ᱾ ᱩᱠᱩᱨ ᱜᱚ, ᱢᱮᱱᱫᱟᱹᱧ ᱫᱮᱞᱟ ᱥᱮ ᱦᱮᱡ ᱦᱚᱫᱚᱜ ᱢᱮ᱾ ᱪᱮᱫ? ᱪᱮᱫ ᱩᱱᱟᱹᱜ ᱜᱟᱨᱡᱟ ᱠᱟᱛᱮᱢ ᱦᱚᱦᱚᱭᱮᱫᱟ? ᱮ ᱜᱚ, ᱢᱤᱫᱴᱟᱝ ᱠᱟᱛᱷᱟᱧ ᱢᱮᱛᱟᱢᱟ᱾ ᱮ ᱜᱚ, ᱢᱤᱫᱴᱟᱝ ᱫᱚ ᱪᱮᱫᱟᱜ? ᱟᱢ ᱫᱚ 100 ᱜᱚᱴᱟᱝ ᱠᱟᱛᱷᱟ ᱢᱤᱛᱟᱹᱧ ᱢᱮ᱾ ᱟᱢᱟᱜ ᱠᱟᱛᱷᱟ ᱟᱸᱡᱚᱢ ᱞᱟᱹᱜᱤᱫ ᱱᱚᱜᱼᱚᱭ ᱤᱧᱟᱹᱜ ᱵᱟᱱᱟᱨ ᱞᱩᱛᱩᱨ ᱵᱤᱫ ᱜᱮ ᱛᱟᱦᱮᱱ ᱛᱤᱧᱟᱹ ᱥᱟᱨᱟ ᱵᱮᱲᱟ᱾ ᱮ ᱜᱚ᱾ ᱦᱮᱸ ᱜᱚ᱾ ᱵᱟᱲᱟᱭᱟᱢ ᱥᱮ, ᱛᱤᱦᱤᱧ ᱵᱟᱨ ᱯᱮ ᱦᱟᱯᱛᱟ ᱢᱤᱫᱴᱟᱝ ᱥᱟᱹᱜᱩᱱ ᱥᱟᱹᱦᱩᱫ ᱟᱲᱟᱝ ᱤᱧ ᱟᱸᱡᱚᱢ ᱮᱫᱟ᱾ ᱚᱱᱟ ᱛᱮᱜᱮ ᱟᱢᱟᱜ ᱢᱮᱫ ᱢᱩᱠᱷᱟᱹᱱ ᱨᱮᱫᱚ ᱦᱟᱴ ᱵᱟᱦᱟ ᱵᱟᱦᱟ ᱵᱤᱫᱞᱟᱹᱭ ᱟᱠᱟᱱ ᱞᱮᱠᱟ ᱧᱮᱞᱚᱜ ᱠᱟᱱᱟ᱾ ᱦᱟᱱᱮ ᱦᱟᱱᱮ ᱧᱮᱞ ᱢᱮ, ᱟᱢ ᱫᱚ ᱥᱮ ᱡᱟ ᱡᱩᱜᱽ ᱜᱮ ᱦᱟᱨᱟ ᱜᱚᱫᱚᱜ ᱤᱧ ᱞᱮᱠᱟ ᱜᱮᱢ ᱢᱚᱱᱮᱭᱟ᱾ ᱦᱟᱨᱟ ᱛᱚᱨᱟ ᱢᱚᱱᱮ ᱡᱤᱭᱚᱱ ᱵᱮᱲᱟ ᱡᱮᱢᱚᱱ ᱥᱮᱛᱟᱜ ᱠᱷᱚᱱ ᱟᱹᱭᱩᱵ ᱦᱟᱹᱵᱤᱡ ᱚᱱᱟ ᱦᱟᱹᱞᱤ ᱦᱟᱹᱲᱭᱟᱹᱨ ᱰᱚᱜᱽ ᱞᱮᱠᱟ ᱞᱮᱜᱮᱡ ᱞᱮᱜᱮᱡ ᱛᱟᱦᱮᱱ ᱢᱟ᱾ ᱢᱟᱹᱭ ᱜᱟᱛ, ᱠᱟᱛᱷᱟ ᱨᱮᱠᱚ ᱢᱮᱱ ᱟᱠᱟᱫᱟ, ᱦᱚᱲ ᱫᱚ ᱵᱚᱭᱮᱥᱟ, ᱢᱮᱱᱠᱷᱟᱱ ᱢᱚᱱᱮ ᱫᱚ ᱵᱟᱝ᱾ ᱟᱪᱪᱷᱟ ᱢᱟᱹᱭ ᱜᱟᱛ, ᱢᱟᱥᱮ ᱚᱠᱟ ᱠᱟᱛᱷᱟᱢ ᱟᱛᱨᱮ ᱞᱮᱫᱟ? ᱢᱟᱥᱮ ᱞᱟᱹᱭ ᱯᱷᱩᱲ ᱜᱚᱫ ᱠᱟᱜ ᱢᱮ, ᱪᱮᱫ ᱞᱮᱠᱟᱱ ᱥᱟᱹᱜᱩᱱ ᱥᱟᱹᱵᱩᱫ ᱟᱲᱟᱝ ᱟᱸᱡᱚᱢ ᱛᱮ ᱮᱠᱮᱵᱟᱨᱮ ᱛᱟᱞᱟ ᱠᱟᱸᱰᱟ ᱫᱟᱜ ᱞᱮᱠᱟᱢ ᱪᱤᱞᱠᱟᱹ ᱪᱤᱞᱠᱤ ᱟᱨᱮ ᱞᱟᱞᱮ ᱪᱟᱯᱮᱜᱼᱟ᱾ ᱳᱦᱳ, ᱦᱮᱸ, ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ᱾ ᱟᱢᱟᱜ ᱥᱟᱹᱜᱩᱱ ᱥᱟᱹᱵᱩᱫ ᱟᱲᱟᱝ ᱫᱚ ᱪᱮᱫ ᱠᱟᱱᱟ ᱢᱮᱱᱛᱮ? ᱮᱠᱫᱚᱢ ᱵᱤᱰᱷᱟᱹᱣ ᱠᱚᱥᱟ᱾ ᱥᱮᱛᱟᱜ ᱟᱨ ᱛᱤᱠᱤᱱ ᱚᱱᱟ ᱠᱩᱞᱦᱤ ᱨᱮᱭᱟᱜ ᱢᱟᱨᱟᱝ ᱫᱟᱨᱮ ᱨᱮ ᱯᱤᱭᱳᱭ ᱪᱮᱨᱮᱡᱚᱜ ᱠᱟᱱᱟ᱾ ᱫᱟᱨᱟᱭ ᱠᱟᱱ ᱥᱟᱹᱜᱩᱱ ᱯᱷᱟᱹᱜᱩᱱ᱾ ᱚᱲᱟᱜ ᱨᱮ ᱢᱮᱱᱟᱭᱟ ᱠᱩᱲᱤ ᱜᱤᱫᱟᱹᱨ, ᱢᱮᱱᱠᱷᱟᱱ ᱠᱩᱲᱤ ᱜᱤᱫᱟᱹᱨᱟᱜ ᱥᱟᱹᱜᱩᱱ ᱥᱟᱹᱵᱩᱫ ᱫᱚ? ᱮ, ᱵᱟᱝ ᱠᱟᱱᱟ ᱪᱤᱠᱟᱹᱛᱮᱢ ᱢᱮᱱ ᱠᱮᱭᱟ? ᱥᱮᱫᱟᱭ ᱠᱷᱚᱱᱟᱜ ᱦᱟᱲᱟᱢ ᱵᱩᱲᱦᱤ ᱦᱚᱲ ᱴᱷᱮᱱ ᱠᱷᱚᱱ ᱟᱸᱡᱚᱢ ᱟᱹᱜᱩ ᱠᱟᱱᱟ, ᱵᱟᱝᱢᱟ ᱯᱤᱭᱳᱨᱟᱜ ᱫᱚ ᱥᱟᱹᱜᱩᱱ ᱟᱨ ᱵᱮᱥᱟᱹᱜᱩᱱ ᱵᱟᱱᱟᱨ ᱯᱟᱦᱴᱟ ᱜᱮ ᱵᱟᱡᱟᱜᱼᱟ ᱢᱟᱹᱭᱜᱟ, ᱵᱟᱱᱟᱨ ᱯᱟᱦᱴᱟ ᱜᱮ ᱵᱟᱡᱟᱜᱼᱟ᱾ ᱵᱟᱝ, ᱵᱟᱝ, ᱵᱮᱥᱟᱹᱜᱩᱱ ᱨᱮᱭᱟᱜ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱫᱤᱱ ᱠᱟᱞᱚᱢ ᱨᱮ ᱠᱟᱛᱷᱟ ᱵᱟᱡᱟᱣ ᱠᱟᱫᱤᱧᱟᱹ᱾ ᱵᱟᱝ ᱜᱟᱱᱚᱜᱼᱟ ᱢᱟᱹᱭᱜᱟ, ᱵᱟᱝ ᱜᱟᱱᱚᱜᱼᱟ᱾ ᱥᱟᱹᱨᱫᱤ ᱯᱟᱲᱦᱟᱜ ᱜᱤᱫᱽᱨᱟᱹ ᱵᱟᱯᱞᱟ ᱠᱟᱛᱮ ᱡᱤᱭᱚᱱ ᱫᱚ ᱪᱮᱫᱟᱜ ᱞᱟᱝ ᱫᱚᱛᱟ ᱫᱚ ᱢᱚᱨᱟᱣ ᱠᱟᱫᱟ? ᱮ ᱜᱳ, ᱟᱢ ᱫᱚᱢ ᱡᱟᱸᱜᱮᱜ ᱠᱟᱱ ᱨᱮᱦᱚᱸ ᱥᱮ, ᱤᱧ ᱫᱩᱧ ᱵᱚᱛᱚᱨᱚᱜ ᱠᱟᱱᱟ᱾ ᱦᱮᱸ ᱜᱳ, ᱵᱚᱛᱚᱨᱚᱜ ᱢᱮᱱᱠᱷᱟᱱ ᱠᱟᱱᱟ᱾ ᱪᱮᱫᱟᱜ? ᱪᱮᱫ ᱠᱷᱟᱹᱛᱤᱨᱮᱢ ᱵᱚᱛᱚᱨᱚᱜ ᱠᱟᱱᱟ? ᱮ ᱜᱳ, ᱪᱮᱫᱟᱜ ᱵᱟᱹᱧ ᱵᱚᱛᱚᱨᱚᱜᱼᱟ? ᱦᱮᱸ᱾ ᱪᱮᱫᱟᱜ ᱥᱮ ᱱᱮᱛᱟᱨ ᱨᱮᱱ ᱜᱤᱫᱟᱹᱨ ᱯᱤᱫᱟᱹᱨ ᱵᱟᱢ ᱧᱮᱞᱮᱫ ᱠᱚᱣᱟ? ᱟᱦ, ᱦᱚᱲ ᱨᱮᱱ ᱜᱤᱫᱟᱹᱨ ᱥᱟᱞᱟᱜ ᱦᱤᱨᱟᱹᱢᱩᱛᱤ ᱫᱚ ᱮᱠᱟᱞ ᱟᱞᱚᱢ ᱛᱩᱞᱩᱡᱮᱭᱟ᱾ ᱪᱮᱫᱟᱜ ᱥᱮ ᱦᱤᱨᱟᱹᱢᱩᱛᱤ ᱫᱚ ᱟᱢᱨᱮᱱ ᱜᱤᱫᱟᱹᱨ ᱠᱟᱱ ᱨᱮᱦᱚᱸᱭ ᱟᱹᱣᱨᱤᱢ ᱩᱨᱩᱢ ᱟᱠᱟᱫᱮᱭᱟᱹᱧ ᱜᱳ, ᱩᱨᱩᱢ ᱟᱠᱟᱫᱮᱭᱟᱹᱧ᱾ ᱢᱮᱱᱠᱷᱟᱱ ᱚᱱᱟ ᱵᱮᱥᱟᱜ ᱵᱟᱦᱟ ᱨᱮᱜᱮ ᱠᱷᱩᱱ ᱠᱩᱥᱤ ᱵᱩᱲᱤᱭᱟᱹ ᱠᱚᱣᱟᱜ ᱥᱟᱲᱚᱜ ᱛᱟᱠᱚᱣᱟ᱾ ᱵᱟᱝ, ᱵᱟᱝ᱾ ᱫᱷᱚᱨᱚᱢ ᱦᱚᱨ ᱛᱮ ᱦᱮᱡ ᱥᱮᱱᱚᱜᱼᱟ ᱡᱟᱦᱟᱸᱭ, ᱩᱱᱤ ᱨᱮᱱ ᱫᱚ ᱢᱮᱱᱟᱭᱟ ᱥᱤᱸᱜᱤ ᱵᱚᱸᱜᱟ, ᱫᱷᱚᱨᱚᱢ ᱜᱚᱸᱥᱟᱭ ᱥᱚᱦᱟᱭ᱾ ᱡᱟᱦᱟᱸᱭ ᱦᱤᱨᱟᱹᱢᱩᱛᱤ ᱫᱚ ᱯᱚᱧᱪᱚᱢ ᱠᱷᱚᱱ ᱫᱚᱥᱚᱢ ᱦᱟᱹᱵᱤᱡ ᱯᱷᱟᱥᱴ ᱠᱞᱟᱥ ᱛᱮ ᱯᱟᱥ ᱠᱮᱫᱟ, ᱛᱟᱲᱟᱢ ᱨᱮ ᱛᱚᱦᱚᱫ, ᱦᱚᱨ ᱨᱮ ᱦᱟᱲᱟᱜ ᱮᱠᱟᱞ ᱜᱮ ᱵᱟᱭ ᱵᱩᱡᱷᱟᱹᱜᱼᱟ᱾ ᱩᱱᱤᱭᱟᱜ ᱡᱤᱭᱚᱱ ᱫᱚ ᱜᱚ ᱡᱟᱭᱡᱩᱜᱽ ᱜᱮ ᱰᱤᱜᱽ ᱰᱤᱜᱽ ᱢᱟᱨᱥᱟᱞ ᱜᱮ ᱛᱟᱦᱮᱱ ᱛᱟᱭᱟ᱾ ᱦᱮᱸ ᱜᱚ᱾ ᱟᱢ ᱥᱟᱹᱣᱠᱟᱹ ᱨᱮᱫᱚ ᱵᱟᱝ ᱵᱩᱜᱤ, ᱵᱟᱝ ᱵᱩᱜᱤ᱾ ᱚᱱᱟᱛᱤᱧ ᱢᱮᱛᱟᱢ ᱠᱟᱱᱟ, ᱟᱢᱟᱜ ᱱᱚᱣᱟ ᱢᱚᱱᱮ ᱨᱮᱭᱟᱜ ᱠᱟᱛᱷᱟ ᱢᱚᱱᱮ ᱨᱮᱜᱮ ᱛᱟᱦᱮᱸ ᱦᱚᱪᱚ ᱛᱟᱢ ᱜᱚ, ᱢᱚᱱᱮ ᱨᱮᱜᱮ ᱛᱟᱦᱮᱸ ᱦᱚᱪᱚ᱾ ᱟᱪᱪᱷᱟ, ᱴᱷᱤᱠ ᱜᱮᱭᱟ, ᱟᱢᱟᱜ ᱠᱟᱛᱷᱟ ᱜᱤᱧ ᱵᱟᱹᱦᱩᱣᱟᱜ ᱛᱟᱢᱟ᱾ ᱟᱪᱪᱷᱟ, ᱢᱟᱥᱮ ᱞᱟᱹᱭ ᱢᱮ, ᱚᱠᱟ ᱫᱤᱥᱚᱢ ᱚᱠᱟ ᱵᱩᱨᱩ ᱠᱷᱚᱱ ᱫᱟᱨᱟᱭ ᱠᱟᱱᱛᱮ ᱜᱤᱫᱤ ᱫᱚ ᱚᱱᱟ ᱫᱷᱤᱨᱤ ᱥᱤᱞᱯᱤᱧᱮ ᱫᱷᱩᱲᱩᱠ ᱫᱷᱩᱲᱩᱠ ᱠᱮᱫᱟ? ᱮ ᱜᱚ᱾ ᱮ ᱜᱚ᱾ ᱢᱮᱱᱮᱫ ᱛᱟᱦᱮᱱᱟᱹᱧ, ᱱᱟᱣᱟ ᱯᱮᱲᱟ ᱠᱚ ᱥᱟᱵ ᱮᱢᱟᱱ ᱞᱟᱝᱠᱷᱟᱱ᱾ ᱟᱫᱚᱢ ᱞᱟᱹᱭᱟ ᱛᱚ, ᱱᱟᱣᱟ ᱯᱮᱲᱟ ᱫᱚ ᱚᱠᱟᱨᱮᱱ ᱠᱟᱱᱟ ᱠᱚ ᱟᱨ ᱪᱮᱫ ᱞᱮᱠᱟᱱᱟ ᱠᱚ? ᱡᱟᱶᱟᱭ ᱵᱟᱹᱵᱩ ᱫᱚ ᱪᱮᱫ ᱮ ᱪᱤᱠᱟᱹᱭᱟ? ᱮ ᱜᱚ᱾ ᱦᱮᱸ ᱜᱚ᱾ ᱡᱟᱶᱟᱭ ᱫᱚ ᱪᱟᱹᱠᱨᱤᱭᱟ᱾ ᱟᱪᱪᱷᱟ᱾ ᱟᱨ ᱟᱹᱰᱤ ᱠᱤᱥᱟᱹᱬ ᱦᱚᱲ ᱠᱟᱱᱟ ᱠᱚ᱾ ᱟᱪᱪᱷᱟ᱾ ᱟᱨ ᱥᱟᱺᱜᱤᱧ ᱨᱮᱫᱚ ᱵᱟᱝ ᱠᱟᱱᱟ᱾ ᱟᱫᱚᱢ ᱞᱟᱹᱭᱟ ᱛᱚ, ᱚᱠᱟᱨᱮᱱ ᱠᱟᱱᱟ ᱠᱚ? ᱟᱫᱚᱧ ᱞᱟᱹᱭᱟᱢ ᱠᱟᱱᱟ ᱛᱚ, ᱫᱚᱢᱮᱢ ᱪᱟᱬᱚᱜ ᱠᱟᱱ ᱫᱚ᱾ ᱪᱮᱫᱟᱜ ᱵᱟᱹᱧ ᱪᱟᱬᱚᱜᱼᱟ? ᱦᱮᱸ ᱜᱳ, ᱤᱧ ᱫᱚ ᱵᱟᱝ ᱟᱸᱡᱚᱢ ᱵᱩᱡᱷᱟᱹᱣᱤᱧ ᱠᱟᱱᱛᱮ᱾ ᱮ ᱜᱳ᱾ ᱦᱮᱸ ᱜᱳ᱾ ᱤᱧ ᱫᱩᱧ ᱢᱮᱱᱮᱫ ᱛᱟᱦᱮᱱᱟ, ᱥᱟᱫᱮ ᱨᱮ ᱢᱤᱫᱴᱟᱝ ᱠᱩᱲᱤ ᱜᱤᱫᱽᱨᱟᱹ ᱛᱟᱞᱟᱝ ᱥᱩᱨ ᱧᱚᱜ ᱟᱹᱛᱩ ᱨᱮᱞᱟᱝ ᱜᱚᱝ ᱞᱮᱠᱷᱟᱱ ᱫᱩᱠ ᱨᱮ, ᱫᱩᱠᱷᱟᱹᱞ ᱨᱮ᱾ ᱱᱚᱣᱟ ᱫᱚ ᱟᱹᱰᱤ ᱵᱷᱟᱹᱞᱤ ᱠᱟᱛᱷᱟ ᱜᱳ᱾ ᱦᱮᱸ ᱜᱳ᱾ ᱟᱹᱰᱤ ᱵᱷᱟᱹᱞᱤ ᱠᱟᱛᱷᱟ᱾ ᱠᱩᱲᱤ ᱜᱤᱫᱟᱹᱨ ᱡᱟᱦᱟᱸᱛᱮ ᱱᱟᱯᱟᱭ ᱛᱮ ᱛᱟᱦᱮᱱᱟ, ᱟᱞᱟᱝ ᱫᱚ ᱚᱱᱟ ᱜᱮᱞᱟᱝ ᱠᱟᱹᱢᱤᱭᱟ᱾ ᱦᱮᱸ ᱜᱳ, ᱥᱟᱹᱨᱤ᱾ ᱦᱮᱸ ᱜᱳ᱾ ᱯᱟᱪᱮᱢ ᱞᱟᱸᱫᱟ ᱟᱹᱧ? ᱪᱮᱫ ᱨᱮᱱᱟᱜ ᱤᱧ ᱞᱟᱸᱫᱟ ᱟᱢᱟ? ᱱᱟᱣᱟ ᱯᱮᱲᱟ ᱚᱲᱟᱜ ᱟᱹᱛᱩ ᱧᱩᱛᱩᱢᱮᱢ ᱞᱟᱹᱭᱟ, ᱚᱱᱟ ᱨᱮᱫᱚ ᱟᱨᱦᱚᱸ ᱪᱮᱫ ᱤᱧ ᱞᱟᱸᱫᱟ ᱟᱢᱟ? ᱢᱟᱥᱮ ᱞᱟᱹᱭ ᱜᱚᱫ ᱠᱟᱜ ᱢᱮ᱾ ᱚᱱᱟ ᱵᱟᱹᱭᱦᱟᱹᱲ ᱯᱟᱨᱚᱢ ᱵᱟᱥᱛᱤ ᱨᱮ ᱵᱟᱸᱫᱷᱟᱲ ᱵᱟᱥᱠᱮ᱾ ᱳ, ᱟᱪᱪᱷᱟ, ᱟᱪᱪᱷᱟ, ᱟᱪᱪᱷᱟ᱾ ᱚᱱᱟ ᱛᱮᱜᱮ ᱮᱠᱮᱵᱟᱨᱮ ᱟᱢ ᱫᱚ ᱨᱟᱹᱥᱠᱟᱹ ᱛᱮᱢ ᱠᱮᱫᱮᱡ ᱠᱮᱫᱮᱡ ᱟᱠᱟᱱ᱾ ᱦᱮᱸ, ᱵᱟᱝᱠᱷᱟᱱ᱾ ᱢᱟᱹᱭ ᱜᱟ, ᱩᱱᱠᱩ ᱢᱟ ᱩᱱᱟᱹᱜ ᱢᱟᱨᱟᱝ ᱠᱤᱥᱟᱹᱬ ᱦᱚᱲ, ᱟᱵᱚ ᱥᱟᱞᱟᱜ ᱫᱚᱠᱚ ᱯᱮᱲᱟᱜᱼᱟ ᱜᱳ? ᱮ ᱜᱳ, ᱟᱢ ᱫᱚ ᱨᱮᱵᱮᱱ ᱛᱮ ᱨᱮᱵᱮᱱ ᱢᱮᱥᱮ ᱜᱳ᱾ ᱟᱢ ᱫᱚ ᱨᱮᱵᱮᱱ ᱛᱮ ᱨᱮᱵᱮᱱ ᱢᱮᱥᱮ᱾ ᱢᱟᱹᱭ ᱜᱟ᱾ ᱦᱮᱸ ᱜᱳ᱾ ᱟᱵᱚ ᱞᱮᱠᱟᱱ ᱦᱚᱲ ᱠᱚ ᱠᱩᱥᱤᱭᱟᱵᱚᱱ ᱠᱟᱱᱟ᱾ ᱱᱚᱣᱟ ᱫᱚ ᱠᱩᱲᱤ ᱜᱤᱫᱟᱹᱨᱟᱜ ᱠᱟᱹᱨᱫᱷᱟᱹᱱᱤ ᱟᱨ ᱟᱞᱟᱝᱟᱜ ᱱᱚᱜᱼᱚ ᱱᱚᱣᱟ ᱜᱷᱟᱨᱚᱸᱡᱽ ᱨᱮᱱᱟᱜ ᱵᱮᱣᱦᱟᱨ᱾ ᱜᱷᱟᱨᱚᱸᱡᱽ ᱨᱮᱱᱟᱜ ᱵᱮᱣᱦᱟᱨ? ᱦᱮᱸ ᱜᱳ᱾ ᱮ ᱜᱳ᱾ ᱜᱷᱟᱨᱚᱸᱡᱽ ᱨᱮᱱᱟᱜ ᱵᱮᱣᱦᱟᱨ ᱢᱮᱱᱛᱮ ᱫᱚ ᱵᱟᱝᱢᱟ ᱟᱞᱟᱝᱟᱜ ᱜᱷᱟᱨᱚᱸᱡᱽ ᱫᱚ ᱧᱩᱢ ᱡᱷᱟᱜ ᱞᱮᱠᱷᱟ ᱡᱷᱟᱜ ᱜᱷᱟᱨᱚᱸᱡᱽ ᱠᱟᱱᱟ᱾ ᱧᱩᱢ ᱡᱷᱟᱜ ᱞᱮᱠᱷᱟ? ᱧᱩᱢ ᱡᱷᱟᱜ ᱞᱮᱠᱷᱟ ᱡᱷᱟᱜ ᱵᱟᱝᱠᱷᱟᱱ ᱦᱟᱱᱮ ᱫᱤᱥᱟᱹᱭ ᱢᱮ, ᱟᱵᱚᱣᱟᱜ ᱜᱷᱟᱨᱚᱸᱡᱽ ᱨᱮᱫᱚ ᱠᱟᱹᱣᱡᱟᱹ ᱠᱷᱟᱹᱯᱟᱹᱨᱤ ᱵᱟᱹᱱᱩᱜᱼᱟ᱾ ᱦᱟᱺᱰᱤ, ᱯᱟᱹᱣᱨᱟᱹ, ᱪᱩᱱ, ᱛᱷᱟᱢᱟᱠᱩᱨ, ᱚᱠᱟ ᱱᱤᱥᱟ ᱦᱚᱸ ᱵᱟᱵᱟ ᱯᱟᱹᱲᱭᱟᱹ ᱠᱷᱚᱱ ᱵᱟᱹᱱᱩᱜᱼᱟ᱾ ᱵᱟᱝᱢᱟ ᱟᱞᱟᱝᱟᱜ ᱢᱚᱪᱟ ᱨᱮᱱᱟᱜ ᱨᱚᱲ ᱨᱮ ᱨᱟᱥᱟ ᱦᱟᱹᱨᱭᱟᱹᱲ ᱩᱰᱩᱠ᱾ ᱞᱟᱸᱫᱟ ᱨᱮ ᱦᱟᱴ ᱵᱟᱦᱟ, ᱵᱟᱦᱟ ᱵᱤᱫᱞᱟᱹᱭ ᱜᱚᱫᱟ᱾ ᱮ ᱜᱳ, ᱦᱮᱸ ᱜᱳ᱾ ᱱᱚᱣᱟ ᱠᱚᱫᱚ ᱥᱟᱹᱨᱤ ᱠᱟᱛᱷᱟᱢ ᱢᱮᱱᱫᱟ? ᱥᱟᱹᱨᱤ ᱟᱪᱟᱨ ᱟᱪᱟᱨ ᱜᱮ ᱛᱚ, ᱦᱮᱸ, ᱥᱟᱹᱣᱠᱟᱹᱨᱤ ᱫᱚ ᱧᱟᱢᱚᱜᱼᱟ᱾ ᱥᱟᱹᱨᱤ᱾ ᱱᱚᱣᱟ ᱢᱟᱛᱚ ᱟᱞᱟᱝᱟᱜ ᱱᱚᱣᱟ ᱜᱷᱟᱨᱚᱸᱡᱽ ᱨᱮᱱᱟᱜ ᱜᱚᱨᱚᱵᱽ ᱛᱟᱞᱟᱝ᱾ ᱱᱚᱣᱟ ᱵᱮᱜᱚᱨ ᱠᱩᱲᱤ ᱜᱤᱫᱽᱨᱟᱹ ᱚᱱᱟ ᱪᱮᱴᱷᱟ ᱪᱩᱨᱤᱛ ᱠᱷᱟᱹᱛᱤᱨ ᱜᱮ ᱛᱚ, ᱦᱮᱸ, ᱠᱤᱥᱟᱹᱬ ᱚᱲᱟᱜ, ᱦᱮᱸ, ᱪᱟᱹᱠᱨᱤ ᱡᱟᱶᱟᱭ ᱫᱚ᱾ ᱥᱟᱹᱨᱤ ᱜᱮ᱾ ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱥᱟᱨ ᱟᱞᱮᱵᱤᱱ ᱜᱚᱸᱥᱟᱭ, ᱥᱟᱹᱜᱩᱱ ᱟᱞᱮᱵᱤᱱ᱾ ᱮ ᱢᱟᱹᱭ ᱜᱟ᱾ ᱦᱮᱸ ᱜᱳ᱾ ᱪᱮᱫ ᱟᱫᱚ ᱛᱟᱦᱞᱮ ᱟᱢ ᱫᱚ ᱩᱱᱠᱩ ᱵᱟᱞᱟᱭᱟ ᱥᱟᱞᱟᱜ ᱨᱚᱯᱚᱲ ᱞᱟᱹᱜᱤᱫ ᱫᱮᱨᱮᱧ ᱠᱚᱫᱚ ᱦᱩᱥᱤᱲ ᱦᱚᱭᱚ ᱞᱟᱥᱮᱨ ᱠᱟᱛᱟᱢ? ᱮ ᱜᱳ᱾ ᱦᱮᱸ ᱜᱳ᱾ ᱥᱮᱫᱟᱭ ᱫᱚᱢ ᱢᱮᱱ ᱠᱮᱫᱟ, ᱯᱟᱱ ᱯᱩᱸᱜᱤ ᱦᱚᱲ ᱞᱟᱝ, ᱯᱟᱱ ᱯᱩᱸᱜᱤ᱾ ᱟᱢ ᱫᱚ ᱱᱩᱱᱟᱹᱜ ᱪᱮᱦᱨᱟᱱ ᱥᱮᱨᱮᱧ ᱮᱢ ᱵᱟᱲᱟᱭᱟ ᱜᱳ, ᱢᱮᱱᱠᱷᱟᱱ ᱤᱧ ᱢᱟᱛᱚ ᱥᱮᱨᱮᱧ ᱠᱚᱫᱚ ᱵᱟᱹᱧ ᱵᱟᱲᱟᱭᱟ᱾ ᱛᱟᱦᱞᱮ ᱠᱷᱟᱱ ᱩᱱᱠᱩ ᱵᱟᱞᱟ ᱠᱚᱲᱟ, ᱵᱟᱞᱟ ᱠᱩᱲᱤ ᱛᱟᱠᱚ ᱤᱧ ᱫᱚ ᱫᱚᱢᱮ ᱠᱚ ᱞᱟᱸᱫᱟᱣᱟᱹᱧ ᱫᱚᱠᱚ᱾ ᱥᱟᱹᱨᱤ ᱜᱮ? ᱫᱚᱢᱮ ᱠᱚ ᱞᱟᱸᱫᱟᱣᱟᱹᱧᱟ᱾ ᱥᱟᱹᱨᱤ ᱜᱮ? ᱩᱱ ᱫᱚ ᱤᱧ ᱫᱚ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱦᱮᱸ, ᱫᱤᱥᱟᱹ ᱠᱟᱹᱫᱟᱹᱧ᱾ ᱩᱱ ᱫᱚ ᱤᱧ ᱫᱚ ᱛᱩᱢᱫᱟᱹᱜ ᱤᱧ ᱜᱚᱜᱟ᱾ ᱟᱨ ᱵᱟᱲᱟᱭᱟᱢ ᱪᱮᱫ ᱞᱮᱠᱟᱧ ᱨᱩᱭᱟ? ᱥᱮᱫᱟᱭ ᱫᱚᱭ ᱢᱮᱱ ᱠᱮᱫᱟ, ᱯᱟᱱ ᱯᱩᱸᱜᱤ ᱦᱚᱲ ᱞᱟᱝ, ᱯᱟᱱ ᱯᱩᱸᱜᱤ ᱦᱚᱲ ᱞᱟᱝ ᱵᱟᱞᱟ ᱠᱚᱣᱟ᱾ ᱯᱟᱱ ᱯᱩᱸᱜᱤ ᱦᱚᱲ ᱞᱟᱝ, ᱯᱟᱱ ᱯᱩᱸᱜᱤ ᱦᱚᱲ ᱞᱟᱝ ᱵᱟᱞᱟ ᱠᱚᱣᱟ᱾ ᱟᱪᱪᱷᱟ, ᱟᱪᱪᱷᱟ, ᱟᱪᱪᱷᱟ᱾ ᱵᱤᱴᱤ, ᱵᱤᱴᱤ, ᱪᱤᱠᱟᱹᱭᱮᱱᱟ ᱵᱤᱴᱤ? ᱪᱤᱠᱟᱹᱭᱮᱱᱟ ᱵᱤᱴᱤ? ᱪᱤᱠᱟᱹᱭᱮᱱᱟ? ᱤᱭᱟᱹ, ᱵᱤᱴᱤ? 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 ᱪᱮᱫ ᱪᱤᱠᱟᱹᱣ ᱠᱟᱱᱟ ᱵᱤᱴᱤ? ᱪᱮᱫ ᱪᱤᱠᱟᱹᱣ ᱠᱟᱱᱟ? ᱤᱭᱟᱹ, ᱤᱧ ᱫᱚ ᱥᱠᱩᱞ ᱫᱚ ᱟᱞᱚᱵᱤᱱ ᱵᱷᱮᱡᱟᱧᱟ ᱭᱳ᱾ ᱪᱮᱫᱟᱜ ᱵᱤᱴᱤ? ᱤᱧ ᱫᱚ ᱚᱞᱚᱜ ᱯᱟᱲᱦᱟᱜ ᱫᱚ ᱵᱟᱹᱧ ᱥᱮᱬᱟᱭᱟ᱾ ᱥᱤᱧ ᱥᱤᱨᱚᱢ ᱡᱩᱫᱤ ᱟᱞᱚᱢ ᱨᱟᱜᱟ᱾ ᱮᱜᱮᱨ ᱥᱮ ᱫᱟᱫᱟᱞ ᱵᱚᱛᱚᱨ ᱛᱮ ᱥᱠᱩᱞ ᱵᱟᱢ ᱪᱟᱞᱟᱜ, ᱚᱞᱚᱜ ᱯᱟᱲᱦᱟᱜ ᱮᱢ ᱵᱟᱹᱜᱤᱭᱟ᱾ ᱮ ᱵᱤᱴᱤ, ᱱᱚᱣᱟ ᱫᱚ ᱮᱠᱟᱞ ᱵᱟᱝ᱾ ᱵᱟᱵᱟ᱾ ᱵᱤᱴᱤ, ᱚᱞᱚᱜ ᱯᱟᱲᱦᱟᱜ ᱵᱟᱝ ᱦᱩᱭ ᱞᱮᱱᱠᱷᱟᱱ ᱢᱟᱥᱴᱟᱨ ᱥᱮ ᱫᱤᱫᱤᱢᱩᱱᱤ ᱠᱚᱫᱚ ᱠᱚ ᱮᱜᱮᱨ ᱜᱮᱭᱟ ᱵᱤᱴᱤ, ᱫᱟᱫᱟᱞ ᱜᱮᱭᱟ᱾ ᱢᱟᱥᱴᱟᱨ ᱥᱮ ᱫᱤᱫᱤᱢᱩᱱᱤ ᱤᱧ ᱫᱚ ᱵᱟᱝ ᱠᱚ ᱮᱜᱮᱨ ᱟᱠᱟᱫᱤᱧᱟ ᱵᱟᱵᱟ, ᱵᱟᱝ ᱠᱚ ᱫᱟᱞ ᱟᱠᱟᱫᱤᱧᱟ᱾ ᱪᱮᱫ? ᱛᱟᱦᱞᱮ ᱟᱢ ᱫᱚᱢ ᱛᱟᱯᱟᱢ ᱠᱷᱟᱹᱯᱟᱹᱨᱤ ᱠᱟᱱᱟ? ᱩᱱᱟᱹᱜ ᱠᱟᱛᱮᱧ ᱢᱮᱱ ᱠᱟᱫ ᱢᱮᱭᱟ, ᱦᱚᱲ ᱥᱚᱸᱜᱮ ᱟᱞᱚᱢ ᱛᱟᱯᱟᱢ ᱠᱷᱟᱹᱯᱟᱹᱨᱤᱜᱼᱟ᱾ ᱟᱢ ᱞᱮᱠᱟᱱ ᱯᱷᱟᱥᱴ ᱠᱞᱟᱥ ᱪᱷᱟᱛᱨᱤ ᱨᱮᱱ ᱟᱯᱟᱛ ᱦᱩᱭ ᱠᱟᱛᱮ ᱤᱧ ᱟᱹᱰᱤ ᱵᱷᱟᱹᱜᱽ ᱢᱟᱹᱱᱤᱧ ᱢᱚᱱᱮ ᱞᱮᱫᱟ, ᱢᱮᱱᱠᱷᱟᱱ ᱛᱮᱦᱮᱧ ᱟᱢ ᱫᱚ ᱚᱱᱟ ᱟᱹᱠᱷᱤᱨ ᱟᱨᱡᱟᱣ ᱪᱟᱞᱟᱣ ᱠᱟᱛᱮ ᱦᱚᱨ ᱰᱟᱦᱟᱨ ᱨᱮ ᱥᱠᱩᱞ ᱪᱷᱟᱛᱨᱚ ᱪᱷᱟᱛᱨᱤ ᱥᱟᱶ ᱛᱟᱯᱟᱢ ᱠᱷᱟᱹᱯᱟᱹᱨᱤ᱾ ᱵᱟᱵᱟ, ᱤᱧ ᱟᱞᱚᱢ ᱮᱜᱮᱨᱤᱧᱟ ᱵᱟᱵᱟ, ᱟᱞᱚᱢ ᱮᱜᱮᱨᱤᱧᱟ᱾ ᱪᱤᱠᱟ ᱠᱟᱛᱮᱧ ᱞᱟᱹᱭ ᱟᱵᱮᱱᱟ ᱵᱟᱵᱟ, ᱪᱤᱠᱟ ᱠᱟᱛᱮ ᱞᱤᱧ ᱵᱩᱡᱷᱟᱹᱣ ᱵᱮᱱᱟ? ᱤᱧᱟᱹᱜ ᱫᱚ ᱪᱮᱫ ᱠᱟᱹᱭ ᱜᱮ ᱵᱟᱹᱱᱩᱜᱼᱟ, ᱤᱧᱟᱹᱜ ᱫᱚ ᱪᱮᱫ ᱠᱟᱹᱭ ᱜᱮ ᱵᱟᱹᱱᱩᱜᱼᱟ᱾ ᱦᱮ ᱪᱟᱭᱛᱩ, ᱦᱮ ᱪᱮᱫ ᱪᱤᱠᱟᱹᱭᱮᱱᱟ? ᱦᱮ ᱪᱮᱫ ᱦᱚᱸ ᱵᱟᱭ ᱵᱩᱡᱷᱟᱹᱣ ᱛᱤᱭᱳᱜ ᱫᱟᱲᱮᱭᱟᱫᱟ᱾ ᱦᱮ ᱛᱟᱦᱞᱮ ᱠᱤ ᱤᱧᱤᱡ ᱵᱤᱴᱤ ᱦᱤᱨᱤᱢᱚᱛᱤ ᱫᱚ? ᱦᱮ ᱵᱟᱝ, ᱵᱟᱝ, ᱚᱱᱠᱟ ᱫᱚ ᱵᱟᱝ ᱦᱩᱭ ᱫᱟᱲᱮᱭᱟᱜᱼᱟ᱾ ᱛᱟᱦᱞᱮ ᱪᱮᱫ ᱪᱤᱠᱟᱹᱣ ᱠᱟᱱᱟ? ᱪᱮᱫ ᱪᱤᱠᱟᱹᱣ ᱠᱟᱱᱟ? ᱦᱮ ᱪᱮᱫ ᱪᱤᱠᱟᱹᱣ ᱠᱟᱱᱟ ᱜᱳ? ᱦᱮ ᱵᱟᱝ! ᱢᱟᱥᱴᱟᱨ! ᱢᱟᱪᱮᱫ! ᱜᱮᱭᱟᱱ ᱛᱟᱢ ᱜᱟᱲᱦᱚ ᱜᱮᱛᱮ ᱟᱢ ᱫᱚ ᱢᱟᱥᱴᱟᱨ᱾ ᱟᱹᱠᱤᱞ ᱛᱟᱢ ᱢᱟᱨᱥᱟᱞ ᱜᱮᱛᱮ ᱟᱢ ᱫᱚ ᱢᱟᱪᱮᱫ᱾ ᱵᱤᱫᱽᱫᱟᱹ ᱵᱩᱫᱽᱫᱷᱤ ᱢᱩᱨᱟᱹᱭ ᱢᱮᱱᱟᱜ ᱛᱟᱢ ᱛᱮ ᱟᱢ ᱫᱚ ᱢᱟᱨᱟᱝ ᱢᱟᱪᱮᱫ, ᱢᱮᱱᱮᱫ ᱦᱮᱰ ᱢᱟᱥᱴᱟᱨ᱾ ᱪᱷᱤ ᱢᱟᱥᱴᱟᱨ, ᱪᱷᱤ! ᱟᱢ ᱫᱚ ᱫᱩᱞᱟᱹᱲ ᱫᱤᱥᱚᱢ ᱜᱟᱜ ᱜᱚᱲᱦᱚᱱ ᱢᱟᱹᱱᱢᱤ ᱠᱚ ᱛᱮᱭᱟᱨ ᱠᱚᱨᱮᱱ ᱵᱟᱰᱚᱦᱤ ᱠᱟᱱᱟᱢ᱾ ᱢᱮᱱᱠᱷᱟᱱ ᱥᱟᱲ ᱵᱟᱦᱟ ᱵᱟᱨᱚᱱ ᱪᱷᱟᱛᱨᱤ ᱠᱚ ᱟᱹᱠᱤᱞ ᱮ ᱵᱚᱫᱚᱞ ᱠᱮᱫ ᱠᱚ ᱠᱟᱱᱟᱢ ᱫᱷᱚᱨᱚᱢ ᱫᱩᱨᱥᱟᱹᱣ, ᱡᱤᱣᱤ ᱱᱟᱥᱟᱣ ᱞᱟᱞᱚᱪᱤᱭᱟᱹ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱦᱮᱸ, ᱪᱮᱫ ᱤᱧ ᱪᱤᱠᱟᱹᱭᱟ? ᱦᱮᱸ, ᱵᱩᱡᱷᱟᱹᱣ ᱠᱟᱹᱫᱟᱹᱧ, ᱵᱩᱡᱷᱟᱹᱣ ᱠᱟᱹᱫᱟᱹᱧ᱾ ᱟᱫᱚ ᱵᱟᱹᱧ ᱛᱤᱸᱜᱩ ᱛᱷᱤᱨᱚᱜᱼᱟ᱾ ᱦᱮᱸ, ᱦᱮᱸ, ᱚᱱᱟᱜᱤᱧ ᱠᱟᱹᱢᱤᱭᱟ᱾ ᱟᱫᱚ ᱵᱟᱹᱧ ᱛᱤᱸᱜᱩ ᱛᱷᱤᱨᱚᱜᱼᱟ᱾ ᱫᱚ ᱤᱧ ᱨᱮᱱ ᱠᱩᱲᱤ ᱜᱤᱫᱽᱨᱟᱹ ᱦᱮᱥᱮ ᱥᱮᱠᱮ ᱡᱤᱭᱚᱱᱮᱢ ᱡᱷᱤᱠ ᱡᱷᱚᱞ ᱟᱠᱟᱫ ᱛᱟᱭᱟ᱾ ᱟᱢ ᱫᱚ ᱡᱮᱣᱮᱫ ᱫᱚ ᱵᱟᱞᱟᱝ ᱫᱚᱦᱚ ᱢᱮᱭᱟ ᱢᱟᱥᱴᱟᱨ, ᱡᱮᱣᱮᱫ ᱫᱚ ᱵᱟᱞᱟᱝ ᱫᱚᱦᱚ ᱢᱮᱭᱟ᱾ ᱱᱚᱜᱼᱚ ᱱᱟ ᱞᱟᱥᱮᱨ ᱦᱟᱹᱛᱤᱭᱟᱹᱨ ᱛᱮᱜᱮ ᱟᱢ ᱫᱚ ᱠᱷᱤᱛᱤ ᱠᱷᱤᱛᱤ ᱞᱟᱝ ᱥᱟᱢᱟᱝ ᱢᱮᱭᱟ᱾ ᱦᱮᱸ, ᱠᱷᱤᱛᱤ ᱠᱷᱤᱛᱤ᱾ ᱦᱮᱞᱳ, ᱛᱟᱢᱟ, ᱟᱢ ᱫᱚ ᱨᱩᱣᱟᱹᱲ ᱢᱮ, ᱪᱚᱞᱚ᱾ ᱵᱟᱝ, ᱨᱟᱹᱜᱤ ᱛᱮ ᱤᱧᱟᱹᱜ ᱵᱚᱦᱚᱜ ᱞᱚᱞᱚ ᱠᱟᱱᱟ᱾ ᱢᱮᱛᱟᱢ ᱠᱟᱹᱱᱟᱹᱧ, ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱢᱟ ᱟᱭᱳ᱾ ᱦᱤᱨᱟᱢᱚᱛᱤ ᱢᱟᱹᱭᱟᱜ ᱠᱟᱛᱷᱟ ᱠᱚ ᱟᱸᱡᱚᱢ ᱠᱟᱛᱮ, ᱨᱟᱹᱜᱤ ᱛᱮ ᱛᱟᱨᱣᱟᱨᱤ ᱥᱟᱵ ᱠᱟᱛᱮ ᱧᱤᱨ ᱩᱰᱩᱠ ᱮᱱᱟ ᱵᱮᱴᱟ᱾ ᱟᱫᱚ ᱵᱮᱴᱟ ᱫᱚ ᱨᱩᱣᱟᱹᱲ ᱟᱹᱜᱩᱭ ᱢᱮ ᱵᱮᱴᱟ ᱫᱚ᱾ ᱢᱟ ᱟᱭᱳ᱾ ᱟᱫᱚ ᱵᱮᱴᱟ ᱨᱩᱣᱟᱹᱲ ᱟᱹᱜᱩᱭ ᱢᱮ᱾ ᱮᱠᱟᱞ ᱟᱞᱚᱢ ᱩᱭᱦᱟᱹᱨᱟ ᱢᱟ ᱟᱭᱳ᱾ ᱟᱢ ᱫᱚ ᱢᱟᱹᱭ ᱧᱮᱞ ᱦᱟᱛᱟᱲᱮ ᱢᱮ᱾ ᱤᱧ ᱢᱟᱨᱟᱝᱵᱟ, ᱤᱧ ᱱᱤᱛᱚᱜ ᱜᱮ ᱨᱩᱣᱟᱹᱲ ᱟᱹᱜᱩᱭ ᱠᱟᱱᱟ᱾ ᱚᱱᱠᱟᱱ ᱡᱟᱦᱟᱸ ᱫᱚ ᱚᱜᱷᱚᱴᱚᱱ ᱵᱟᱹᱧ ᱜᱷᱚᱴᱟᱣ ᱦᱚᱪᱚ ᱛᱟᱭᱟ᱾ ᱤᱧ ᱱᱤᱛᱚᱜ ᱜᱮ ᱨᱩᱣᱟᱹᱲ ᱟᱹᱜᱩᱭ ᱠᱟᱱᱟ᱾ ᱤᱧ ᱱᱤᱛᱚᱜ ᱜᱮ ᱨᱩᱣᱟᱹᱲ ᱟᱹᱜᱩᱭ ᱠᱟᱱᱟ᱾ ᱪᱤᱠᱟᱹᱛᱮ ᱧᱮᱞ ᱟᱹᱜᱩᱭᱟ ᱢᱮᱱᱫᱟᱹᱧ᱾ ᱪᱮᱫᱟᱜ ᱪᱟᱸᱫᱚ ᱨᱮ ᱮᱢᱟᱦᱟᱫᱤᱧᱟ ᱥᱩᱠ ᱡᱤᱣᱤ ᱨᱮ ᱫᱩᱠ ᱫᱚ? ᱪᱮᱫᱟᱜ ᱪᱟᱸᱫᱚ ᱨᱮ ᱮᱢᱟᱦᱟᱫᱤᱧᱟ ᱥᱩᱠ ᱡᱤᱣᱤ ᱨᱮ ᱫᱩᱠ ᱫᱚ? ᱚᱠᱟ ᱡᱚᱱᱚᱢ ᱨᱮ ᱯᱟᱯ ᱞᱮᱫ ᱛᱮ ᱫᱩᱠ ᱫᱚᱢ ᱮᱢᱟᱫᱤᱧᱟ? ᱦᱮ ᱚᱠᱟ ᱡᱚᱱᱚᱢ ᱨᱮ ᱯᱟᱯ ᱞᱮᱫ ᱨᱮ ᱫᱩᱠ ᱫᱚᱢ ᱮᱢᱟᱫᱤᱧᱟ? ᱥᱟᱹᱨᱤ ᱜᱮ ᱯᱤᱭᱳ, ᱟᱢ ᱫᱚ ᱮᱠᱮᱱ ᱥᱟᱹᱜᱩᱱ ᱢᱚᱛᱚ ᱫᱚ ᱵᱟᱢ ᱯᱤᱭᱳᱭᱟ ᱯᱤᱭᱳ, ᱮᱠᱮᱱ ᱥᱟᱹᱜᱩᱱ ᱢᱚᱛᱚ ᱫᱚ ᱵᱟᱢ ᱯᱤᱭᱳᱭᱟ᱾ ᱱᱤᱛᱤᱧ ᱵᱩᱡᱷᱟᱹᱣ ᱠᱮᱫᱟ, ᱟᱢ ᱫᱚ ᱵᱮᱥᱟᱜᱩᱱᱮᱢ ᱯᱤᱭᱳᱭᱟ, ᱯᱤᱭᱳ᱾ ᱵᱮᱥᱟᱜᱩᱱᱮᱢ ᱯᱤᱭᱳᱭᱟ᱾ ᱦᱮ ᱪᱟᱸᱫᱚ ᱵᱚᱸᱜᱟ, ᱚᱠᱟ ᱡᱚᱱᱚᱢ ᱨᱮ ᱪᱮᱫ ᱤᱧ ᱯᱟᱯ ᱞᱮᱫ ᱛᱮ ᱪᱟᱸᱫᱚ, ᱛᱮᱦᱮᱧ ᱤᱧ ᱨᱮᱱ ᱠᱩᱲᱤ ᱜᱤᱫᱟᱹᱨ ᱪᱮᱛᱟᱱ ᱨᱮ ᱱᱩᱱ ᱢᱟᱨᱟᱝ ᱵᱮᱵᱟᱹᱲᱤᱡ ᱱᱟᱦᱟᱪᱟᱨ ᱦᱩᱭᱱᱟ ᱪᱟᱸᱫᱚ᱾ ᱵᱮᱵᱟᱹᱲᱤᱡ ᱱᱟᱦᱟᱪᱟᱨ ᱦᱩᱭᱱᱟ᱾ ᱦᱮ ᱪᱟᱸᱫᱚ ᱵᱚᱸᱜᱟ, ᱡᱟᱦᱟᱸᱭ ᱩᱱᱤ ᱵᱟᱝ ᱠᱟᱱᱟ ᱯᱟᱯᱤ ᱢᱟᱹᱱᱢᱤ, ᱛᱮᱦᱮᱧ ᱤᱧ ᱨᱮᱱ ᱠᱩᱲᱤ ᱜᱤᱫᱟᱹᱨ ᱪᱮᱛᱟᱱ ᱨᱮ ᱱᱩᱱ ᱢᱟᱨᱟᱝ ᱵᱮᱵᱟᱹᱲᱤᱡ ᱱᱟᱦᱟᱪᱟᱨ ᱮ ᱠᱟᱹᱢᱤ ᱫᱟᱲᱮ ᱟᱠᱟᱫᱟ, ᱩᱱᱤ ᱵᱟᱝ ᱠᱟᱱᱟ ᱯᱟᱯᱤ ᱢᱟᱹᱱᱢᱤ ᱫᱚ ᱡᱮᱢᱚᱱ ᱚᱱᱟ ᱥᱮᱨᱢᱟ ᱪᱚᱴ ᱠᱷᱚᱱᱟᱜ ᱪᱟᱹᱴᱤᱨ ᱡᱟᱹᱲᱤᱣᱟᱭ ᱢᱮ ᱪᱟᱸᱫᱚ, ᱪᱟᱹᱴᱤᱨ ᱡᱟᱹᱲᱤᱣᱟᱭ ᱢᱮ᱾ ᱟᱭ ᱛᱚ, ᱦᱟᱯᱮ ᱥᱮ, ᱩᱱᱤ ᱜᱤᱫᱽᱨᱟᱹ ᱪᱮᱫ ᱪᱚᱭ ᱪᱤᱠᱟᱹᱭᱫᱟ? ᱦᱟᱯᱮ ᱢᱟᱲᱟᱝ ᱤᱧ ᱧᱮᱞ ᱞᱮᱜᱮ, ᱦᱟᱯᱮ ᱢᱟᱲᱟᱝ ᱤᱧ ᱧᱮᱞ ᱞᱮᱜᱮ᱾ ᱜᱚᱡ ᱦᱚᱪᱚ ᱪᱮᱫᱟᱜ ᱵᱤᱴᱤ? ᱜᱚᱡ ᱦᱚᱪᱚ ᱪᱮᱫᱟᱜ? ᱳ ᱵᱤᱴᱤ, ᱠᱩᱲᱤ ᱜᱤᱫᱽᱨᱟᱹᱣᱟᱜ ᱫᱚ ᱰᱟᱸᱰᱟ ᱛᱟᱦᱮᱱ ᱜᱮᱭᱟ ᱵᱤᱴᱤ, ᱛᱟᱦᱮᱱ ᱜᱮᱭᱟ᱾ ᱠᱩᱲᱤ ᱜᱤᱫᱽᱨᱟᱹᱣᱟᱜ ᱢᱚᱡᱽ ᱢᱮᱫᱦᱟ ᱨᱮ ᱦᱩᱭᱩᱜ ᱠᱟᱹᱪᱷᱲᱤ ᱞᱮᱰ ᱞᱚᱥᱚᱫ ᱞᱟᱴᱟ ᱜᱮᱭᱟ ᱵᱤᱴᱤ᱾ ᱞᱟᱴᱟ᱾ ᱢᱮᱱᱠᱷᱟᱱ ᱵᱤᱴᱤ, ᱩᱱᱤ ᱵᱚᱸᱜᱟ ᱢᱟᱹᱭ ᱯᱟᱹᱧᱪᱤ ᱯᱤᱭᱳ ᱫᱷᱚᱨᱚᱢ ᱞᱚᱴᱟ ᱫᱟᱜ ᱛᱮ ᱥᱟᱯᱷᱟ ᱥᱩᱛᱨᱤ ᱠᱟᱛᱮ ᱥᱩᱠ ᱥᱚᱝᱥᱟᱨ ᱡᱤᱭᱚᱱ ᱠᱚ ᱠᱷᱟᱸᱰᱟᱣ ᱯᱟᱨᱚᱢᱮᱫ ᱜᱮᱭᱟ᱾ ᱤᱭᱟᱹ, ᱩᱱᱠᱩ ᱵᱚᱸᱜᱟ ᱵᱩᱨᱩᱣᱟᱜ ᱠᱟᱛᱷᱟ ᱞᱟᱹᱭ ᱠᱟᱛᱮ ᱤᱧ ᱫᱚ ᱟᱞᱚᱢ ᱱᱤᱨᱯᱩᱨᱤᱧᱟ ᱭᱳ, ᱤᱧ ᱫᱚ ᱟᱞᱚᱢ ᱱᱤᱨᱯᱩᱨᱤᱧᱟ᱾ ᱤᱧ ᱚᱱᱟ ᱟᱯᱚᱫ ᱟᱠᱷᱲᱟ ᱨᱮ ᱵᱚᱸᱜᱟ ᱵᱩᱨᱩ ᱴᱷᱮᱱ ᱤᱧ ᱱᱮᱦᱚᱨ ᱡᱚᱦᱟᱨ ᱞᱮᱱ ᱜᱮᱭᱟ ᱭᱳ᱾ ᱢᱮᱱᱠᱷᱟᱱ ᱚᱱᱟ ᱤᱭᱟᱹ ᱟᱯᱚᱫ ᱟᱠᱷᱲᱟ ᱫᱚ ᱚᱠᱚᱭ ᱵᱚᱸᱜᱟ ᱵᱩᱨᱩ ᱜᱮ ᱵᱟᱝ ᱠᱚ ᱥᱮᱴᱮᱨ ᱞᱮᱱᱟ ᱭᱳ᱾ ᱚᱠᱚᱭ ᱵᱚᱸᱜᱟ ᱵᱩᱨᱩ ᱜᱮ ᱵᱟᱝ ᱠᱚ ᱥᱮᱴᱮᱨ ᱞᱮᱱᱟ᱾ ᱩᱱᱤ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱜᱚᱸᱥᱟᱭ, ᱥᱤᱸᱜᱤ ᱵᱚᱸᱜᱟ ᱜᱟᱨᱡᱟᱣ ᱛᱮᱧ ᱦᱚᱦᱚ ᱞᱮᱫ ᱜᱮᱭᱟ ᱭᱳ᱾ ᱢᱮᱱᱠᱷᱟᱱ ᱤᱧ ᱚᱱᱟ ᱟᱯᱚᱫ ᱟᱠᱷᱲᱟ ᱪᱤᱞᱤ ᱜᱮ ᱵᱟᱝ ᱟᱭᱳ, ᱪᱤᱞᱤ ᱜᱮ ᱵᱟᱝ ᱠᱚ ᱫᱟᱲᱮᱭᱟᱜᱼᱟ᱾ ᱵᱤᱴᱤ᱾ ᱵᱷᱟᱜᱤ ᱵᱟᱝ ᱦᱩᱭᱩᱜᱼᱟ, ᱢᱟᱨᱟᱝ ᱵᱟ᱾ ᱵᱷᱟᱜᱤ ᱵᱟᱝ ᱦᱩᱭᱩᱜᱼᱟ᱾ ᱫᱮᱱ, ᱢᱟᱲᱟᱝ ᱜᱮ ᱫᱮᱱ ᱢᱟᱹᱭ᱾ ᱵᱚᱫᱟ ᱵᱮᱴᱟ, ᱵᱤᱴᱤ ᱵᱟᱧᱪᱟᱣ ᱢᱮ, ᱵᱤᱴᱤ ᱵᱟᱧᱪᱟᱣ ᱢᱮ, ᱵᱤᱥᱮ ᱥᱟᱵ ᱟᱠᱟᱫᱟ, ᱵᱤᱥᱮ ᱥᱟᱵ ᱟᱠᱟᱫᱟ᱾ ᱧᱩᱭ ᱞᱟᱹᱜᱤᱫ ᱨᱮ ᱵᱮᱴᱟ᱾ ᱦᱮ ᱵᱤᱴᱤ, ᱟᱢ ᱫᱚ ᱵᱤᱥᱮ ᱥᱟᱵ ᱟᱠᱟᱫᱟ ᱵᱤᱴᱤ᱾ ᱵᱟᱵᱟ᱾ ᱵᱤᱥ ᱡᱚᱢ ᱠᱟᱛᱮᱢ ᱜᱩᱡᱩᱜ ᱞᱟᱹᱜᱤᱫ᱾ ᱪᱮᱫᱟᱜ ᱵᱤᱴᱤ? ᱪᱮᱫᱟᱜ? ᱪᱤᱠᱟᱹᱛᱮ ᱵᱟᱧᱪᱟᱣ ᱤᱧ ᱛᱟᱦᱮᱱᱟ ᱵᱟᱵᱟ? ᱪᱤᱠᱟᱹᱛᱮ ᱵᱟᱧᱪᱟᱣ ᱤᱧ ᱛᱟᱦᱮᱱᱟ? ᱦᱮ ᱵᱤᱴᱤ, ᱤᱧ ᱞᱮᱞᱦᱟ, ᱤᱧ ᱫᱩᱫᱷᱟᱹ, ᱤᱧ ᱞᱩᱲᱤᱭᱟᱹ ᱵᱟᱝ ᱵᱩᱡᱽ ᱠᱟᱛᱮ ᱟᱢᱤᱧ ᱮᱜᱮᱨ ᱟᱠᱟᱫ ᱢᱮᱭᱟ ᱵᱤᱴᱤ᱾ ᱢᱮᱱᱠᱷᱟᱱ ᱵᱤᱴᱤ, ᱟᱢᱮᱢ ᱵᱟᱲᱟᱭᱟ, ᱟᱢ ᱧᱟᱢ ᱢᱮ ᱞᱟᱹᱜᱤᱫ ᱛᱤᱱᱟᱹᱜ ᱛᱤᱱᱟᱹᱜ ᱵᱚᱸᱜᱟ ᱵᱩᱨᱩ ᱴᱷᱮᱱ ᱵᱚᱦᱚᱜ ᱞᱤᱧ ᱛᱟᱹᱯᱤᱧ ᱟᱠᱟᱫᱟ᱾ ᱵᱟᱵᱟ᱾ ᱛᱤᱱᱟᱹᱜ ᱛᱤᱱᱟᱹᱜ ᱰᱟᱠᱛᱟᱨ ᱚᱡᱷᱟ ᱫᱩᱣᱟᱹᱨ ᱞᱤᱧ ᱞᱮᱸᱡᱮᱫ ᱞᱚᱥᱚᱫ ᱟᱠᱟᱫᱟ᱾ ᱛᱚᱵᱮ ᱱᱤᱛᱚᱜ ᱦᱚᱵᱚᱨ ᱢᱟᱨᱥᱟᱞ ᱠᱟᱛᱮ ᱟᱢ ᱞᱤᱧ ᱧᱟᱢ ᱟᱠᱟᱫ ᱢᱮᱭᱟ ᱵᱤᱴᱤ᱾ ᱦᱮᱢ ᱦᱚᱵᱚᱨ ᱦᱩᱞᱟᱹ ᱟᱡᱚ ᱠᱟᱛᱮ ᱞᱤᱧ ᱦᱟᱨᱟ ᱟᱠᱟᱫ ᱢᱮᱭᱟ᱾ ᱟᱨ ᱱᱤᱛᱚᱜ ᱵᱟᱹᱜᱤᱭᱟᱹ ᱞᱤᱧ, ᱟᱹᱞᱤᱧ ᱫᱚ ᱚᱠᱚᱭ ᱟᱛᱮ ᱵᱟᱧᱪᱟᱣ ᱞᱤᱧ ᱛᱟᱦᱮᱱᱟ ᱵᱤᱴᱤ? ᱚᱠᱚᱭ ᱟᱛᱮ? ᱵᱟᱵᱟ᱾ ᱢᱟ ᱥᱮ ᱵᱤᱴᱤ ᱢᱟ, ᱤᱧ ᱥᱮᱱ ᱢᱤᱫ ᱫᱷᱟᱣ ᱠᱚᱭᱚᱜ ᱢᱮ᱾ ᱵᱟᱵᱟ ᱢᱮᱱᱛᱮ ᱦᱚᱦᱚᱭ ᱢᱮ᱾ ᱵᱟᱵᱟ᱾ ᱢᱟᱹᱭ ᱦᱤᱨᱟᱹᱢᱚᱛᱤ, ᱦᱮ ᱱᱩᱱ ᱢᱟᱨᱟᱝ ᱵᱟᱹᱲᱤᱡ ᱫᱚ ᱟᱞᱚᱢ ᱠᱟᱹᱢᱤᱭᱟ ᱢᱟᱹᱭ, ᱟᱞᱚᱢ ᱠᱟᱹᱢᱤᱭᱟ᱾ ᱫᱟᱫᱟ᱾ ᱦᱮ ᱱᱤᱛᱚᱜ ᱵᱟᱝᱠᱷᱟᱱ ᱫᱷᱤᱱᱟᱹᱝ, ᱛᱤᱦᱤᱧ ᱵᱟᱝᱠᱷᱟᱱ ᱜᱟᱯᱟ, ᱧᱮᱞᱟᱢ ᱢᱤᱫ ᱫᱤᱱ ᱵᱟᱝ ᱢᱤᱫ ᱫᱤᱱ ᱜᱩᱡᱩᱜ ᱫᱚ ᱦᱩᱭᱩᱜ ᱜᱮᱭᱟ ᱢᱟᱹᱭ᱾ ᱦᱮ ᱜᱩᱡᱩᱜ ᱫᱚ ᱦᱩᱭᱩᱜ ᱜᱮᱭᱟ᱾ ᱚᱠᱚᱭ ᱦᱚᱸ ᱱᱚᱣᱟ ᱞᱮᱞᱮᱜᱮᱡ ᱫᱷᱩᱲᱤ ᱫᱷᱟᱹᱨᱛᱤ ᱯᱩᱨᱤ ᱨᱮ ᱫᱷᱤᱨᱤ ᱪᱮᱴᱮᱡ ᱞᱮᱠᱟ ᱫᱚ ᱵᱟᱧᱪᱟᱣ ᱫᱚ ᱵᱟᱵᱚᱱ ᱛᱟᱦᱮᱱᱟ ᱢᱟᱹᱭ᱾ ᱚᱱᱟᱛᱤᱧ ᱢᱮᱛᱟᱢ ᱠᱟᱱᱟ, ᱩᱱᱟᱹᱜ ᱠᱟᱛᱲᱟᱣ ᱠᱟᱹᱞᱟᱹ ᱡᱤᱣᱤ ᱛᱮᱫᱚ ᱟᱞᱚᱢ ᱜᱩᱡᱩᱜᱼᱟ ᱢᱟᱹᱭ, ᱟᱞᱚᱢ ᱜᱩᱡᱩᱜᱼᱟ᱾ ᱡᱟᱦᱟᱸᱭ ᱦᱚᱛᱮᱡ ᱛᱮ ᱟᱢᱟᱜ ᱢᱚᱱᱮ ᱡᱤᱣᱤ ᱞᱚᱜ ᱠᱟᱱᱟ, ᱢᱮᱫ ᱫᱟᱜ ᱡᱚᱨᱚᱜ ᱠᱟᱱ ᱛᱟᱢᱟ, ᱡᱟᱦᱟᱸᱭ ᱵᱟᱝ ᱠᱟᱱᱟ ᱯᱟᱯᱤ ᱟᱢᱟᱜ ᱡᱤᱭᱚᱱᱮ ᱱᱟᱥᱟᱣ ᱠᱟᱫᱟ ᱢᱟᱹᱭ, ᱩᱱᱤ ᱯᱟᱯᱤ ᱚᱱᱟ ᱫᱩᱱᱤᱭᱟᱹ ᱠᱷᱚᱱᱟᱜ ᱱᱚᱝᱠᱟ ᱥᱟᱥᱮᱛ ᱤᱧ ᱮᱢᱟᱭᱟ ᱢᱟᱹᱭ, ᱚᱱᱟ ᱧᱮᱞ ᱠᱟᱛᱮᱢ ᱜᱚᱡ ᱞᱮᱱᱠᱷᱟᱱ ᱵᱚᱸᱜᱟ ᱫᱤᱥᱚᱢ ᱨᱮ ᱟᱢᱟᱜ ᱟᱛᱢᱟ ᱥᱩᱠ ᱨᱮ ᱛᱟᱦᱮᱱ ᱛᱟᱢᱟ ᱢᱟᱹᱭ, ᱥᱩᱠ ᱨᱮ ᱛᱟᱦᱮᱱ ᱛᱟᱢᱟ᱾ ᱫᱟᱫᱟ᱾ ᱢᱟᱨᱟᱝᱵᱟ, ᱢᱟᱨᱟᱝ ᱟᱭᱳ, ᱢᱚᱱᱮ ᱡᱤᱣᱤ ᱟᱞᱚᱵᱮᱱ ᱦᱩᱞᱟᱹ ᱥᱟᱥᱩᱨᱟ, ᱢᱚᱱᱮ ᱠᱮᱴᱮᱡ ᱵᱮᱱ᱾ ᱩᱱᱤ ᱵᱷᱟᱝ ᱠᱟᱲᱟ ᱯᱟᱯᱤ ᱦᱟᱲᱟᱜ ᱥᱟᱥᱮᱛ ᱮᱢᱟᱭ ᱜᱮ ᱦᱩᱭᱩᱜᱼᱟ ᱢᱟᱨᱟᱝᱵᱟ, ᱮᱢᱟᱭ ᱜᱮ ᱦᱩᱭᱩᱜᱼᱟ᱾ ᱟᱨ ᱡᱩᱫᱤ ᱦᱟᱲᱟᱜ ᱥᱟᱥᱮᱛ ᱵᱟᱭ ᱧᱟᱢᱟ, ᱛᱟᱦᱞᱮ ᱠᱷᱟᱱ ᱫᱤᱥᱚᱢ ᱨᱮ ᱥᱟᱱᱟᱢ ᱢᱟᱹᱱᱢᱤ ᱠᱚ ᱡᱩᱢᱤᱫ ᱠᱟᱛᱮ, ᱡᱩᱢᱤᱫ ᱫᱟᱲᱮ, ᱡᱩᱢᱤᱫ ᱟᱲᱟᱝ ᱛᱮ ᱮᱛᱚᱦᱚᱵ ᱟᱵᱚᱱ ᱞᱟᱹᱲᱦᱟᱹᱭ᱾ ᱜᱚᱸᱥᱟᱢ ᱵᱮᱴᱟ᱾ ᱦᱳᱭ ᱢᱟᱨᱟᱝᱵᱟ, ᱞᱟᱹᱲᱦᱟᱹᱭ ᱫᱚ ᱦᱩᱭᱩᱜ ᱜᱮ ᱛᱟᱵᱚᱱᱟ᱾ ᱱᱚᱣᱟ ᱜᱮᱛᱚ ᱟᱵᱚᱣᱟᱜ ᱡᱩᱜᱩᱫ ᱡᱟᱹᱨᱤ, ᱡᱩᱢᱤᱫ ᱟᱲᱟᱝ᱾ ᱵᱮᱴᱟ᱾ ᱢᱮᱱᱠᱷᱟᱱ ᱢᱟᱹᱭ, ᱡᱟᱦᱟᱸ ᱵᱤᱥ ᱥᱤᱥᱟᱹᱢ ᱥᱟᱵ ᱟᱠᱟᱫ, ᱚᱱᱟ ᱵᱤᱥ ᱥᱤᱥᱟᱹ ᱫᱚ ᱮᱢᱟᱭ ᱢᱮ ᱫᱮᱱ᱾ ᱵᱟᱝᱟ ᱫᱟᱫᱟ, ᱱᱚᱣᱟ ᱵᱤᱥ ᱥᱤᱥᱟᱹ ᱫᱚ ᱤᱧ ᱫᱚ ᱵᱟᱹᱧ ᱮᱢ ᱠᱮᱢᱟ᱾ ᱤᱧ ᱫᱚ ᱵᱟᱹᱧ ᱮᱢᱟᱢᱟ᱾ ᱤᱧ ᱫᱚ ᱵᱟᱹᱧ ᱮᱢᱟᱢᱟ᱾ ᱢᱟᱹᱭ, ᱟᱞᱚᱢ ᱵᱟᱝᱟ ᱢᱟᱹᱭ, ᱚᱱᱟ ᱵᱤᱥ ᱥᱤᱥᱟᱹ ᱫᱚ ᱮᱢᱟᱹᱧ ᱢᱮ ᱫᱮᱱ᱾ ᱫᱮᱱ ᱢᱟᱹᱭ, ᱚᱱᱟ ᱵᱤᱥ ᱥᱤᱥᱟᱹ ᱫᱚ ᱮᱢᱟᱹᱧ ᱢᱮ ᱫᱮᱱ᱾ ᱫᱟᱫᱟ, ᱱᱚᱣᱟ ᱤᱧᱟᱹᱜ ᱥᱚᱨ ᱥᱤᱨᱤ ᱯᱤᱴᱷᱟᱹ ᱦᱚᱲᱢᱚ ᱛᱮ ᱵᱟᱧᱪᱟᱣ ᱫᱚ ᱵᱟᱝᱜᱮ᱾ ᱢᱟᱹᱭ, ᱛᱟᱦᱮᱱᱟᱢ ᱢᱟᱹᱭ, ᱛᱟᱦᱮᱱᱟᱢ᱾ ᱱᱩᱠᱩ ᱫᱤᱥᱚᱢ ᱨᱮᱱ ᱟᱭᱢᱟ ᱚᱞᱚᱜ ᱠᱩᱲᱤ ᱜᱤᱫᱽᱨᱟᱹ ᱞᱮᱠᱟ ᱱᱤᱦᱟᱹᱛ ᱜᱮ ᱵᱟᱧᱪᱟᱣ ᱮᱢ ᱛᱟᱦᱮᱱᱟ᱾ ᱵᱟᱲᱟᱭ ᱠᱟᱜ ᱢᱮ, ᱞᱮᱫ ᱞᱚᱥᱚᱫ ᱛᱮ ᱦᱤᱨᱟᱹ ᱥᱚᱱᱟ ᱛᱷᱚᱯᱨᱟᱢ ᱮᱥᱮᱫ ᱠᱟᱜ ᱨᱮᱦᱚᱸ, ᱡᱟᱹᱯᱩᱫ ᱡᱟᱹᱲᱤ ᱫᱟᱜ ᱛᱮ ᱥᱤᱰᱜᱤᱨ ᱥᱟᱯᱷᱟ ᱞᱮᱱᱠᱷᱟᱱ, ᱩᱱ ᱫᱚᱢ ᱧᱮᱞᱟ, ᱚᱱᱟ ᱦᱤᱨᱟᱹ ᱥᱚᱱᱟ ᱡᱷᱟᱠ ᱡᱷᱟᱠᱟᱜ ᱠᱟᱱᱟ ᱢᱟᱹᱭ, ᱡᱷᱟᱠ ᱡᱷᱟᱠᱚᱜ ᱠᱟᱱᱟ᱾ ᱵᱮᱴᱟ᱾ ᱢᱟᱹᱭ, ᱟᱢᱨᱮᱱ ᱢᱟᱭᱟᱝ ᱦᱟᱹᱴᱤᱧ ᱫᱟᱫᱟ ᱵᱟᱝ ᱠᱟᱱ ᱨᱮᱦᱚᱸᱧ ᱢᱟᱹᱭ, ᱤᱧ ᱱᱤᱡᱮᱨᱮᱱ ᱢᱤᱥᱨᱟ ᱞᱮᱠᱟᱜᱤᱧ ᱢᱚᱱᱮ ᱢᱮᱭᱟ᱾ ᱚᱱᱟᱛᱤᱧ ᱢᱮᱛᱟᱢ ᱠᱟᱱᱟ, ᱚᱱᱟ ᱥᱟᱵ ᱟᱠᱟᱱ ᱵᱤᱥᱤ ᱥᱩᱱᱩᱢ ᱫᱮᱱ ᱮᱢᱟᱹᱧ ᱢᱮ, ᱫᱮᱱ᱾ ᱢᱟᱭᱟ ᱡᱤᱣᱤ ᱫᱚ ᱞᱚᱜᱼᱟ᱾ ᱵᱚᱭᱟ ᱢᱟᱭᱟ ᱢᱮᱫ ᱫᱟᱜ ᱡᱚᱨᱚᱜᱼᱟ᱾ ᱵᱚᱭᱟ ᱢᱟᱭᱟ ᱡᱤᱣᱤ ᱫᱚ ᱞᱚᱜᱼᱟ᱾ ᱮ ᱫᱮᱱ ᱢᱟᱹᱭ, ᱚᱱᱟ ᱵᱤᱥ ᱥᱤᱥᱟᱹ ᱫᱚ ᱮᱢᱟᱹᱧ ᱢᱮ ᱫᱮᱱ᱾ ᱟᱞᱚᱢ ᱵᱟᱝᱟ ᱢᱟᱹᱭ, ᱚᱱᱟ ᱵᱤᱥ ᱥᱤᱥᱟᱹ ᱫᱚ ᱫᱮᱱ ᱮᱢᱟᱹᱧ ᱢᱮ ᱫᱮᱱ᱾ ᱢᱮᱫ ᱫᱟᱜ ᱡᱚᱨᱚᱜᱼᱟ᱾ ᱡᱤᱣᱤ ᱵᱤᱪᱩᱠ ᱡᱟᱞᱟ᱾ ᱢᱚᱱᱮ ᱡᱤᱣᱤ ᱟᱞᱚᱢ ᱦᱩᱞᱟᱹᱥ ᱦᱟᱹᱥᱩᱨᱟ᱾ ᱫᱩ, ᱚᱲᱟᱜ ᱥᱮᱱ ᱵᱚᱞᱚᱱ ᱢᱮ ᱫᱩ᱾ ᱢᱟᱨᱟᱭᱩ, ᱫᱩ ᱢᱟᱹᱭ ᱫᱚ ᱩᱥᱟᱹᱨᱟ ᱫᱟᱜ ᱢᱟᱹᱰᱤ ᱠᱚ ᱡᱚᱢ ᱦᱚᱪᱚᱭᱮᱢ ᱫᱩ᱾ ᱫᱩ ᱩᱥᱟᱹᱨᱟ᱾ ᱳ ᱵᱤᱴᱤ, ᱪᱚᱞᱚ ᱵᱤᱴᱤ, ᱪᱚᱞᱚ᱾ ᱪᱚᱞᱚ, ᱚᱱᱟ ᱫᱟᱠᱟ ᱠᱚ ᱡᱚᱢ ᱢᱮ, ᱥᱳᱱᱟ᱾ ᱪᱚᱞᱚ᱾ ᱢᱟᱨᱟᱝᱵᱟ, ᱛᱟᱲᱟᱨᱤᱧ ᱨᱮᱡ ᱨᱩᱣᱟᱹᱲ ᱠᱮᱫ ᱢᱮᱭᱟ᱾ ᱱᱚᱣᱟ ᱨᱮᱭᱟᱜ ᱚᱡᱽ ᱫᱚ ᱠᱟᱱᱟ, ᱠᱟᱹᱭ ᱠᱟᱹᱢᱤ ᱨᱮᱭᱟᱜ ᱦᱟᱞᱟ ᱦᱟᱛᱟᱣ᱾ ᱚᱱᱟ ᱛᱟᱲᱟᱨᱤ ᱛᱮᱫᱚ ᱵᱟᱝ ᱠᱟᱱᱟ ᱢᱟᱨᱟᱝᱵᱟ, ᱛᱟᱲᱟᱨᱤ ᱛᱮᱫᱚ ᱵᱟᱝ ᱠᱟᱱᱟ᱾ ᱵᱮᱴᱟ᱾ ᱦᱟᱞᱟ ᱫᱚ ᱦᱟᱛᱟᱣ ᱦᱩᱭᱩᱜᱼᱟ ᱟᱹᱨᱤ ᱟᱭᱤᱱ ᱨᱮᱭᱟᱜ ᱠᱷᱟᱰᱟ ᱠᱷᱮᱪᱟᱛᱮ᱾ ᱢᱮᱱᱠᱷᱟᱱ ᱵᱮᱴᱟ, ᱤᱧ ᱫᱚ ᱱᱤᱛᱚᱜ ᱪᱮᱫ ᱤᱧ ᱪᱤᱠᱟᱹᱭᱟ ᱵᱮᱴᱟ? ᱤᱧ ᱪᱮᱫ ᱤᱧ ᱪᱤᱠᱟᱹᱭᱟ? ᱢᱟᱨᱟᱝᱵᱟ, ᱦᱟᱫᱟᱨ ᱦᱩᱭ ᱛᱮ ᱥᱤᱨᱡᱚᱱ ᱨᱮᱭᱟᱜ ᱫᱟᱨᱮ ᱱᱟᱹᱲᱤ ᱪᱟᱜᱟᱲ ᱪᱩᱣᱟᱜᱚᱜᱼᱟ, ᱥᱟᱛᱮ ᱥᱟᱹᱲᱤᱢ ᱚᱴᱟᱝ ᱩᱫᱩᱲᱚᱜᱼᱟ, ᱡᱟᱰᱟᱢ ᱡᱟᱹᱲᱤ ᱛᱮ ᱚᱱᱟ ᱵᱟᱹᱫ ᱵᱟᱹᱭᱦᱟᱹᱲ ᱨᱮᱭᱟᱜ ᱟᱴᱷᱲᱮ ᱟᱲᱮ ᱵᱷᱟᱸᱜᱟᱲ ᱵᱚᱜᱚᱡᱚᱜᱼᱟ᱾ ᱯᱚᱛᱟᱢ ᱵᱮᱴᱟ᱾ ᱞᱮ ᱞᱟᱸᱫᱩᱵᱚᱜᱼᱟ ᱚᱱᱟ ᱵᱷᱤᱛ ᱯᱤᱸᱰᱟᱹ᱾ ᱵᱮᱴᱟ᱾ ᱦᱮᱸ, ᱢᱮᱱᱠᱷᱟᱱ ᱢᱟᱨᱟᱝᱵᱟ, ᱥᱮᱭ ᱜᱮ ᱥᱮᱭ ᱥᱟᱡᱟᱣ ᱨᱩᱣᱟᱹᱲ ᱞᱮᱱᱟ ᱦᱤᱦᱤᱲᱤ ᱵᱤᱡᱤ ᱥᱤᱥᱤᱨᱡᱟᱹᱣᱤᱡ ᱥᱤᱨᱡᱚᱱ᱾ ᱦᱳᱭ ᱢᱟᱨᱟᱝᱵᱟ, ᱡᱟᱹᱱᱩᱢ ᱡᱷᱩᱲᱟᱹ ᱡᱷᱟᱹᱞᱤ ᱡᱷᱟᱢᱯᱟ ᱥᱟᱢ ᱨᱮ ᱟᱞᱚᱢ ᱡᱷᱤᱠᱱᱟᱹᱜᱼᱟ ᱢᱟᱨᱟᱝᱵᱟ, ᱟᱞᱚᱢ ᱡᱷᱤᱠᱱᱟᱹᱜᱼᱟ᱾ ᱢᱮᱱᱠᱷᱟᱱ ᱵᱮᱴᱟ, ᱦᱤᱱᱟᱹ ᱚᱱᱟ ᱫᱤᱞ ᱫᱟᱲᱮ ᱰᱤᱦᱤ ᱨᱮ ᱵᱟᱸᱫᱤ ᱵᱟᱭ ᱛᱟᱦᱮᱸ ᱠᱟᱱᱟ ᱨᱟᱰ ᱨᱟᱰ ᱵᱮᱴᱟ᱾ ᱦᱮᱸ, ᱢᱮᱱᱠᱷᱟᱱ ᱵᱮᱴᱟ, ᱢᱤᱫ ᱰᱚᱸᱰᱮᱠ ᱛᱮ ᱥᱟᱱᱟᱢ ᱵᱚᱜᱚᱡ ᱵᱩᱨᱩᱢ ᱮᱱᱟ ᱵᱮᱴᱟ᱾ ᱵᱚᱜᱚᱡ ᱢᱟᱨᱟᱝᱵᱟ᱾ ᱵᱩᱨᱩᱢ ᱮᱱᱟ᱾ ᱦᱮᱸ ᱢᱟᱨᱟᱝᱵᱟ, ᱦᱮᱸ ᱢᱮᱫ ᱫᱟᱜ ᱟᱞᱚᱢ ᱡᱚᱨᱚᱭᱟ ᱢᱟᱨᱟᱝᱵᱟ᱾ ᱦᱮᱸ ᱢᱮᱫ ᱫᱟᱜ ᱟᱞᱚᱢ ᱡᱚᱨᱚᱭᱟ᱾ ᱟᱢᱟᱜ ᱢᱮᱫ ᱫᱟᱜ ᱢᱟᱨᱟᱝ ᱟᱭᱳ ᱥᱮ ᱩᱱᱠᱩ ᱜᱤᱫᱟᱹᱨ ᱠᱚᱠᱚ ᱧᱮᱞ ᱞᱮᱠᱷᱟᱱ, ᱥᱮ ᱱᱩᱠᱩ ᱫᱤᱥᱚᱢ ᱨᱮ ᱥᱟᱱᱟᱢ ᱦᱚᱲ ᱠᱚ ᱧᱮᱞ ᱞᱮᱠᱷᱟᱱ, ᱥᱟᱱᱟᱢ ᱦᱚᱲᱟᱜ ᱢᱚᱱᱮ ᱡᱤᱣᱤ ᱦᱩᱞᱟᱹᱥ ᱦᱟᱹᱥᱩᱨᱚᱜ ᱛᱟᱠᱚᱣᱟ᱾ ᱵᱮᱴᱟ᱾ ᱚᱱᱟᱛᱤᱧ ᱢᱮᱛᱟᱢ ᱠᱟᱱᱟ, ᱦᱮ ᱢᱮᱫ ᱫᱟᱜ ᱫᱚ ᱟᱴᱷᱲᱮ ᱟᱴᱚᱠ ᱫᱟᱲᱮᱭᱟᱜ ᱠᱟᱹᱱᱟᱹᱧ ᱵᱮᱴᱟ᱾ ᱦᱮ ᱟᱴᱷᱲᱮ ᱟᱴᱚᱠ ᱫᱟᱲᱮᱭᱟᱜ ᱠᱟᱹᱱᱟᱹᱧ ᱩᱠᱩᱨ? ᱢᱟᱨᱟᱝᱵᱟ᱾ ᱤᱧᱟᱹᱜ ᱱᱚᱣᱟ ᱡᱤᱣᱤ ᱨᱮᱱᱟᱜ ᱡᱳᱨ ᱥᱟᱱᱟᱢ ᱪᱷᱟᱜᱟᱞ ᱡᱷᱩᱸᱜᱩᱞ ᱪᱟᱵᱟᱭᱮᱱᱟ ᱵᱮᱴᱟ᱾ ᱤᱧᱟᱹᱜ ᱱᱚᱣᱟ ᱢᱚᱱᱮ ᱨᱮᱱᱟᱜ ᱢᱟᱡ ᱨᱩᱫᱤ ᱨᱚᱜᱟᱭᱮᱱᱟ᱾ ᱢᱮᱱᱠᱷᱟᱱ ᱵᱮᱴᱟ, ᱱᱩᱭ, ᱱᱚᱣᱟ ᱦᱚᱲᱢᱚ ᱛᱤ ᱡᱟᱸᱜᱟ ᱵᱟᱛᱮᱨᱟ ᱫᱚ ᱤᱧ ᱦᱚᱸ ᱤᱧ ᱵᱟᱧᱪᱟᱣ ᱫᱚ᱾ ᱢᱟᱨᱟᱝᱵᱟ, ᱢᱚᱱᱮ ᱟᱞᱚᱢ ᱟᱹᱛᱩᱨᱤᱧᱟ ᱢᱟᱨᱟᱝᱵᱟ, ᱢᱚᱱᱮ ᱟᱞᱚᱢ ᱟᱹᱛᱩᱨᱤᱧᱟ᱾ ᱵᱮᱴᱟ᱾ ᱱᱚᱣᱟ ᱟᱹᱛᱩ ᱫᱤᱥᱚᱢ ᱦᱚᱲ ᱢᱮᱱᱟᱜ ᱠᱚᱣᱟ, ᱥᱟᱱᱛᱟᱲ ᱥᱟᱶᱛᱟ ᱢᱮᱱᱟᱜᱼᱟ᱾ ᱱᱚᱣᱟ ᱠᱷᱮᱨᱣᱟᱞ ᱥᱟᱶᱛᱟ ᱫᱚ ᱛᱤᱥ ᱦᱚᱸ ᱵᱟᱭ ᱜᱤᱰᱤ ᱥᱟᱺᱜᱤᱧ ᱢᱮᱭᱟ ᱢᱟᱨᱟᱝᱵᱟ, ᱛᱤᱥ ᱦᱚᱸ ᱵᱟᱭ ᱜᱤᱰᱤ ᱥᱟᱺᱜᱤᱧ ᱢᱮᱭᱟ᱾ ᱵᱮᱴᱟ᱾ ᱦᱳᱭ ᱢᱟᱨᱟᱝᱵᱟ᱾ ᱢᱩᱛᱤ ᱢᱟᱹᱭ ᱫᱚ ᱮᱠᱮᱱ ᱟᱢ ᱛᱮᱫᱚ ᱵᱟᱝ ᱠᱟᱱᱟᱭ ᱢᱟᱨᱟᱝᱵᱟ᱾ ᱩᱱᱤ ᱫᱚ ᱱᱤᱭᱟᱹ ᱟᱹᱛᱩ ᱨᱮᱱ᱾ ᱵᱮᱴᱟ, ᱵᱮᱴᱟ᱾ ᱦᱳᱭ ᱢᱟᱨᱟᱝᱵᱟ᱾ ᱦᱤᱨᱟᱹᱢᱩᱛᱤ ᱢᱟᱹᱭᱟᱜ ᱢᱮᱫᱦᱟ ᱨᱮᱭᱟᱜ ᱦᱮᱸᱫᱮ, ᱩᱱᱠᱩ ᱢᱟᱹᱡᱷᱤ ᱢᱟᱯᱟᱡᱤᱭᱟᱜ ᱫᱷᱩᱛᱤ ᱫᱚᱛᱚ ᱨᱮ ᱞᱟᱴᱷᱟᱜ ᱠᱟᱱᱟ᱾ ᱵᱮᱴᱟ᱾ ᱫᱤᱥᱚᱢ ᱨᱮᱱ ᱯᱟᱨᱜᱟᱱᱟ ᱯᱤᱭᱟᱹ ᱛᱟᱠᱚ ᱚᱛᱮ ᱡᱚᱜᱚ ᱯᱷᱟᱨᱪᱟ ᱫᱟᱲᱤ ᱦᱮᱸᱫᱮ ᱢᱟᱸᱜᱟᱣ ᱢᱩᱨᱟᱹᱜ ᱠᱟᱱᱟ᱾ ᱵᱟᱦᱨᱮ ᱠᱚᱞᱚᱝᱠᱚ, ᱵᱟᱦᱨᱮ ᱠᱚᱞᱚᱝᱠᱚ, ᱟᱢ ᱫᱚ ᱡᱤᱣᱤᱢ ᱥᱟᱨᱟ ᱵᱷᱟᱨᱟᱭᱟ, ᱟᱢ ᱫᱚ ᱥᱚᱝᱥᱟᱨᱮᱢ ᱥᱚᱜᱷᱟᱴᱟ᱾ ᱢᱟᱨᱟᱝᱵᱟ᱾ ᱟᱢ ᱫᱚ ᱥᱟᱱᱛᱟᱲ ᱥᱟᱶᱛᱟ ᱥᱮᱭᱟ ᱥᱤᱲᱤ ᱫᱟᱜ ᱛᱮᱢ ᱪᱤᱨ ᱯᱤᱪᱷᱮᱨ ᱦᱚᱪᱚ᱾ ᱦᱮᱸ, ᱢᱟᱨᱟᱝᱵᱟ᱾ ᱵᱟᱦᱨᱮ ᱠᱚᱞᱚᱝᱠᱚ, ᱵᱟᱦᱨᱮ ᱠᱚᱞᱚᱝᱠᱚ᱾ ᱦᱮᱸ, ᱢᱟᱨᱟᱝᱵᱟ᱾ ᱥᱟᱢᱲᱟᱣ ᱥᱚᱠᱛᱚ ᱢᱮ, ᱢᱟᱨᱟᱝᱵᱟ᱾ ᱥᱟᱢᱲᱟᱣ ᱥᱚᱠᱛᱚ ᱢᱮ᱾ ᱮᱠᱮᱱ ᱟᱢᱟᱜ ᱢᱚᱛᱚ ᱡᱤᱣᱤ ᱫᱚ ᱵᱟᱝ ᱞᱚᱜ ᱠᱟᱱᱟ᱾ ᱵᱮᱴᱟ᱾ ᱦᱤᱨᱟᱹᱢᱚᱛᱤ ᱢᱟᱹᱭᱟᱜ ᱵᱮᱣᱨᱟ ᱵᱟᱲᱟᱭ ᱠᱷᱟᱹᱛᱤᱨ ᱩᱱᱠᱩ ᱫᱤᱥᱚᱢ ᱨᱮ ᱥᱟᱱᱟᱢ ᱥᱟᱱᱛᱟᱲ ᱢᱟᱹᱱᱢᱤᱭᱟᱜ ᱢᱚᱱᱮ ᱡᱤᱣᱤ ᱮᱲᱮᱡ ᱮᱲᱮᱡᱚᱜ ᱠᱟᱱᱟ᱾ ᱦᱚᱛᱟᱱ ᱵᱮᱴᱟ᱾ ᱢᱮᱱᱠᱷᱟᱱ ᱢᱟᱨᱟᱝᱵᱟ, ᱵᱟᱲᱟᱭ ᱫᱚᱦᱚ ᱠᱟᱜ ᱢᱮ, ᱩᱱᱤ ᱞᱚᱥᱠᱚᱨ ᱫᱟᱱ ᱢᱮ ᱡᱩᱫᱤ ᱦᱟᱣᱲᱟ ᱥᱟᱥᱮᱛ ᱵᱟᱭ ᱧᱟᱢᱟ, ᱵᱮᱴᱟ᱾ ᱛᱟᱦᱚᱞᱮ ᱠᱷᱟᱱ ᱱᱤᱛᱚᱜ ᱟᱵᱚᱣᱟᱜ ᱥᱚᱨᱚᱢ ᱞᱟᱹᱲᱦᱟᱹᱭ᱾ ᱦᱟᱭ! ᱥᱚᱨᱚᱢ ᱞᱟᱹᱲᱦᱟᱹᱭ ᱜᱮ ᱦᱩᱭᱩᱜᱼᱟ, ᱵᱷᱚᱠᱛᱟᱱ᱾ ᱥᱚᱨᱚᱢ ᱞᱟᱹᱲᱦᱟᱹᱭ ᱜᱮ ᱦᱩᱭᱩᱜᱼᱟ᱾ ᱵᱟᱹᱵᱩ, ᱦᱮ ᱵᱤᱨᱥᱟᱹ, ᱟᱢ ᱱᱚᱰᱮ? ᱦᱮᱸ, ᱤᱧ ᱫᱚ ᱥᱟᱹᱛ ᱥᱟᱯᱲᱟᱣ ᱠᱟᱛᱮᱧ ᱦᱮᱡ ᱟᱠᱟᱱᱟ᱾ ᱤᱧ ᱫᱚ ᱛᱤᱸᱜᱩ ᱛᱷᱤᱨᱚᱜ ᱵᱟᱝ ᱥᱟᱱᱟᱧ ᱠᱟᱱᱟ᱾ ᱪᱮᱫ ᱮᱢ ᱪᱤᱠᱟᱹᱭᱟ ᱵᱤᱨᱥᱟᱹ? ᱪᱮᱫ ᱮᱢ ᱪᱤᱠᱟᱹᱭᱟ? ᱵᱚᱦᱚᱜ ᱤᱧ ᱛᱮᱭᱚᱝᱟ᱾ ᱩᱱᱤ ᱞᱚᱥᱠᱚᱨ ᱢᱟᱥᱴᱟᱨ ᱨᱟᱪᱟᱨᱮ ᱵᱤᱱ ᱰᱟᱹᱵᱩ᱾ ᱢᱟᱭᱟᱢ ᱪᱚᱞᱟ ᱦᱮᱞᱠᱟ ᱵᱷᱚᱛᱚᱱ, ᱢᱟᱭᱟᱢ ᱪᱚᱞᱟ ᱦᱮᱞᱠᱟ᱾ ᱩᱱᱤ ᱞᱚᱥᱠᱚᱨ ᱢᱟᱥᱴᱟᱨ ᱨᱟᱪᱟᱨᱮ᱾ ᱮᱭ, ᱦᱚᱲ ᱫᱷᱚᱨᱚᱢ ᱦᱟᱹᱛᱤᱨ ᱛᱮ ᱚᱱᱟ ᱠᱟᱭᱨᱟ ᱠᱚ ᱡᱟᱛᱟ ᱛᱟᱠᱚᱞᱟ ᱢᱟᱭᱟᱢ ᱨᱮ ᱡᱚᱵᱮ ᱠᱟᱛᱮ ᱫᱷᱚᱨᱚᱢᱮ ᱫᱩᱜ ᱫᱚᱦᱚᱭᱮᱫᱟ᱾ ᱚᱱᱟ ᱠᱷᱟᱰᱟ ᱫᱟᱜ ᱪᱩᱲᱤ ᱟᱲᱟᱜ ᱪᱮᱛᱟᱱ ᱨᱮ᱾ ᱵᱤᱨᱥᱟᱹ᱾ ᱮᱭ, ᱛᱮᱦᱮᱧ ᱩᱱᱤ ᱯᱷᱟᱝᱠᱞᱟ ᱞᱚᱥᱠᱚᱨ ᱛᱟᱱᱢᱤ, ᱩᱱᱤ ᱪᱷᱟᱹᱛᱤᱠ ᱡᱟᱹᱛ ᱨᱮᱱ ᱦᱮᱰᱢᱟᱥᱴᱟᱨ, ᱛᱮᱦᱮᱧ ᱟᱵᱚᱨᱮᱱ ᱩᱱᱤ ᱦᱤᱨᱟᱹᱢᱩᱛᱤ ᱢᱟᱹᱭᱟᱜ ᱚᱱᱟ ᱨᱤᱞᱤ ᱵᱤᱨᱤ ᱫᱷᱚᱨᱚᱢᱮ ᱵᱚᱠᱚᱞ ᱢᱚᱱᱮ ᱟᱠᱟᱫᱟ᱾ ᱢᱮᱱᱠᱷᱟᱱ ᱵᱟᱝ, ᱟᱫᱚ ᱵᱟᱹᱧ ᱥᱟᱦᱟᱣ ᱠᱮᱭᱟ᱾ ᱩᱱᱤ ᱞᱚᱥᱠᱚᱨ ᱛᱟᱱᱢᱤ ᱢᱟᱭᱟᱢ ᱛᱮ ᱟᱹᱣᱨᱤᱧ ᱪᱤᱠᱟᱹᱜᱚᱜ ᱫᱷᱟᱹᱵᱤᱡ ᱤᱧᱟᱹᱜ ᱱᱚᱣᱟ ᱡᱤᱣᱤ ᱵᱟᱭ ᱛᱷᱟᱹᱭ ᱛᱤᱛᱤᱜᱼᱟ᱾ ᱨᱟᱜᱽᱫᱟ! ᱡᱤᱛᱠᱟᱹᱨ! ᱦᱟᱯᱮ ᱨᱟᱜᱽᱫᱟ ᱵᱤᱨᱥᱟᱹ, ᱦᱟᱯᱮ ᱛᱤᱸᱜᱩ ᱞᱮᱱ ᱵᱮᱱ᱾ ᱢᱮᱱᱠᱷᱟᱱ ᱢᱟᱹᱡᱷᱤ ᱵᱟᱵᱟ, ᱟᱢ ᱟᱹᱞᱤᱧᱟᱜ ᱱᱚᱣᱟ ᱥᱟᱹᱜᱩᱱ ᱦᱚᱨᱮᱢ ᱮᱥᱮᱫ ᱠᱮᱫ ᱛᱟᱹᱞᱤᱧᱟ? ᱦᱳᱭ ᱵᱤᱨᱥᱟᱹ ᱵᱟᱹᱵᱩ, ᱥᱟᱹᱜᱩᱱ ᱠᱟᱹᱢᱤᱢ ᱥᱩᱥᱟᱹᱨᱟ ᱩᱥᱟᱹᱨᱟ, ᱵᱮᱥᱟᱹᱜᱩᱱ ᱠᱟᱹᱢᱤ ᱢᱟᱲᱟᱝᱮᱢ ᱩᱭᱦᱟᱹᱨᱟ᱾ ᱩᱭᱦᱟᱹᱨ ᱨᱮᱱᱟᱜ ᱚᱠᱛᱚ ᱵᱟᱹᱱᱩᱜᱼᱟ ᱢᱟᱹᱡᱷᱤ ᱵᱟᱵᱟ᱾ ᱡᱤᱣᱤ ᱡᱩᱞ ᱟᱠᱟᱫ ᱦᱚᱸ ᱚᱱᱟ ᱡᱚᱞᱟᱣ ᱥᱮᱸᱜᱮᱞ, ᱚᱱᱟ ᱪᱩᱢᱲᱟᱹ ᱛᱤᱧ ᱪᱩᱰᱤ ᱡᱟᱹᱨᱩᱵ ᱠᱟᱜ ᱩᱱᱤ ᱞᱚᱥᱠᱚᱨᱟ᱾ ᱦᱮ ᱡᱩᱣᱟᱹᱱ ᱠᱚ, ᱦᱮ ᱵᱟᱹᱧ ᱢᱟᱱᱟ ᱯᱮᱭᱟ, ᱦᱮ ᱢᱮᱱᱠᱷᱟᱱ ᱦᱟᱞᱟ ᱦᱚᱸ ᱦᱟᱛᱟᱣ ᱦᱩᱭᱩᱜᱼᱟ ᱟᱨ ᱟᱵᱚ ᱦᱚᱸ ᱛᱚ ᱵᱟᱧᱪᱟᱣ ᱛᱟᱦᱮᱱ ᱨᱮᱭᱟᱜ ᱞᱟᱹᱠᱛᱤ ᱦᱮᱱᱟᱜ ᱛᱟᱵᱚᱱᱟ᱾ ᱢᱟᱹᱡᱷᱤ ᱵᱟᱵᱟ, ᱵᱟᱧᱪᱟᱣ ᱛᱟᱦᱮᱱ ᱦᱩᱭᱩᱜ ᱠᱷᱟᱱ ᱵᱩᱜᱤ ᱵᱩᱜᱤ ᱛᱮᱜᱮ ᱵᱟᱧᱪᱟᱣ ᱦᱩᱭᱩᱜᱼᱟ᱾ ᱠᱟᱛᱷᱟ᱾ ᱢᱟᱹᱡᱷᱤ ᱵᱟᱵᱟ, ᱱᱟᱜᱟᱢ ᱮ ᱞᱟᱹᱞᱟᱹᱭ ᱠᱟᱱᱟ᱾ ᱟᱵᱚᱨᱮᱱ ᱱᱩᱠᱩ ᱟᱹᱜᱤᱞ ᱟᱹᱭ ᱢᱟᱹᱭ ᱫᱚ ᱫᱷᱚᱨᱚᱢ, ᱚᱱᱟ ᱢᱮᱫ ᱥᱟᱢᱟᱝ ᱨᱮᱠᱚ ᱠᱷᱤᱡᱤ ᱠᱷᱚᱸᱰᱟᱣ ᱞᱮᱫ ᱨᱮ, ᱚᱸᱰᱮ ᱟᱵᱚᱨᱮᱱ ᱠᱚ ᱦᱩᱞᱜᱟᱹᱨᱤᱭᱟᱹ ᱛᱤᱞᱠᱟᱹ, ᱵᱤᱨᱥᱟᱹ, ᱥᱤᱫᱩ, ᱠᱟᱹᱱᱩ᱾ ᱟᱢ ᱫᱚ ᱪᱮᱫᱟᱜ ᱮᱢ ᱦᱤᱲᱤᱧ ᱠᱮᱫᱟ ᱢᱟᱹᱡᱷᱤ? ᱟᱵᱚ ᱫᱚ 11ᱴᱤ ᱡᱚᱛᱷᱟ ᱢᱟᱹᱡᱷᱤ ᱨᱮᱱ ᱣᱟᱨᱤᱥ ᱠᱟᱱᱟ ᱵᱚᱱ᱾ ᱛᱚ ᱩᱱ ᱨᱮᱦᱚᱸ ᱛᱚ ᱩᱱᱤ ᱫᱷᱚᱨᱚᱢ ᱫᱩᱠ ᱠᱷᱟᱹᱛᱤᱨ ᱪᱟᱢᱯᱟ ᱜᱟᱲ ᱮ ᱵᱟᱹᱜᱤᱭᱟᱜ ᱛᱟᱦᱮᱸᱫ᱾ ᱪᱮᱫᱟᱜ ᱵᱚᱱ ᱦᱤᱲᱤᱧᱟ ᱦᱳ? ᱫᱷᱚᱨᱚᱢ ᱮ ᱫᱟᱱᱦᱟᱣ ᱢᱮᱱᱛᱮ ᱢᱟᱸᱫᱮ ᱨᱮ ᱩᱱᱤ ᱵᱩᱥᱟᱹ ᱢᱟᱫᱷᱚ ᱥᱤᱝ, ᱩᱱ ᱨᱮᱦᱚᱸ ᱛᱚ ᱫᱷᱚᱨᱚᱢ ᱫᱟᱱᱟᱝ ᱠᱷᱟᱹᱛᱤᱨ ᱠᱤᱥᱠᱩ ᱨᱚᱵᱚᱡ ᱠᱚᱭᱰᱟ ᱜᱟᱲ ᱮ ᱵᱟᱹᱜᱤᱭᱟᱜ ᱛᱟᱦᱮᱸᱫ᱾ ᱦᱮᱸ, ᱟᱨ ᱚᱱᱟ ᱨᱤᱞᱤ ᱯᱷᱤᱨᱤ ᱫᱷᱚᱨᱚᱢ ᱛᱮᱦᱮᱧ ᱟᱵᱚ ᱵᱚᱱ ᱵᱟᱝ, ᱵᱟᱝ, ᱟᱫᱚ ᱵᱟᱝ ᱵᱚᱱ ᱥᱟᱦᱟᱣᱟ᱾ ᱱᱚᱣᱟ ᱞᱚᱥᱚᱫ ᱜᱟᱛᱨᱟ ᱦᱚᱲᱢᱚ ᱢᱟᱭᱟᱢ ᱛᱮᱜᱮ ᱵᱚᱱ ᱟᱹᱨᱩᱵ ᱯᱷᱟᱨᱪᱟ᱾ ᱵᱟᱵᱟ, ᱟᱢ ᱨᱮᱱ ᱥᱟᱜᱟᱲ ᱡᱷᱟᱨᱱᱤ ᱦᱚᱯᱚᱱ ᱫᱚᱧ ᱵᱟᱝ ᱠᱟᱱᱟ ᱵᱟᱵᱟ᱾ ᱡᱷᱟᱨᱱᱤ! ᱵᱟᱵᱟ, ᱤᱧ ᱫᱚ ᱤᱧ ᱡᱷᱟᱱᱚ ᱢᱩᱨᱢᱩ᱾ ᱡᱷᱟᱨᱱᱤ ᱵᱤᱴᱤ! ᱵᱟᱵᱟ, ᱞᱚᱥᱠᱚᱨ ᱢᱟᱥᱴᱟᱨ ᱠᱚ ᱛᱮᱠᱚ ᱠᱷᱟᱹᱛᱤᱨ ᱜᱮᱛᱚ ᱫᱷᱚᱨᱚᱢ ᱵᱟᱧᱪᱟᱣ ᱞᱟᱹᱜᱤᱫ ᱵᱟᱹᱜᱤ ᱦᱩᱭ ᱟᱠᱟᱱ ᱛᱤᱧᱟ ᱥᱠᱩᱞ ᱚᱞᱚᱜ ᱯᱟᱲᱦᱟᱣ᱾ ᱵᱤᱴᱤ ᱡᱷᱟᱨᱱᱤ! ᱵᱟᱵᱟ, ᱟᱢ ᱫᱚ ᱛᱮᱦᱮᱧ ᱟᱞᱚᱢ ᱢᱚᱱᱮᱧᱟ ᱟᱵᱚ ᱪᱷᱟᱴᱠᱟ ᱫᱩᱣᱟᱹᱨ ᱨᱮ ᱦᱟᱹᱛᱤᱭᱟᱹᱨ ᱥᱟᱵ ᱠᱟᱛᱮᱧ ᱛᱤᱸᱜᱩ ᱦᱚᱴᱚ ᱟᱠᱟᱫ ᱠᱚᱣᱟ ᱫᱤᱫᱤ ᱛᱟᱠᱚ᱾ ᱡᱷᱟᱨᱱᱤ ᱵᱤᱴᱤ! ᱵᱟᱵᱟ, ᱥᱤᱫᱩ ᱠᱟᱹᱱᱩ ᱪᱟᱸᱫ ᱵᱷᱟᱭᱨᱳ ᱫᱟᱫᱟ ᱛᱟᱠᱚ ᱠᱩᱞᱦᱤ ᱢᱩᱪᱟᱹᱫ ᱥᱮᱫ ᱠᱚ ᱞᱟᱦᱟᱣ ᱠᱟᱱᱟ᱾ ᱛᱟᱺᱜᱤ ᱟᱠᱟᱫ ᱠᱤᱱᱟ ᱠᱚ ᱵᱤᱨᱥᱟᱹ ᱨᱟᱸᱠᱟ ᱫᱟᱫᱟ ᱛᱟᱠᱚ᱾ ᱵᱤᱨᱥᱟᱹ ᱨᱟᱸᱠᱟ ᱥᱩᱢᱩᱝ ᱫᱚ ᱵᱟᱝᱟ ᱡᱷᱟᱨᱱᱤ ᱵᱤᱴᱤ, ᱚᱱᱟ ᱥᱟᱶᱛᱮ ᱪᱟᱞᱟᱜ ᱟᱵᱚᱱ ᱱᱚᱣᱟ ᱟᱹᱛᱩ ᱫᱤᱥᱚᱢ ᱨᱮᱱ ᱥᱟᱱᱟᱢ ᱦᱚᱲ ᱠᱚ᱾ ᱟᱢᱮᱢ ᱦᱮᱡ ᱟᱠᱟᱱᱟ ᱯᱟᱨᱜᱟᱱᱟ ᱵᱟᱵᱟ? ᱦᱳᱭ ᱵᱟᱵᱟ᱾ ᱦᱮᱡ ᱟᱠᱟᱱᱟ᱾ ᱦᱳᱭ, ᱤᱧ ᱦᱮᱡ ᱟᱠᱟᱱᱟ᱾ ᱦᱤᱨᱟᱹᱢᱚᱛᱤᱭᱟᱜ ᱵᱟᱹᱲᱤᱡ ᱵᱮᱣᱨᱟ ᱵᱟᱲᱟᱭ ᱠᱟᱛᱮ ᱯᱟᱨᱜᱟᱱᱟ ᱵᱟᱵᱟ ᱫᱚ ᱤᱧ ᱜᱮ ᱦᱤᱡᱩᱜ ᱤᱧ ᱞᱟᱹᱭ ᱟᱠᱟᱫᱮᱭᱟ᱾ ᱢᱮᱱᱠᱷᱟᱱ ᱯᱟᱨᱜᱟᱱᱟ ᱵᱟᱵᱟ, ᱤᱧ ᱨᱮᱱ ᱠᱩᱲᱤ ᱜᱤᱫᱽᱨᱟᱹ ᱪᱮᱛᱟᱱ ᱨᱮ ᱛᱮᱦᱮᱧ ᱱᱩᱱ ᱢᱟᱨᱟᱝ ᱵᱮᱵᱟᱹᱲᱤᱡ ᱦᱩᱭ ᱟᱠᱟᱱᱟ ᱯᱟᱨᱜᱟᱱᱟ ᱵᱟᱵᱟ᱾ ᱤᱧ ᱫᱚ ᱱᱤᱛᱚᱜ ᱤᱧ ᱪᱮᱫ ᱤᱧ ᱪᱤᱠᱟᱹᱭᱟ ᱯᱟᱨᱜᱟᱱᱟ ᱵᱟᱵᱟ? ᱤᱧ ᱪᱮᱫ ᱤᱧ ᱪᱤᱠᱟᱹᱭᱟ? ᱟᱞᱚᱢ ᱨᱟᱜᱟ ᱵᱤᱫᱩ, ᱟᱞᱚᱢ ᱨᱟᱜᱟ᱾ ᱛᱮᱦᱮᱧ ᱟᱢᱨᱮᱱ ᱠᱩᱲᱤ ᱜᱤᱫᱽᱨᱟᱹ ᱵᱟᱹᱲᱤᱡ ᱵᱮᱲᱟ ᱟᱸᱡᱚᱢ ᱠᱟᱛᱮ ᱟᱞᱮ ᱠᱚᱞᱮ ᱦᱮᱡ ᱥᱩᱨ ᱟᱠᱟᱱᱟ᱾ ᱯᱟᱨᱜᱟᱱᱟ ᱵᱟᱵᱟ᱾ ᱛᱮᱦᱮᱧ ᱟᱢ ᱛᱟᱭᱚᱢ ᱨᱮ ᱟᱞᱮ ᱜᱚᱲᱚ ᱞᱮᱠᱟ ᱢᱮᱱᱟᱜ ᱞᱮᱭᱟ᱾ ᱟᱞᱚᱢ ᱩᱭᱦᱟᱹᱨᱟ, ᱟᱞᱚᱢ ᱵᱷᱟᱹᱵᱤᱛᱟ, ᱟᱞᱚᱢ ᱨᱟᱜᱟ ᱵᱤᱫᱩ ᱵᱟᱹᱵᱩ, ᱟᱞᱚᱢ ᱨᱟᱜᱟ᱾ ᱢᱮᱱᱠᱷᱟᱱ ᱯᱟᱨᱜᱟᱱᱟ ᱵᱟᱵᱟ, ᱤᱧ ᱪᱤᱠᱟᱹᱛᱤᱧ ᱛᱷᱤᱨᱚᱜᱼᱟ ᱯᱟᱨᱜᱟᱱᱟ ᱵᱟᱵᱟ? ᱪᱤᱠᱟᱹᱛᱤᱧ ᱛᱷᱤᱨᱚᱜᱼᱟ? ᱤᱧ ᱯᱟᱨᱜᱟᱱᱟ ᱵᱟᱵᱟ, ᱤᱧ ᱫᱚ ᱮᱠᱮᱱ ᱤᱧ ᱥᱩᱢᱩᱝᱟᱜ ᱠᱟᱛᱷᱟ ᱫᱚ ᱵᱟᱹᱧ ᱩᱭᱦᱟᱹᱨ ᱮᱫᱟ ᱯᱟᱨᱜᱟᱱᱟ ᱵᱟᱵᱟ᱾ ᱵᱤᱫᱩ ᱵᱟᱹᱵᱩ᱾ ᱩᱭᱦᱟᱹᱨ ᱮᱫᱟᱹᱧ ᱟᱵᱚ ᱱᱚᱣᱟ ᱥᱟᱱᱛᱟᱲ ᱥᱟᱶᱛᱟ ᱨᱮ ᱪᱮᱫ ᱞᱮᱠᱟ ᱥᱟᱭ ᱥᱟᱭ ᱢᱟᱹᱱᱢᱤ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ ᱯᱟᱨᱜᱟᱱᱟ ᱵᱟᱵᱟ᱾ ᱪᱮᱫᱟᱜ ᱥᱮ ᱛᱤᱦᱤᱧ ᱫᱚ ᱤᱧ ᱨᱮᱱ ᱠᱩᱲᱤ ᱜᱤᱫᱽᱨᱟᱹ ᱪᱮᱛᱟᱱ ᱨᱮ ᱱᱚᱱ ᱢᱟᱨᱟᱝ ᱵᱮᱵᱟᱹᱲᱤᱡ ᱦᱩᱭ ᱠᱟᱱᱟ᱾ ᱤᱧ ᱜᱟᱯᱟ ᱦᱤᱞᱳᱜ ᱫᱚᱢ ᱧᱮᱞᱟ, ᱚᱠᱚᱭᱨᱮ ᱢᱤᱥᱨᱟ ᱪᱮᱛᱟᱱ ᱨᱮ ᱪᱚ ᱦᱩᱭᱩᱜᱼᱟ, ᱢᱮᱭᱟᱝ ᱦᱤᱞᱳᱜ ᱫᱚᱢ ᱧᱮᱞᱟ, ᱚᱠᱚᱭᱨᱮ ᱮᱨᱟ ᱪᱮᱛᱟᱱ ᱨᱮ ᱪᱚ ᱦᱩᱭᱩᱜᱼᱟ᱾ ᱯᱟᱨᱜᱟᱱᱟ ᱵᱟᱵᱟ, ᱱᱚᱝᱠᱟ ᱠᱟᱛᱮ ᱜᱮᱛᱚ ᱛᱤᱱᱟᱹᱜ ᱛᱤᱱᱟᱹᱜ ᱦᱤᱨᱟᱹᱢᱚᱛᱤ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ ᱯᱟᱨᱜᱟᱱᱟ ᱵᱟᱵᱟ᱾ ᱵᱤᱫᱩ ᱵᱟᱹᱵᱩ᱾ ᱛᱤᱱᱟᱹᱜ ᱛᱤᱱᱟᱹᱜ ᱠᱩᱲᱤ ᱢᱤᱨᱩ ᱠᱚᱣᱟᱜ ᱡᱤᱣᱤ ᱞᱚᱜ ᱠᱟᱱᱟ ᱯᱟᱨᱜᱟᱱᱟ ᱵᱟᱵᱟ᱾ ᱛᱤᱱᱟᱹᱜ ᱛᱤᱱᱟᱹᱜ ᱛᱤᱨᱞᱟᱹ ᱠᱚ ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟ ᱟᱫᱚᱜ ᱠᱟᱱᱟ ᱯᱟᱨᱜᱟᱱᱟ ᱵᱟᱵᱟ᱾ ᱤᱧ ᱱᱚᱝᱠᱟ ᱠᱟᱛᱮ ᱜᱮᱛᱚ ᱮᱸᱜᱟᱛ ᱟᱯᱟᱛ ᱫᱟᱲᱮᱫ ᱠᱚᱣᱟ ᱠᱚ ᱜᱤᱫᱟᱹᱨ ᱯᱤᱫᱟᱹᱨ, ᱫᱟᱲᱮ ᱫᱟᱠᱚ ᱛᱤᱨᱤ ᱡᱩᱨᱤ ᱥᱩᱞᱩᱠ ᱥᱮᱸᱜᱮᱞ᱾ ᱵᱤᱫᱩ ᱵᱟᱹᱵᱩ, ᱯᱟᱨᱜᱟᱱᱟ ᱵᱟᱵᱟ᱾ ᱵᱤᱫᱩ ᱵᱟᱹᱵᱩ ᱡᱟᱦᱟᱸ ᱠᱟᱛᱷᱟ ᱠᱚ ᱞᱟᱹᱭ ᱠᱮᱫᱟ, ᱚᱱᱟ ᱫᱚ ᱟᱹᱰᱤ ᱡᱚᱛᱷᱟᱛ ᱮ ᱞᱟᱹᱭ ᱠᱮᱫᱟ ᱯᱟᱨᱜᱟᱱᱟ ᱵᱟᱵᱟ᱾ ᱮᱠᱮᱱ ᱚᱱᱟ ᱥᱩᱢᱩᱝ ᱫᱚ ᱵᱟᱝᱟ ᱯᱟᱨᱜᱟᱱᱟ ᱵᱟᱵᱟ, ᱟᱵᱚ ᱥᱟᱱᱛᱟᱲ ᱡᱟᱹᱛᱤ ᱪᱮᱛᱟᱱ ᱨᱮ ᱡᱳᱨ ᱡᱚᱞᱚᱢ ᱠᱷᱟᱹᱛᱤᱨ ᱛᱮ ᱪᱟᱯᱟᱪᱟᱢᱤ ᱨᱮ 50 ᱠᱷᱚᱱᱟᱜ 60 ᱴᱤ ᱦᱚᱲ ᱠᱚ ᱞᱟᱜᱟ ᱰᱤᱜᱽᱞᱟᱹᱣᱮᱫ ᱠᱚ᱾ ᱢᱟᱹᱡᱷᱤ ᱵᱟᱵᱟ, ᱢᱟᱹᱡᱷᱤ ᱵᱟᱵᱟ᱾ ᱮᱠᱮᱱ ᱚᱱᱟ ᱥᱩᱢᱩᱝ ᱫᱚ ᱵᱟᱝᱟ ᱯᱟᱨᱜᱟᱱᱟ ᱵᱟᱵᱟ, ᱱᱚᱛᱮ ᱟᱡᱚᱫᱤᱭᱟᱹ ᱵᱩᱨᱩ ᱪᱮᱛᱟᱱ ᱴᱷᱩᱲᱜᱟᱹ ᱯᱨᱚᱡᱮᱠᱴ ᱠᱷᱟᱹᱛᱤᱨ 50 ᱠᱷᱚᱱ 60 ᱴᱤ ᱡᱟᱦᱮᱨ ᱜᱟᱲ ᱟᱨ ᱢᱟᱹᱡᱷᱤ ᱛᱷᱟᱱ ᱠᱚ ᱩᱡᱟᱹᱲᱮᱫ ᱛᱟᱵᱚᱱᱟ ᱯᱟᱨᱜᱟᱱᱟ ᱵᱟᱵᱟ᱾ ᱱᱚᱝᱠᱟᱱ ᱢᱩᱦᱤᱱ ᱚᱠᱛᱚ ᱨᱮ ᱟᱵᱚ ᱪᱮᱫ ᱵᱚᱱ ᱪᱤᱠᱟᱹᱭᱟ ᱯᱟᱨᱜᱟᱱᱟ ᱵᱟᱵᱟ? ᱟᱵᱚ ᱪᱮᱫ ᱵᱚᱱ ᱪᱤᱠᱟᱹᱭᱟ? ᱚᱱᱟ ᱛᱮᱜᱮ ᱛᱤᱧ ᱢᱮᱱᱟ ᱢᱟᱹᱡᱷᱤ ᱵᱟᱵᱟ, ᱟᱵᱚ ᱦᱚᱸ ᱫᱚ ᱵᱟᱵᱚᱱ ᱵᱟᱛᱟᱣᱟ᱾ ᱟᱵᱚ ᱯᱟᱹᱨᱤ ᱡᱟᱹᱨᱤᱭᱟᱵᱚᱱ ᱟᱹᱨᱤ, ᱡᱤᱭᱟᱹ ᱨᱩᱣᱟᱹᱲ ᱟᱵᱚᱱ ᱥᱟᱶᱛᱟ ᱟᱹᱱ ᱟᱹᱨᱤ᱾ ᱯᱟᱨᱜᱟᱱᱟ ᱵᱟᱵᱟ᱾ ᱵᱤᱫᱩ ᱵᱟᱹᱵᱩ᱾ ᱦᱳᱭ ᱯᱟᱨᱜᱟᱱᱟ ᱵᱟᱵᱟ᱾ ᱛᱩ ᱥᱮ ᱢᱟᱹᱭ ᱵᱤᱴᱤ ᱛᱟᱢ ᱦᱚᱦᱚᱣᱟᱭ ᱢᱮ᱾ ᱛᱩ ᱥᱮ ᱢᱟᱹᱭ ᱵᱤᱴᱤ ᱛᱟᱢ ᱦᱚᱦᱚᱣᱟᱭ ᱢᱮ᱾ ᱤᱧ ᱱᱤᱛᱚᱜ ᱜᱤᱧ ᱦᱚᱦᱚᱣᱟᱭ ᱠᱟᱱᱟ ᱯᱟᱨᱜᱟᱱᱟ ᱵᱟᱵᱟ᱾ ᱦᱮ ᱢᱟᱹᱭ ᱜᱟ, ᱢᱟᱹᱭ ᱜᱟ, ᱩᱠᱩᱨ ᱜᱚ, ᱫᱮᱞᱟ ᱥᱮ, ᱦᱮ ᱫᱮᱞᱟ ᱥᱮ ᱱᱚᱛᱮ ᱵᱤᱴᱤ ᱠᱟᱹᱴᱤᱡ ᱦᱚᱦᱚᱣᱟᱭ ᱢᱮ᱾ ᱯᱟᱨᱜᱟᱱᱟ ᱵᱟᱵᱟᱭ ᱦᱮᱡ ᱟᱠᱟᱱᱟ᱾ ᱦᱮ ᱫᱮᱞᱟ, ᱫᱮᱞᱟ ᱱᱚᱛᱮ ᱠᱟᱹᱴᱤᱡ ᱦᱚᱦᱚᱣᱟᱭ ᱢᱮ᱾ ᱳ ᱯᱟᱨᱜᱟᱱᱟ ᱵᱟᱵᱟ, ᱟᱹᱵᱤᱱ ᱵᱤᱱ ᱦᱮᱡ ᱟᱠᱟᱱᱟ ᱯᱟᱨᱜᱟᱱᱟ ᱵᱟᱵᱟ, ᱟᱹᱵᱤᱱ ᱵᱤᱱ ᱦᱮᱡ ᱟᱠᱟᱱᱟ᱾ ᱦᱳᱭ, ᱟᱹᱞᱤᱧ ᱞᱤᱧ ᱥᱮᱴᱮᱨ ᱟᱠᱟᱱᱟ᱾ ᱟᱞᱚᱵᱮᱱ ᱨᱟᱜᱟ ᱭᱳ, ᱟᱞᱚᱵᱮᱱ ᱨᱟᱜᱟ, ᱟᱞᱚᱵᱮᱱ ᱦᱚᱢᱚᱨᱟ᱾ ᱟᱹᱞᱤᱧ ᱞᱤᱧ ᱦᱮᱡ ᱟᱠᱟᱱᱟ᱾ ᱢᱟᱹᱭ ᱦᱤᱨᱟᱹᱢᱚᱛᱤ, ᱟᱞᱚᱢ ᱨᱟᱜᱟ ᱵᱤᱴᱤ᱾ ᱟᱞᱚᱢ ᱨᱟᱜᱟ᱾ ᱥᱟᱹᱨᱤᱜᱮ, ᱛᱮᱦᱮᱧ ᱟᱢ ᱪᱮᱛᱟᱱ ᱡᱟᱦᱟᱸ ᱵᱮᱵᱟᱹᱲᱤᱡ ᱦᱩᱭ ᱟᱠᱟᱱᱟ, ᱱᱚᱣᱟ ᱫᱚ ᱟᱹᱰᱤ ᱫᱩᱠ ᱨᱮᱭᱟᱜ ᱠᱟᱱ ᱜᱮᱭᱟ ᱵᱤᱴᱤ, ᱟᱹᱰᱤ ᱫᱩᱠ ᱨᱮᱭᱟᱜ ᱠᱟᱱ ᱜᱮᱭᱟ᱾ ᱮᱱᱛᱮ ᱨᱮᱦᱚᱸᱧ ᱢᱮᱱᱟ, ᱛᱮᱦᱮᱧ ᱢᱚᱱᱮ ᱡᱤᱣᱤ ᱠᱮᱴᱮᱡ ᱛᱟᱢ, ᱦᱚᱲᱢᱚ ᱨᱮ ᱫᱤᱞ ᱫᱟᱲᱮ ᱟᱹᱜᱩᱭ ᱛᱟᱢ᱾ ᱛᱮᱦᱮᱧ ᱱᱚᱣᱟ ᱡᱟᱦᱟᱸ ᱟᱢ ᱪᱮᱛᱟᱱ ᱵᱮᱵᱟᱹᱲᱤᱡ ᱦᱩᱭ ᱟᱠᱟᱱᱟ, ᱱᱚᱣᱟ ᱞᱟᱹᱲᱦᱟᱹᱭ ᱛᱟᱭᱚᱢ ᱨᱮ ᱟᱞᱮ ᱠᱚ ᱜᱚᱲᱚ ᱢᱮᱱᱟᱜ ᱞᱮᱭᱟ ᱵᱤᱴᱤ, ᱟᱞᱮ ᱠᱚ ᱜᱚᱲᱚ ᱢᱮᱱᱟᱜ ᱞᱮᱭᱟ᱾ ᱯᱟᱨᱜᱟᱱᱟ ᱵᱟᱵᱟ᱾ ᱢᱚᱱᱮ ᱠᱮᱴᱮᱡ ᱛᱟᱢ᱾ ᱵᱤᱫᱩ ᱵᱟᱹᱵᱩ᱾ ᱦᱳᱭ ᱯᱟᱨᱜᱟᱱᱟ ᱵᱟᱵᱟ᱾ ᱪᱟᱹᱴᱟᱹᱱ ᱫᱷᱤᱨᱤ ᱫᱤᱯᱤᱞ ᱠᱟᱛᱮ ᱫᱟᱣᱟ ᱨᱤᱧ ᱫᱩᱲᱩᱵ ᱟᱠᱟᱱ ᱛᱟᱦᱮᱸ᱾ ᱯᱟᱨᱜᱟᱱᱟ ᱵᱟᱵᱟ᱾ ᱠᱟᱹᱯᱤ ᱛᱟᱲᱣᱟᱨᱤ ᱠᱚᱧ ᱞᱟᱥᱮᱨ ᱜᱟᱥᱟᱣᱮᱫ ᱛᱟᱦᱮᱸ᱾ ᱯᱟᱨᱜᱟᱱᱟ ᱵᱟᱵᱟ᱾ ᱵᱤᱰᱟᱹᱣ ᱵᱟᱪᱷᱟᱣ ᱠᱟᱛᱮ ᱧᱮᱞᱮᱫ ᱛᱟᱦᱮᱸ, ᱚᱠᱟᱴᱟᱜ ᱦᱟᱹᱛᱭᱟᱹᱨ ᱫᱩᱧ ᱥᱟᱵᱟ ᱟᱨ ᱚᱠᱟᱴᱟᱜ ᱫᱩᱧ ᱩᱭᱩᱜᱟ᱾ ᱯᱟᱨᱜᱟᱱᱟ ᱵᱟᱵᱟ᱾ ᱵᱤᱰᱟᱹᱣ ᱵᱟᱪᱷᱟᱣ ᱠᱟᱛᱮ ᱧᱮᱞᱮᱫ ᱛᱟᱦᱮᱸ, ᱚᱠᱟᱴᱟᱜ ᱦᱟᱹᱛᱭᱟᱹᱨᱤᱧ ᱥᱟᱵ ᱞᱮᱠᱷᱟᱱ ᱩᱱᱤ 10 ᱫᱟᱹᱱᱢᱤ ᱞᱚᱥᱠᱚᱨ ᱢᱟᱥᱴᱟᱨᱟᱜ ᱦᱚᱲᱢᱚᱧ ᱛᱷᱤᱛᱤ ᱠᱷᱟᱫ ᱵᱟᱫᱟᱣ ᱛᱟᱭᱟ᱾ ᱯᱟᱨᱜᱟᱱᱟ ᱵᱟᱵᱟ᱾ ᱵᱟᱵᱟ, ᱟᱢ ᱫᱚ ᱠᱷᱟᱹᱞᱤ ᱫᱤᱱ ᱨᱮ ᱟᱞᱮ ᱫᱤᱞ ᱫᱟᱲᱮ ᱮᱢᱟᱞᱮᱢ᱾ ᱩᱱᱤ ᱢᱟᱪᱮᱫ ᱢᱩᱴᱷᱟᱹᱱ ᱢᱟ ᱵᱷᱤᱸᱫᱟᱹᱲ ᱠᱟᱛᱮ ᱚᱱᱟ ᱠᱷᱟᱫᱤ ᱠᱩᱰᱟᱹ ᱨᱮᱱᱟᱜ ᱟᱺᱜᱤᱵᱷᱟᱨ ᱫᱚ ᱟᱞᱮ᱾ ᱵᱟᱹᱵᱩ ᱠᱚ, ᱵᱟᱯᱮ ᱵᱩᱡᱷᱟᱹᱣ ᱛᱚ? ᱢᱮᱱᱮᱫ ᱵᱤᱱᱚᱭ, ᱵᱟᱫᱚᱞ, ᱫᱤᱱᱮᱥ᱾ ᱵᱟᱝ ᱞᱮ ᱵᱩᱡᱷᱟᱹᱣᱟ᱾ ᱡᱷᱟᱨᱱᱮ ᱵᱤᱴᱤ᱾ ᱞᱟᱹᱭ ᱢᱮ ᱯᱟᱨᱜᱟᱱᱟ ᱵᱟᱵᱟ᱾ ᱡᱷᱟᱨᱱᱮ ᱵᱤᱴᱤ, ᱟᱢ ᱞᱮᱠᱟᱱ ᱛᱤᱨᱞᱟᱹ, ᱢᱮᱱᱮᱫ ᱟᱯᱮ ᱞᱮᱠᱟᱱ ᱛᱤᱨᱞᱟᱹ, ᱯᱷᱩᱞᱳ ᱡᱷᱟᱱᱚ ᱯᱷᱩᱞᱚᱱ᱾ ᱯᱟᱨᱜᱟᱱᱟ ᱵᱟᱵᱟ, ᱛᱤ ᱛᱟᱦᱮᱸ ᱛᱮᱫᱚ ᱵᱟᱝᱞᱮ ᱵᱟᱧᱪᱟᱣᱟ, ᱠᱤᱨᱤᱭᱟᱹ ᱞᱮ ᱦᱟᱛᱟᱣ ᱟᱠᱟᱫᱟ᱾ ᱛᱟᱦᱞᱮ ᱠᱷᱟᱱ ᱪᱚᱞᱚ ᱵᱚᱱ ᱚᱱᱟ ᱨᱟᱢᱯᱩᱨ ᱦᱟᱴ᱾ ᱩᱱᱤ ᱵᱟᱦᱟ ᱠᱤᱥᱠᱩ ᱵᱟᱹᱭᱨᱤ ᱵᱚᱱ ᱢᱩᱪᱟᱹᱫ ᱦᱚᱴᱚ ᱠᱟᱭᱟ᱾ ᱤᱱᱟᱹ ᱯᱚᱨᱮ ᱪᱚᱞᱚ ᱵᱚᱱ ᱚᱱᱟ ᱫᱩᱨᱜᱟᱯᱩᱨ᱾ ᱰᱟᱠᱛᱚᱨ ᱫᱚᱭ ᱜᱚᱵᱷᱟᱨᱟ ᱣᱟᱴ ᱠᱮᱫᱮ ᱨᱮᱭᱟᱜ ᱦᱟᱞᱟ ᱦᱟᱛᱟ᱾ ᱤᱱᱟᱹ ᱛᱟᱭᱚᱢ ᱚᱱᱟ ᱯᱟᱛᱨᱚ ᱥᱟᱦᱮᱵ, ᱚᱱᱟ ᱫᱚᱠᱠᱷᱤᱱ ᱫᱤᱱᱟᱡᱽᱯᱩᱨ ᱵᱟᱨᱚ ᱠᱷᱩᱨᱤ ᱟᱹᱛᱩ ᱨᱮ᱾ ᱤᱱᱟᱹ ᱛᱟᱭᱚᱢ ᱪᱚᱞᱚ ᱵᱚᱱ ᱚᱱᱟ ᱯᱩᱨᱩᱞᱤᱭᱟᱹ ᱡᱮᱞᱟ ᱪᱟᱯᱲᱤ ᱟᱹᱛᱩ ᱨᱮᱱ ᱩᱱᱠᱩ ᱰᱟᱹᱱ ᱠᱚ ᱜᱚᱡ ᱦᱚᱲ ᱛᱟᱵᱚᱱ᱾ ᱢᱩᱪᱟᱹᱫ ᱨᱮᱫᱚ ᱪᱚᱞᱚ ᱵᱚᱱ ᱚᱱᱟ ᱡᱷᱟᱹᱡᱷᱟᱹᱞᱤᱭᱟᱹ ᱡᱮᱞᱟ ᱵᱟᱝᱜᱩᱲᱤ ᱦᱟᱭ ᱥᱠᱩᱞ ᱨᱮᱱ ᱢᱟᱨᱟᱝ ᱢᱟᱪᱮᱫ ᱩᱱᱤ ᱞᱚᱥᱠᱚᱨ ᱫᱚᱵᱚᱱ᱾ ᱦᱟᱯᱮ ᱵᱟᱹᱵᱩ, ᱩᱱᱤ ᱞᱚᱥᱠᱚᱨ ᱢᱟᱪᱮᱫ ᱫᱚ ᱱᱤᱛᱚᱜ ᱚᱲᱟᱜ ᱨᱮᱫᱚ ᱵᱟᱹᱱᱩᱜ ᱟᱠᱟᱫᱮᱭᱟ᱾ ᱯᱟᱨᱜᱟᱱᱟ ᱵᱟᱵᱟ᱾ ᱩᱱᱤ ᱫᱚ ᱢᱮᱱᱟᱜ ᱟᱠᱟᱫᱮᱭᱟ ᱛᱷᱟᱱᱟ ᱨᱮᱭᱟᱜ ᱫᱟᱸᱫᱮᱨ ᱫᱟᱱᱟᱝ ᱨᱮ᱾ ᱩᱰᱩᱝ ᱠᱟᱛᱮ ᱚᱱᱟ ᱫᱟᱸᱫᱮᱨ ᱫᱩᱣᱟᱹᱨ ᱨᱮᱜᱮ ᱵᱚᱱ ᱠᱩᱠᱟᱹᱢ ᱠᱩᱫᱩᱢᱨᱤᱭᱟ᱾ ᱟᱫᱚ ᱵᱟᱝ ᱵᱤᱞᱚᱢ ᱠᱟᱛᱮ ᱥᱟᱱᱟᱢ ᱠᱚ ᱡᱩᱜᱩᱫ ᱠᱟᱛᱮ ᱱᱚᱣᱟ ᱦᱟᱹᱛᱭᱟᱹᱨ ᱟᱵᱟᱝ ᱢᱟ ᱟᱨ ᱪᱚᱞᱚ ᱵᱚᱱ ᱡᱤᱛᱠᱟᱹᱨ᱾ ᱦᱟᱯᱮ ᱵᱟᱹᱵᱩ ᱠᱚ, ᱵᱟᱝᱵᱚᱱ ᱪᱟᱞᱟᱜᱼᱟ᱾ ᱯᱟᱨᱜᱟᱱᱟ ᱵᱟᱵᱟ᱾ ᱱᱚᱜᱼᱚ ᱱᱟ ᱠᱚ ᱦᱟᱹᱛᱭᱟᱹᱨ ᱟᱛᱮ ᱛᱮᱦᱮᱧ ᱵᱟᱝᱵᱚᱱ ᱪᱟᱞᱟᱜᱼᱟ᱾ ᱱᱚᱣᱟ ᱠᱚ ᱥᱟᱯᱟᱵ, ᱱᱚᱣᱟ ᱠᱚ ᱦᱟᱹᱛᱭᱟᱹᱨ ᱫᱚᱵᱚᱱ ᱫᱚᱦᱚ ᱦᱚᱴᱚ ᱠᱟᱜᱼᱟ᱾ ᱯᱟᱨᱜᱟᱱᱟ ᱵᱟᱵᱟ᱾ ᱛᱮᱦᱮᱧᱟᱜ ᱫᱤᱱ ᱨᱮ, ᱱᱤᱛᱚᱜᱟᱜ ᱫᱤᱱ ᱨᱮ ᱱᱚᱜᱼᱚ ᱱᱚᱣᱟ ᱠᱚ ᱦᱟᱹᱛᱭᱟᱹᱨ ᱛᱮᱦᱮᱧ ᱛᱷᱮᱵᱲᱮ ᱛᱷᱩᱵᱲᱟᱹ ᱜᱮᱭᱟ᱾ ᱯᱟᱨᱜᱟᱱᱟ ᱵᱟᱵᱟ᱾ ᱦᱳᱭ ᱵᱟᱹᱵᱩ ᱠᱚ, ᱚᱱᱟ ᱠᱷᱚᱱ ᱤᱧ ᱴᱷᱮᱱ ᱢᱮᱱᱟᱜᱼᱟ ᱞᱟᱥᱮᱨ ᱜᱟᱥᱮ, ᱞᱟᱥᱮᱨ ᱯᱟᱡᱟᱣ, ᱞᱟᱥᱮᱨ ᱦᱟᱹᱛᱭᱟᱹᱨ᱾ ᱞᱟᱥᱮᱨ ᱦᱟᱹᱛᱭᱟᱹᱨ᱾ ᱡᱟᱦᱟᱸ ᱦᱟᱹᱛᱭᱟᱹᱨ ᱜᱮᱸᱰᱩᱨᱤ ᱞᱮᱠᱟ ᱦᱩᱞᱞᱟᱹ ᱠᱟᱛᱮ ᱟᱲᱟᱜ ᱞᱮᱠᱷᱟᱱ ᱫᱚᱨᱥᱚᱠ ᱢᱟᱹᱱᱢᱤᱭᱟᱜ ᱵᱚᱦᱚᱜ ᱵᱟᱸᱰᱤᱜᱼᱟ᱾ ᱡᱟᱦᱟᱸ ᱦᱟᱹᱛᱭᱟᱹᱨ ᱦᱮᱪᱠᱟ ᱦᱩᱵᱟᱹᱜ ᱛᱮ ᱰᱟᱹᱱ ᱜᱚᱜᱚᱡ ᱦᱚᱲ, ᱰᱟᱠᱛᱟᱨ ᱜᱚᱜᱚᱡ ᱦᱚᱲᱟᱜ ᱦᱚᱲᱢᱚ ᱠᱩᱸᱫᱟᱹ ᱠᱩᱸᱫᱤᱜᱼᱟ᱾ ᱯᱟᱨᱜᱟᱱᱟ ᱵᱟᱵᱟ᱾ ᱚᱱᱟ ᱦᱟᱹᱛᱭᱟᱹᱨ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱹᱵᱩ ᱠᱚ, ᱨᱤᱛᱤ ᱱᱤᱛᱤ, ᱟᱹᱱ ᱟᱹᱨᱤ, ᱢᱮᱱᱮᱫ ᱟᱹᱭᱤᱱ ᱠᱟᱹᱱᱩᱱ᱾ ᱛᱟᱦᱞᱮ ᱪᱮᱫ ᱟᱜᱼᱥᱟᱨ? ᱠᱟᱹᱯᱤ ᱛᱟᱲᱣᱟᱨᱤ ᱠᱷᱚᱱ ᱦᱚᱸ ᱞᱟᱥᱮᱨ ᱦᱟᱹᱛᱭᱟᱹᱨ ᱫᱚ ᱦᱩᱭᱩᱜ ᱠᱟᱱᱟ ᱵᱟᱹᱵᱩ, ᱠᱟᱜᱚᱡᱽ ᱠᱚᱞᱚᱢ᱾ ᱠᱟᱜᱚᱡᱽ ᱠᱚᱞᱚᱢ᱾ ᱱᱤᱛᱚᱜᱟᱜ ᱫᱤᱱ ᱨᱮ ᱠᱟᱜᱚᱡᱽ ᱠᱚᱞᱚᱢ ᱜᱮ ᱦᱩᱭᱩᱜ ᱠᱟᱱᱟ ᱞᱟᱥᱮᱨ ᱦᱟᱹᱛᱭᱟᱹᱨ᱾ ᱯᱟᱨᱜᱟᱱᱟ ᱵᱟᱵᱟ᱾ ᱱᱚᱣᱟ ᱠᱟᱜᱚᱡᱽ ᱠᱚᱞᱚᱢ ᱟᱛᱮᱫ ᱜᱮ ᱟᱵᱚ ᱛᱮᱦᱮᱧ ᱞᱟᱹᱲᱦᱟᱹᱭ ᱦᱩᱭᱩᱜ ᱛᱟᱵᱚᱱᱟ᱾ ᱯᱟᱨᱜᱟᱱᱟ ᱵᱟᱵᱟ᱾ ᱵᱤᱴᱤ ᱦᱤᱨᱟᱹᱢᱩᱛᱤ, ᱫᱮᱞᱟ ᱭᱳ, ᱱᱮ ᱭᱳ, ᱱᱚᱣᱟ ᱠᱟᱜᱚᱡᱽ ᱠᱚᱞᱚᱢ ᱥᱟᱵ ᱢᱮ᱾ ᱛᱮᱦᱮᱧ ᱟᱢ ᱱᱚᱣᱟ ᱠᱟᱜᱚᱡᱽ ᱠᱚᱞᱚᱢ ᱛᱮᱜᱮ ᱞᱟᱹᱲᱦᱟᱹᱭ ᱨᱮ ᱡᱤᱛᱠᱟᱹᱨᱚᱜ ᱦᱩᱭᱩᱜ ᱛᱟᱢᱟ ᱭᱳ, ᱡᱤᱛᱠᱟᱹᱨᱚᱜ ᱦᱩᱭᱩᱜ ᱛᱟᱢᱟ᱾ ᱵᱟᱝᱟ ᱯᱟᱨᱜᱟᱱᱟ, ᱚᱱᱟ ᱠᱟᱜᱚᱡᱽ ᱠᱚᱞᱚᱢ ᱥᱟᱵ ᱫᱚ ᱟᱞᱚᱢ ᱢᱮᱛᱟᱹᱧᱟ᱾ ᱤᱧ ᱫᱚ ᱵᱟᱹᱧ ᱥᱟᱵᱟ᱾ ᱪᱮᱫᱟᱜ ᱥᱮ ᱚᱱᱟ ᱠᱟᱜᱚᱡᱽ ᱠᱚᱞᱚᱢ ᱠᱷᱟᱹᱛᱤᱨ ᱜᱮ ᱛᱚ ᱤᱧᱟᱹᱜ ᱦᱚᱲᱢᱚ ᱡᱤᱣᱤ ᱛᱤᱧ ᱵᱮᱨᱵᱟᱫ ᱟᱠᱟᱱᱟ ᱯᱟᱨᱜᱟᱱᱟ ᱵᱟᱵᱟ᱾ ᱵᱟᱝ, ᱵᱟᱝᱟ᱾ ᱛᱮᱦᱮᱧᱟᱜ ᱫᱤᱱ ᱨᱮ ᱟᱢ ᱠᱟᱜᱚᱡᱽ ᱠᱚᱞᱚᱢ ᱥᱟᱵ ᱛᱮᱜᱮ ᱦᱩᱭᱩᱜ ᱛᱟᱢᱟ ᱭᱳ᱾ ᱱᱚᱣᱟ ᱜᱮ ᱦᱩᱭᱩᱜ ᱠᱟᱱᱟ ᱟᱢᱟᱜ ᱵᱟᱧᱪᱟᱣ ᱨᱮᱱᱟᱜ ᱞᱟᱥᱮᱨ ᱦᱟᱹᱛᱭᱟᱹᱨ᱾ ᱱᱚᱣᱟ ᱠᱟᱜᱚᱡᱽ ᱠᱚᱞᱚᱢ ᱥᱟᱵ ᱛᱮᱜᱮ ᱦᱩᱭᱩᱜ ᱛᱟᱢᱟ ᱵᱤᱴᱤ, ᱟᱨ ᱤᱧ ᱥᱟᱵ ᱟᱢ ᱜᱮᱭᱟ᱾ ᱯᱟᱨᱜᱟᱱᱟ ᱵᱟᱵᱟ᱾ ᱩᱭᱦᱟᱹᱨ ᱫᱚᱦᱚᱭ ᱢᱮ ᱵᱤᱴᱤ, ᱛᱮᱦᱮᱧ ᱟᱢ ᱡᱩᱫᱤ ᱵᱟᱢ ᱞᱟᱹᱲᱦᱟᱹᱭᱟ, ᱟᱢ ᱡᱩᱫᱤ ᱞᱟᱹᱲᱦᱟᱹᱭ ᱠᱟᱹᱢᱤ ᱨᱮ ᱵᱟᱢ ᱟᱬᱜᱚᱱᱟ, ᱛᱟᱭᱚᱢ ᱫᱟᱨᱟᱢ ᱟᱵᱚ ᱥᱮᱨᱣᱟ ᱨᱮᱱ, ᱥᱟᱶᱛᱟ ᱨᱮᱱ ᱟᱢ ᱞᱮᱠᱟᱱ ᱟᱨᱦᱚᱸ ᱦᱟᱨᱟ ᱡᱩᱣᱟᱹᱱ ᱢᱟᱹᱭ ᱵᱤᱴᱤ ᱠᱚ ᱟᱢ ᱞᱮᱠᱟᱜᱮ ᱱᱚᱝᱠᱟ ᱠᱚ ᱱᱟᱦᱟᱪᱟᱨ ᱠᱚᱣᱟ᱾ ᱚᱱᱟᱛᱤᱧ ᱢᱮᱱᱟ, ᱚᱱᱟ ᱠᱟᱜᱚᱡᱽ ᱠᱚᱞᱚᱢ ᱜᱮ ᱟᱢᱟᱜ ᱡᱤᱛᱠᱟᱹᱨᱚᱜ ᱨᱮᱭᱟᱜ ᱞᱟᱥᱮᱨ ᱦᱟᱹᱛᱭᱟᱹᱨ᱾ ᱱᱤᱛᱚᱜ ᱜᱮ, ᱛᱮᱦᱮᱧ ᱜᱮ, ᱱᱚᱰᱮ ᱠᱷᱚᱱ ᱜᱮ ᱟᱢ ᱞᱮᱠᱟᱱ ᱛᱤᱨᱞᱟᱹ ᱠᱚ ᱟᱛᱮ ᱮᱛᱚᱦᱚᱵ ᱞᱟᱜᱟᱣ ᱵᱚᱱᱟ ᱥᱚᱨᱚᱢ ᱞᱟᱹᱲᱦᱟᱹᱭ᱾ ᱯᱟᱨᱜᱟᱱᱟ ᱵᱟᱵᱟ᱾ ᱦᱳᱭ ᱵᱤᱫᱩ ᱵᱟᱹᱵᱩ, ᱱᱤᱛᱚᱜᱟᱜ ᱫᱤᱱ ᱨᱮ ᱡᱤᱛᱠᱟᱹᱨ ᱨᱮᱭᱟᱜ ᱢᱟᱨᱟᱝ ᱦᱟᱹᱛᱭᱟᱹᱨ ᱫᱚ ᱦᱩᱭᱩᱜ ᱠᱟᱱᱟ ᱠᱟᱜᱚᱡᱽ ᱠᱚᱞᱚᱢ᱾ ᱠᱟᱜᱚᱡᱽ᱾ ᱥᱟᱶᱛᱮ ᱡᱩᱢᱤᱫ ᱡᱩᱜᱩ ᱢᱤᱫ ᱛᱮ ᱛᱟᱦᱮᱸ᱾ ᱚᱱᱟᱛᱮ ᱤᱧᱟᱹᱜ ᱢᱮᱱ ᱵᱤᱫᱩ ᱵᱟᱹᱵᱩ, ᱪᱤᱱ ᱵᱷᱮᱫ ᱵᱷᱮᱜᱟᱨ ᱵᱷᱮᱯᱮᱜᱮᱫ ᱡᱟᱹᱛ ᱯᱟᱹᱛ ᱦᱤᱲᱤᱧ ᱠᱟᱛᱮ ᱱᱚᱣᱟ ᱠᱷᱩᱱ ᱥᱩᱴᱤ ᱨᱮᱱ ᱥᱟᱱᱟᱢ ᱢᱟᱹᱱᱢᱤ ᱠᱚ ᱱᱚᱣᱟ ᱨᱟᱭᱥᱩᱴ ᱨᱮᱱ ᱥᱟᱱᱟᱢ ᱢᱟᱹᱱᱢᱤ ᱠᱚ ᱫᱚᱢᱮᱞ ᱫᱚᱢᱮᱞ ᱪᱟᱞ ᱫᱮᱞᱟᱱ ᱵᱚᱱ ᱚᱯᱷᱤᱥ ᱟᱫᱟᱞᱚᱛ, ᱠᱳᱨᱴ ᱠᱟᱪᱷᱟᱹᱨᱤ ᱨᱮᱱᱟᱜ ᱫᱩᱣᱟᱹᱨ ᱨᱮᱵᱚᱱ ᱡᱟᱸᱜᱮ ᱫᱟᱨᱟᱢᱟ᱾ ᱯᱟᱨᱜᱟᱱᱟ ᱵᱟᱵᱟ᱾ ᱦᱚᱸ, ᱦᱩᱠᱨᱟᱹᱣ ᱠᱟᱛᱮ ᱵᱚᱱ ᱟᱸᱫᱳᱲ ᱟᱲᱟᱜᱟ᱾ ᱯᱟᱨᱜᱟᱱᱟ ᱵᱟᱵᱟ᱾ ᱮᱱᱠᱷᱟᱱ ᱜᱮ ᱥᱚᱨᱠᱟᱨ ᱥᱟᱦᱮᱵ ᱠᱚ ᱠᱩᱞᱤ ᱵᱚᱱᱟ, ᱫᱤᱥᱩᱣᱟᱹ ᱠᱚ, ᱪᱮᱫ ᱨᱮᱭᱟᱜ ᱟᱯᱮᱭᱟᱜ ᱫᱩᱣᱟᱹᱨ ᱡᱟᱸᱜᱮ? ᱪᱮᱫ ᱨᱮᱭᱟᱜ ᱟᱯᱮᱭᱟᱜ ᱫᱩᱣᱟᱹᱨ ᱡᱟᱸᱜᱮ ᱟᱨ ᱪᱮᱫ ᱨᱮᱭᱟᱜ ᱜᱮ ᱵᱟᱝ ᱱᱚᱝᱠᱟᱱ ᱟᱸᱫᱳᱲ ᱟᱲᱟᱜ? ᱢᱮᱱᱠᱷᱟᱱ ᱯᱟᱨᱜᱟᱱᱟ ᱵᱟᱵᱟ, ᱩᱱᱨᱮ ᱟᱵᱚ ᱪᱮᱫ ᱛᱮᱞᱟ ᱵᱚᱱ ᱮᱢᱟ? ᱮᱱᱠᱷᱟᱱ ᱜᱮᱵᱚᱱ ᱢᱮᱛᱟ ᱠᱚᱣᱟ, ᱟᱨᱡᱤ ᱠᱚᱨ ᱫᱩᱨᱜᱟᱹᱯᱩᱨ ᱨᱮᱱ ᱞᱟᱞᱚᱪᱤᱭᱟᱹ᱾ ᱯᱟᱨᱜᱟᱱᱟ ᱵᱟᱵᱟ᱾ ᱯᱟᱛᱨᱚ ᱥᱟᱦᱮᱨ ᱵᱟᱨᱚ ᱜᱷᱩᱨᱤᱭᱟᱹ ᱨᱮᱱ ᱵᱷᱮᱨᱚᱴᱤᱭᱟᱹ᱾ ᱯᱟᱨᱜᱟᱱᱟ ᱵᱟᱵᱟ᱾ ᱨᱟᱢᱯᱩᱨ ᱦᱟᱴ ᱪᱟᱯᱲᱤ ᱨᱮᱱ ᱢᱟᱹᱱᱢᱤ ᱡᱚᱡᱚᱢ ᱦᱩᱛᱤ᱾ ᱯᱟᱨᱜᱟᱱᱟ ᱵᱟᱵᱟ᱾ ᱢᱩᱪᱟᱹᱫ ᱨᱮᱵᱚᱱ ᱢᱮᱛᱟᱭᱟ ᱡᱷᱟᱹᱡᱟᱹᱞᱤᱭᱟᱹ ᱡᱮᱞᱟ ᱵᱟᱝᱜᱩᱲᱤᱭᱟᱹ ᱦᱟᱭ ᱥᱠᱩᱞ ᱨᱮᱱ ᱢᱟᱨᱟᱝ ᱢᱟᱪᱮᱫ ᱞᱚᱥᱠᱚᱨ ᱢᱟᱥᱴᱟᱨᱟᱜ ᱦᱩᱭᱩᱜ ᱛᱟᱭ ᱢᱟᱜᱮ ᱯᱷᱟᱸᱥᱤ᱾ ᱯᱟᱨᱜᱟᱱᱟ ᱵᱟᱵᱟ᱾ ᱱᱚᱣᱟ ᱜᱮᱛᱟᱞᱮ ᱡᱩᱜᱩᱫ ᱡᱩᱢᱤᱫ, ᱡᱩᱢᱤᱫ ᱟᱲᱟᱝ᱾ ᱚᱛᱮ ᱥᱟᱰᱮ ᱠᱟᱱ ᱪᱤᱨᱤᱜᱮᱞ ᱥᱟᱠᱟᱣᱟ, ᱚᱛᱮ ᱥᱟᱰᱮ ᱠᱟᱱ ᱰᱟᱠ ᱴᱟᱢᱟᱠ᱾ ᱚᱛᱮ ᱥᱟᱰᱮ ᱠᱟᱱ ᱪᱤᱨᱤᱜᱮᱞ ᱥᱟᱠᱟᱣᱟ, ᱚᱛᱮ ᱥᱟᱰᱮ ᱠᱟᱱ ᱰᱟᱠ ᱴᱟᱢᱟᱠ᱾ ᱚᱛᱮ ᱚᱛᱮ ᱟᱸᱡᱚᱢ ᱦᱤᱡᱩᱜ ᱠᱟᱱ ᱦᱚᱲᱟᱜ ᱡᱟᱹᱨᱤ ᱡᱩᱢᱤᱫ ᱟᱲᱟᱝ ᱫᱚ᱾ ᱚᱛᱮ ᱚᱛᱮ ᱟᱸᱡᱚᱢ ᱦᱤᱡᱩᱜ ᱠᱟᱱ ᱥᱟᱸᱜᱮ ᱦᱚᱲᱟᱜ ᱡᱟᱹᱨᱤ ᱡᱩᱢᱤᱫ ᱟᱲᱟᱝ ᱫᱚ᱾ ᱱᱤᱭᱟᱹ ᱛᱟᱭᱚᱢ ᱜᱟᱭᱟᱱ ᱠᱚ ᱩᱫᱩᱜ ᱥᱚᱫᱚᱨ ᱟᱵᱚᱱᱟ ᱞᱟᱠᱪᱟᱨ ᱟᱨᱡᱟᱣ ᱠᱞᱟᱵᱽ ᱯᱩᱧᱪᱤ᱾ ᱯᱩᱛᱷᱤ ᱧᱩᱛᱩᱢ ᱢᱟᱭᱟᱝ ᱛᱮ ᱚᱞ ᱛᱟᱦᱮᱱᱟ ᱱᱚᱣᱟ ᱱᱟᱜᱟᱢ᱾ ᱚᱱᱚᱞᱤᱭᱟᱹ ᱥᱚᱦᱚᱫᱮᱵ ᱦᱮᱢᱵᱨᱚᱢ, ᱥᱩᱛᱨᱮᱛ ᱵᱟᱯᱤ ᱦᱟᱸᱥᱫᱟ᱾ ᱥᱩᱛᱨᱮᱛ ᱜᱚᱢᱠᱮ, ᱟᱵᱮᱱ ᱱᱚᱣᱟ ᱜᱨᱤᱱ ᱨᱩᱢ ᱛᱮ ᱵᱚᱞᱚᱜ ᱞᱟᱹᱜᱤᱫ ᱞᱮ ᱱᱮᱦᱚᱨ ᱟᱵᱮᱱ ᱠᱟᱱᱟ᱾ ᱚᱱᱟ ᱛᱟᱭᱚᱢ ᱥᱟᱹᱛ ᱥᱟᱯᱲᱟᱣ ᱵᱮᱱ ᱛᱟᱦᱮᱱᱟ ᱡᱷᱚᱜᱽᱲᱟᱰᱤ ᱢᱟᱱ ᱫᱤᱥᱚᱢ SS club, ᱵᱳᱨᱳ ᱯᱩᱨᱩᱞᱤᱭᱟᱹ᱾ ᱯᱩᱛᱷᱤ ᱧᱩᱛᱩᱢ ᱟᱞᱚᱢ ᱡᱚᱵᱚᱨᱤᱧᱟᱹ ᱵᱟᱝ ᱟᱹᱛᱤᱧᱟ᱾ ᱚᱱᱚᱞᱤᱭᱟᱹ ᱥᱩᱱᱤᱞ ᱢᱟᱱᱰᱤ, ᱥᱩᱛᱨᱮᱛ ᱢᱟᱥᱴᱟᱨ ᱥᱩᱠᱟᱱᱛᱚ ᱴᱩᱰᱩ᱾ ᱵᱮᱥ ᱵᱚ ᱯᱷᱚᱞᱳ ᱫᱟᱲᱮᱭᱟᱜᱼᱟ᱾ Hello, hello. Hello, hello, hello. Check, check. Hello, hello, hello. Check. Hello, hello. Hello, hello. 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 ᱟᱹᱰᱤ ᱩᱥᱟᱹᱨᱟ ᱥᱟᱺᱦᱤᱡ ᱟᱞᱮᱭᱟᱜ ᱱᱚᱣᱟ ᱠᱚᱢᱤᱴᱤ ᱚᱯᱷᱤᱥ ᱛᱮ ᱧᱮᱯᱮᱞ ᱠᱟᱛᱮ ᱵᱮᱱ ᱪᱟᱞᱟᱜ ᱠᱟᱱᱟ, ᱠᱟᱨᱚᱱ ᱱᱚᱣᱟ ᱜᱟᱭᱟᱱ ᱛᱟᱭᱚᱢ ᱜᱮ ᱟᱵᱮᱱᱟᱜ ᱜᱟᱭᱟᱱ᱾ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱᱟ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ ᱯᱩᱧᱪᱟᱹ, ᱯᱩᱛᱷᱤ ᱧᱩᱛᱩᱢ ᱡᱷᱚᱜᱽᱲᱟᱰᱤ ᱢᱟᱱ ᱫᱤᱥᱚᱢ ᱮᱥᱮᱥ ᱠᱞᱟᱵᱽ ᱨᱮᱱ ᱥᱩᱛᱨᱮᱛ ᱜᱚᱢᱠᱮ ᱢᱟᱥᱴᱟᱨ ᱥᱩᱠᱟᱱᱛᱚ ᱴᱩᱰᱩ, ᱟᱵᱮᱱ ᱟᱹᱰᱤ ᱩᱥᱟᱹᱨᱟ ᱥᱟᱺᱦᱤᱡ ᱟᱞᱮᱭᱟᱜ ᱱᱚᱣᱟ ᱠᱚᱢᱤᱴᱤ ᱚᱯᱷᱤᱥ ᱨᱮ ᱧᱟᱯᱟᱢ ᱠᱟᱛᱮ ᱵᱮᱱ ᱪᱟᱞᱟᱜ ᱠᱟᱱᱟ᱾ ᱡᱷᱚᱜᱽᱲᱟᱰᱤ ᱢᱟᱱ ᱫᱤᱥᱚᱢ SS club ᱨᱮᱱ ᱥᱩᱛᱨᱮᱛ ᱜᱚᱢᱠᱮ ᱢᱟᱥᱴᱟᱨ ᱥᱩᱠᱟᱱᱛᱚ ᱴᱩᱰᱩ, ᱟᱵᱮᱱ ᱟᱹᱰᱤ ᱩᱥᱟᱹᱨᱟ ᱥᱟᱺᱦᱤᱡ ᱱᱚᱣᱟ ᱟᱞᱮᱭᱟᱜ ᱠᱚᱢᱤᱴᱤ ᱚᱯᱷᱤᱥ ᱨᱮ ᱧᱟᱯᱟᱢ ᱠᱟᱛᱮ ᱵᱮᱱ ᱪᱟᱞᱟᱜ ᱠᱟᱱᱟ᱾ Hello, hello, hello. Hello, hello, check, check, hello, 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 check, hello. ᱥᱨᱤᱡᱚᱱ ᱴᱩᱰᱩ, ᱥᱨᱤᱡᱚᱱ ᱴᱩᱰᱩ, ᱟᱢ ᱟᱢᱟᱜ ᱡᱟᱦᱟᱸ ᱫᱟᱭᱤᱛᱛᱚ ᱠᱚ ᱮᱢ ᱠᱟᱜ ᱢᱮ, ᱚᱱᱟ ᱟᱹᱰᱤ ᱪᱟᱢ ᱯᱟᱞᱚᱱᱟ᱾ Hello, hello, check, check, hello, hello. ᱡᱚᱦᱟᱨ᱾ ᱯᱳᱭᱞᱳ ᱨᱮᱫᱚ ᱡᱟᱦᱮᱨ ᱜᱟᱲ ᱡᱟᱦᱮᱨ ᱠᱷᱚᱱ ᱨᱮᱱ ᱵᱚᱸᱜᱟ ᱵᱩᱨᱩ ᱠᱚ ᱟᱞᱮᱭᱟᱝ ᱚᱛ ᱛᱚᱯᱚᱜ ᱜᱚᱰ ᱡᱚᱦᱟᱨ᱾ ᱚᱱᱟ ᱥᱟᱶᱛᱮ ᱢᱟᱹᱱ ᱢᱟᱹᱡᱷᱤ ᱟᱹᱰᱤ ᱜᱟᱱ ᱢᱟᱱᱚᱛᱟᱱ ᱢᱟᱱᱚᱛᱟᱱᱤ ᱜᱟᱭᱟᱱ ᱧᱮᱧᱮᱞᱤᱭᱟᱹ ᱵᱟᱵᱟ ᱫᱟᱹᱭ ᱫᱟᱫᱟ ᱥᱩᱵᱩᱫᱤᱭᱟᱹ ᱵᱚᱭᱦᱟ ᱢᱤᱥᱤ, ᱢᱟᱲᱟᱝ ᱠᱚᱫᱚ ᱟᱞᱮ ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ ᱯᱟᱦᱴᱟ ᱠᱷᱚᱱ ᱛᱟᱦᱮᱱ ᱠᱟᱱᱟ ᱜᱩᱱ ᱢᱟᱱᱟᱣ ᱢᱟᱱᱚᱛ ᱡᱚᱦᱟᱨ᱾ ᱦᱩᱰᱤᱧ ᱠᱚᱫᱚ ᱞᱮ ᱥᱚᱦᱚᱜ ᱫᱩᱞᱟᱹᱲ ᱮᱢ ᱪᱟᱞ ᱠᱟᱛᱮ ᱮᱛᱚᱦᱚᱵ ᱠᱟᱱᱟᱞᱮ ᱱᱤᱛ ᱨᱮ ᱢᱤᱫ ᱦᱟᱹᱴᱤᱧ ᱜᱟᱭᱟᱱ᱾ ᱵᱟᱯᱩᱲᱤᱡ ᱚᱱᱚᱞᱤᱭᱟᱹ ᱵᱟᱹᱵᱩ ᱥᱟᱦᱟᱫᱮᱵ ᱦᱮᱢᱵᱨᱚᱢᱟᱜ ᱡᱷᱟᱨᱱᱟ ᱠᱚᱞᱚᱢ ᱛᱮ ᱚᱞ ᱛᱚᱞ ᱮᱱ ᱟᱨ ᱥᱟᱡᱟᱣ ᱥᱟᱯᱲᱟᱣ ᱮᱱ ᱢᱤᱫ ᱦᱟᱹᱴᱤᱧ ᱜᱟᱭᱟᱱ᱾ ᱟᱹᱫᱤᱢ ᱨᱮᱱ ᱟᱹᱫᱤᱵᱟᱹᱥᱤ ᱞᱮᱠᱟ ᱟᱠᱟᱱᱟᱢ ᱟᱢ, ᱪᱟᱹᱭ ᱪᱟᱢᱯᱟ ᱪᱤᱨᱩ ᱱᱟᱜᱟᱨ, ᱟᱢᱟᱜ ᱜᱮᱛᱚ ᱱᱟᱜᱟᱢ᱾ ᱢᱟᱞᱚᱴᱚᱜ ᱠᱟᱱᱟᱢ ᱚᱛ ᱦᱟᱥᱟ, ᱨᱮᱡ ᱢᱮ ᱠᱚᱦᱚᱸᱰᱚ ᱵᱟᱠᱷᱨᱟ, ᱪᱮᱫᱟᱜ ᱢᱮᱱᱟᱢᱟ ᱛᱷᱤᱨ? ᱮᱵᱷᱮᱱᱚᱜ ᱢᱮ, ᱪᱤᱨᱜᱟᱹᱞᱚᱜ ᱢᱮ, ᱪᱮᱫᱟᱜ ᱢᱮᱱᱟᱢᱟ ᱡᱟᱹᱯᱤᱫ ᱛᱷᱤᱨ? ᱦᱚᱠ ᱟᱹᱭᱫᱟᱹᱨ ᱦᱟᱛᱟᱣ ᱞᱟᱹᱜᱤᱫ ᱮᱛᱚᱦᱚᱵ ᱢᱮ ᱞᱟᱹᱲᱦᱟᱹᱭ᱾ ᱡᱤᱣᱤ ᱪᱟᱞᱟᱣ ᱢᱟᱭᱟᱢ ᱞᱟᱹᱜᱤᱫ ᱥᱤᱨᱡᱚᱱ ᱢᱮ ᱢᱤᱫ ᱱᱟᱣᱟ ᱱᱟᱜᱟᱢ, ᱡᱟᱦᱟᱸ ᱫᱚ ᱢᱟᱭᱟᱢ ᱛᱚᱞ ᱛᱟᱦᱮᱱᱟ ᱱᱚᱣᱟ ᱱᱟᱜᱟᱢ᱾ ᱢᱟᱭᱟᱢ ᱛᱚᱞ ᱛᱟᱦᱮᱱᱟ ᱱᱚᱣᱟ ᱱᱟᱜᱟᱢ᱾ ᱟᱯᱮᱭᱟᱜ ᱚᱠᱛᱚ ᱫᱚ ᱥᱟᱵ ᱢᱮᱱᱟᱜᱼᱟ᱾ ᱦᱤᱞᱤ ᱦᱚᱸ ᱟᱞᱚ ᱠᱚ ᱧᱮᱞ ᱧᱟᱢ ᱞᱟᱝ ᱢᱟ᱾ ᱢᱟᱹᱱᱢᱤ᱾ ᱥᱮᱛᱟ ᱯᱩᱥᱤ ᱛᱩᱡᱩ ᱥᱩᱫᱷᱩ ᱟᱞᱚ ᱠᱚ ᱵᱤᱨ ᱵᱩᱨᱩ ᱨᱮ ᱪᱮᱬᱮ ᱪᱩᱯᱨᱩ ᱡᱤᱵᱽ ᱡᱤᱭᱟᱹᱞᱤ ᱡᱮᱢᱚᱱ ᱪᱤᱞᱤ ᱦᱚᱸ ᱯᱟᱛᱛᱟ ᱟᱞᱚ ᱠᱚ ᱧᱟᱢ ᱢᱟ᱾ ᱯᱟᱛᱛᱟ ᱜᱮ ᱟᱞᱚ ᱠᱚ ᱧᱟᱢᱟ᱾ ᱧᱮᱞᱮ ᱢᱮ᱾ ᱟᱢ ᱧᱮᱞᱮ ᱢᱮ ᱚᱠᱟ ᱴᱷᱮᱡ ᱦᱮᱱᱟᱭᱟ᱾ ᱟᱵᱮᱱ ᱫᱚ ᱚᱱᱟ ᱞᱩᱢᱟᱹᱝ ᱵᱩᱨᱩ ᱠᱷᱚᱱ ᱫᱚ ᱟᱞᱚᱵᱮᱱ ᱥᱟᱦᱟᱜᱼᱟ᱾ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚ ᱴᱮᱠᱟᱣ ᱫᱟᱨᱟᱢ ᱵᱮᱱ᱾ ᱵᱟᱵᱟ! ᱵᱟᱵᱟ! ᱵᱟᱹᱦᱩ ᱜᱚ, ᱵᱟᱹᱦᱩ ᱜᱚ, ᱪᱮᱫᱟᱜ ᱵᱤᱱ ᱜᱩᱞᱤᱭᱟ ᱵᱟᱹᱦᱩ ᱜᱚ? ᱵᱟᱹᱦᱩ ᱜᱚ, ᱠᱩᱢᱯᱟᱹ ᱴᱷᱤᱠ ᱵᱤᱱ ᱵᱟᱹᱦᱩ ᱜᱚ, ᱠᱩᱢᱯᱟᱹ ᱴᱷᱤᱠ ᱵᱤᱱ᱾ ᱠᱩᱢᱯᱟᱹ ᱴᱷᱤᱠ ᱵᱤᱱ ᱵᱟᱹᱦᱩ ᱜᱚ, ᱠᱩᱢᱯᱟᱹ ᱴᱷᱤᱠ ᱵᱤᱱ᱾ ᱵᱟᱹᱦᱩ ᱜᱚ, ᱮᱭ ᱵᱟᱹᱦᱩ, ᱪᱮᱫᱟᱜ ᱵᱤᱱ ᱜᱩᱞ ᱠᱮᱜᱼᱟ ᱵᱟᱹᱦᱩ ᱜᱚ? ᱪᱮᱫᱟᱜ ᱵᱤᱱ ᱵᱚᱛᱚᱨ ᱮᱱᱟ ᱵᱟᱹᱦᱩ ᱜᱚ? ᱵᱟᱵᱟ, ᱵᱟᱵᱟ, ᱟᱹᱰᱤ ᱵᱚᱛᱚᱨ ᱜᱮᱞᱤᱧ ᱠᱩᱠᱢᱩ ᱠᱮᱜᱼᱟ ᱵᱟᱵᱟ᱾ ᱵᱚᱛᱚᱨ ᱜᱮᱵᱤᱱ ᱠᱩᱠᱢᱩ ᱠᱮᱜᱼᱟ ᱵᱟᱹᱦᱩ ᱜᱚ? ᱠᱩᱠᱢᱩ ᱛᱮ ᱪᱮᱫ ᱵᱤᱱ ᱧᱮᱞ ᱠᱮᱜᱼᱟ ᱵᱟᱹᱦᱩ ᱜᱚ? ᱵᱟᱵᱟ, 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 ᱠᱩᱠᱢᱩ ᱛᱮᱞᱤᱧ ᱧᱮᱞ ᱠᱮᱜᱼᱟ᱾ ᱪᱮᱫ ᱵᱤᱱ ᱧᱮᱞ ᱠᱮᱜᱼᱟ ᱜᱚ? ᱦᱚᱯᱚᱱ ᱵᱮ᱾ ᱦᱚᱯᱚᱱᱤ᱾ ᱚᱠᱚᱭ ᱯᱟᱯᱤ ᱫᱩᱥᱢᱟᱱ ᱪᱚ ᱟᱜᱼᱥᱟᱨ ᱛᱮᱠᱚ ᱛᱩᱧ ᱟᱠᱟᱫᱮᱭᱟ᱾ ᱵᱟᱹᱦᱩ ᱟᱭᱳ᱾ ᱵᱟᱹᱦᱩ ᱟᱭᱳ᱾ ᱛᱷᱤᱨᱚᱜ ᱵᱤᱱ ᱵᱟᱹᱦᱩ ᱜᱚ, ᱛᱷᱤᱨᱚᱜ ᱵᱤᱱ᱾ ᱠᱩᱠᱢᱩ ᱫᱚ ᱥᱟᱹᱨᱤ ᱜᱷᱚᱴᱚᱱᱟ ᱫᱚ ᱵᱟᱝ ᱠᱟᱱᱟ ᱵᱟᱹᱦᱩ ᱜᱚ, ᱥᱟᱹᱨᱤᱭᱟᱜ ᱫᱚ ᱵᱟᱝ ᱠᱟᱱᱟ᱾ ᱵᱟᱵᱟ, ᱵᱟᱵᱟ, ᱱᱚᱝᱠᱟᱱᱟᱜ ᱜᱷᱚᱴᱚᱱ ᱪᱮᱫ ᱵᱟᱝ ᱜᱷᱚᱴᱟᱣ ᱫᱟᱲᱮᱭᱟᱜᱼᱟ᱾ ᱪᱮᱫ ᱠᱟᱛᱮ ᱵᱮᱱ ᱞᱟᱹᱭ ᱠᱮᱭᱟ ᱵᱟᱵᱟ? ᱪᱮᱫ ᱛᱮᱵᱮᱱ ᱞᱟᱹᱭ ᱠᱮᱭᱟ? ᱵᱟᱵᱟ, ᱵᱟᱵᱟ, ᱦᱚᱯᱚᱱ ᱵᱮ ᱡᱟᱦᱟᱸ ᱞᱮᱠᱟ ᱧᱩᱛ ᱧᱤᱫᱟᱹ ᱥᱚᱢᱚᱭ ᱥᱟᱶᱛᱟ, ᱥᱚᱢᱚᱭ ᱥᱟᱶᱛᱟ ᱠᱟᱛᱮ ᱧᱤᱨ ᱵᱟᱲᱟᱭᱟ, ᱱᱚᱝᱠᱟᱱᱟᱜ ᱜᱷᱚᱴᱚᱱ ᱪᱮᱫ ᱵᱟᱝ ᱜᱷᱚᱴᱟᱣ ᱫᱟᱲᱮᱭᱟᱜᱼᱟ᱾ ᱚᱦᱚ ᱵᱮᱱ ᱞᱟᱹᱭ ᱠᱮᱭᱟ ᱵᱟᱵᱟ, ᱵᱟᱹᱦᱩ ᱟᱭᱳ, ᱚᱦᱚ ᱵᱮᱱ ᱞᱟᱹᱭ ᱠᱮᱭᱟ᱾ ᱛᱷᱤᱨᱚᱜ ᱵᱮᱱ ᱜᱚ, ᱛᱷᱤᱨᱚᱜ ᱵᱮᱱ᱾ ᱵᱟᱹᱦᱩ ᱜᱚ, ᱡᱟᱹᱯᱤᱫ ᱨᱮ ᱠᱩᱠᱢᱩ ᱫᱚ ᱵᱟᱹᱦᱩ ᱜᱚ, ᱟᱭᱢᱟ ᱦᱚᱲ ᱟᱭᱢᱟ ᱠᱤᱪᱷᱩ ᱠᱚ ᱧᱮᱞᱟ᱾ ᱚᱱᱟ ᱠᱩᱠᱢᱩ ᱫᱚ ᱛᱤᱥ ᱨᱮᱦᱚᱸ ᱵᱟᱝ ᱥᱟᱹᱨᱤᱭᱟ ᱵᱟᱹᱦᱩ ᱜᱚ, ᱛᱤᱥ ᱨᱮᱦᱚᱸ ᱵᱟᱝᱟ᱾ ᱵᱟᱵᱟ, ᱵᱟᱵᱟ, ᱦᱚᱯᱚᱱ ᱵᱮ ᱫᱚ ᱵᱟᱰᱟᱭ ᱵᱮᱱ ᱥᱮ ᱵᱟᱵᱟ, ᱟᱹᱞᱤᱧᱟᱜ ᱚᱠᱟ ᱢᱟᱨᱟᱝ ᱢᱟᱨᱟᱝ ᱠᱟᱛᱷᱟ ᱜᱮ ᱵᱟᱭ ᱟᱸᱡᱚᱢᱟ ᱵᱟᱵᱟ᱾ ᱦᱚᱯᱚᱱ ᱵᱮ ᱫᱚ ᱵᱟᱰᱟᱭ ᱵᱮᱱ ᱥᱮ ᱵᱟᱵᱟ, ᱱᱚᱝᱠᱟ ᱧᱩᱛ ᱧᱤᱫᱟᱹ ᱥᱚᱢᱚᱭ ᱥᱟᱶᱛᱟ, ᱥᱚᱢᱚᱭ ᱥᱟᱶᱛᱟ ᱠᱟᱛᱮ ᱫᱚ ᱟᱞᱚᱭ ᱫᱟᱬᱟᱱ ᱢᱟ᱾ ᱛᱷᱤᱨᱚᱜ ᱵᱮᱱ ᱜᱚ, ᱦᱚᱯᱚᱱᱤᱡ ᱦᱮᱡ ᱠᱟᱱᱟ, ᱦᱮᱡ ᱠᱟᱱᱟ᱾ ᱵᱷᱟᱜᱮ ᱠᱚᱞᱤᱧ ᱵᱩᱡᱷᱟ᱾ ᱱᱤᱭᱟᱹ ᱟᱢ ᱫᱚ ᱥᱤᱧ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱛᱟᱞᱟ ᱟᱫᱷᱟ ᱧᱤᱫᱟᱹ ᱚᱲᱟᱜ ᱮᱢ ᱨᱩᱣᱟᱹᱲ ᱠᱟᱱᱟ᱾ ᱵᱮᱴᱟ, ᱵᱟᱹᱦᱩᱣᱟᱜ ᱢᱟᱱᱟᱣᱟᱱ ᱠᱟᱛᱷᱟ ᱟᱸᱡᱚᱢ ᱦᱩᱭᱩᱜ ᱛᱟᱢᱟ᱾ ᱮ ᱜᱚ, ᱟᱞᱚᱵᱤᱱ ᱵᱚᱛᱚᱨᱚᱜᱼᱟ᱾ ᱟᱵᱮᱱ ᱫᱚ ᱚᱲᱟᱜ ᱵᱷᱤᱛᱤᱨ ᱨᱮ ᱜᱤᱛᱤᱡ ᱨᱮ ᱵᱮᱱ ᱜᱚ᱾ ᱟᱨ ᱟᱹᱞᱤᱧ ᱠᱷᱟᱱ ᱫᱚ ᱵᱟᱨᱮᱱᱫᱟ ᱞᱤᱧ ᱛᱟᱦᱮᱱᱟ᱾ ᱮ ᱭᱩ ᱵᱟᱹᱦᱩ, ᱫᱩ ᱟᱵᱮᱱ ᱫᱚ ᱜᱚ, ᱚᱲᱟᱜ ᱵᱷᱤᱛᱤᱨ ᱨᱮ ᱜᱤᱛᱤᱡ ᱨᱮ ᱵᱮᱱ᱾ ᱚᱲᱟᱜ ᱵᱷᱤᱛᱤᱨ ᱨᱮ ᱜᱤᱛᱤᱡ ᱨᱮ ᱵᱮᱱ᱾ ᱟᱹᱞᱤᱧ ᱫᱚ ᱯᱟᱨᱮᱱᱫᱟ ᱞᱤᱧ ᱛᱟᱦᱮᱱ ᱠᱟᱱᱟ, ᱧᱮᱞ ᱮᱠᱮ ᱵᱷᱮᱫ ᱞᱤᱧ ᱛᱟᱦᱮᱱ ᱠᱟᱱᱟ, ᱧᱮᱞ ᱮᱠᱮ ᱵᱷᱮᱫ ᱞᱤᱧ ᱛᱟᱦᱮᱱ ᱠᱟᱱᱟ᱾ ᱛᱟᱢᱟᱢ ᱫᱤᱥᱚᱢ ᱨᱮᱱ ᱟᱹᱫᱤᱵᱟᱹᱥᱤ ᱠᱚ ᱢᱤᱫᱚᱜ ᱦᱩᱭᱩᱜᱼᱟ, ᱡᱩᱢᱤᱫᱚᱜ ᱦᱩᱭᱩᱜᱼᱟ, ᱡᱩᱢᱤᱫ ᱠᱟᱛᱮ ᱞᱟᱹᱲᱦᱟᱹᱭ ᱮᱛᱚᱦᱚᱵ ᱦᱩᱭᱩᱜᱼᱟ, ᱞᱟᱹᱲᱦᱟᱹᱭ᱾ ᱟᱨ ᱵᱟᱝᱠᱷᱟᱱ ᱟᱵᱚ ᱟᱹᱫᱤᱵᱟᱹᱥᱤ ᱠᱚ ᱥᱟᱱᱟᱢ ᱞᱮᱠᱟᱱ ᱥᱚᱝᱵᱤᱫᱷᱟᱱᱤᱠ ᱦᱚᱠ ᱟᱹᱭᱫᱟᱹᱨ ᱛᱟᱦᱮᱸ ᱠᱟᱛᱮ ᱨᱮᱦᱚᱸ ᱥᱟᱱᱟᱢ ᱞᱮᱠᱟᱱ ᱦᱚᱠ ᱟᱹᱭᱫᱟᱹᱨ ᱢᱤᱫ ᱢᱤᱫ ᱛᱮ ᱩᱱᱠᱩ ᱪᱷᱟᱹᱛᱤᱠ ᱡᱟᱹᱛᱤ ᱠᱚ ᱨᱮᱡ ᱪᱟᱵᱟ ᱵᱚᱱᱟ᱾ ᱱᱤᱯᱩᱡ ᱩᱛᱟᱹᱨᱟ ᱵᱚᱱ ᱟᱹᱫᱤᱵᱟᱹᱥᱤ᱾ ᱢᱟᱞᱚᱴ ᱪᱟᱵᱟ ᱛᱟᱵᱚᱱᱟ ᱵᱚᱱ ᱞᱟᱭᱼᱞᱟᱠᱪᱟᱨ, ᱫᱷᱚᱨᱚᱢ, ᱟᱹᱨᱤᱪᱟᱹᱞᱤ᱾ ᱩᱱ ᱫᱚ ᱟᱵᱚ ᱟᱹᱫᱤᱵᱟᱹᱥᱤ ᱠᱚᱣᱟᱜ ᱪᱮᱫ ᱩᱯᱨᱩᱢ ᱜᱮ ᱵᱟᱝ ᱛᱟᱦᱮᱱ ᱛᱮ ᱟᱵᱚ ᱫᱚ ᱡᱷᱮᱝᱲᱟ, ᱟᱵᱚ ᱫᱚ ᱡᱟᱡᱟᱵᱚᱨ ᱢᱮᱱᱛᱮ ᱠᱚ ᱪᱷᱟᱹᱴᱭᱟᱹᱨ᱾ ᱵᱟᱝ ᱦᱮᱢᱟᱞ, ᱵᱟᱝ᱾ ᱟᱵᱚ ᱜᱮᱵᱚᱱ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ, ᱱᱚᱣᱟ ᱥᱤᱧᱚᱛ ᱫᱤᱥᱚᱢ ᱨᱮ ᱵᱩᱱᱤᱭᱟᱹᱫᱤ ᱟᱹᱫᱤᱢ ᱡᱟᱹᱛᱤ᱾ ᱛᱟᱦᱮᱸ ᱠᱟᱱ ᱛᱟᱵᱚᱱᱟ ᱪᱟᱹᱭ ᱪᱟᱢᱯᱟ ᱠᱚᱭᱰᱟ ᱵᱟᱫᱚᱞᱤ, ᱞᱤᱞᱤ ᱵᱤᱴᱤ ᱨᱟᱡᱽᱜᱟᱲ᱾ ᱵᱟᱹᱭᱨᱤ ᱠᱚᱠᱚ ᱨᱟᱡᱽ ᱮᱱᱟ, ᱟᱵᱚ ᱫᱚᱵᱚᱱ ᱪᱷᱩᱰᱟᱹᱨ ᱮᱱᱟ᱾ ᱟᱵᱚ ᱫᱚ ᱛᱮᱭᱟᱨ ᱛᱟᱦᱮᱸᱭᱮᱱᱟ ᱠᱷᱟᱹᱞᱤ ᱢᱤᱫ ᱱᱟᱜᱟᱢ᱾ ᱥᱤᱠᱷᱫᱮ ᱟᱢ᱾ ᱦᱳᱭ ᱢᱟᱥᱴᱟᱨ ᱟᱨ ᱦᱮᱢᱟᱞ, ᱚᱱᱟ ᱛᱮᱜᱮ ᱥᱮ ᱱᱤᱛᱚᱜ ᱦᱚᱸ ᱟᱵᱚ ᱱᱩᱠᱩ ᱠᱷᱮᱨᱣᱟᱞ ᱠᱚ ᱚᱱᱟ ᱢᱚᱱ ᱚᱱᱛᱚᱨ ᱨᱮ ᱛᱟᱨ ᱠᱚ ᱟᱸᱫᱳᱲᱚᱜ ᱜᱮᱭᱟ ᱚᱱᱟ ᱱᱟᱜᱟᱢ ᱥᱮᱨᱮᱧ᱾ ᱱᱟᱜᱟᱢ ᱥᱮᱨᱮᱧ? ᱦᱳᱭ᱾ ᱱᱚᱠᱚᱭ ᱠᱚᱣᱟᱝ ᱫᱷᱤᱨᱤ ᱜᱟᱲᱟ ᱫᱚ, ᱱᱚᱠᱚᱭ ᱠᱚᱣᱟᱝ ᱪᱟᱹᱭ ᱪᱟᱢᱯᱟ, ᱞᱤᱞᱤ ᱵᱤᱪᱷᱤ ᱠᱚᱭᱰᱟ ᱵᱟᱫᱚᱞᱤ᱾ ᱡᱮᱛᱮ ᱠᱷᱟᱹᱛᱤᱨ ᱵᱚᱱ ᱵᱟᱹᱜᱤᱭᱟᱫᱟ ᱦᱳ᱾ ᱞᱤᱞᱤ ᱵᱤᱪᱷᱤ ᱠᱚᱭᱰᱟ ᱵᱟᱫᱚᱞᱤ᱾ ᱡᱮᱛᱮ ᱠᱷᱟᱹᱛᱤᱨ ᱵᱚᱱ ᱵᱟᱹᱜᱤᱭᱟᱫᱟ ᱦᱳ᱾ ᱢᱩᱨᱢᱩ ᱠᱚᱣᱟᱜ ᱫᱷᱤᱨᱤ ᱜᱟᱲᱟ ᱫᱚ, ᱴᱩᱰᱩ ᱵᱮᱥᱨᱟ ᱪᱟᱹᱭ ᱪᱟᱢᱯᱟ, ᱠᱤᱥᱠᱩ ᱢᱟᱱᱰᱤ ᱠᱚᱭᱰᱟ ᱵᱟᱫᱚᱞᱤ᱾ ᱵᱟᱫᱚᱞᱤ, ᱩᱱᱠᱩ ᱵᱟᱹᱭᱨᱤ ᱠᱷᱟᱹᱛᱤᱨ ᱵᱚᱱ ᱵᱟᱹᱜᱤᱭᱟᱫᱟ᱾ ᱞᱤᱞᱤ ᱵᱤᱪᱷᱤ ᱠᱚᱭᱰᱟ ᱵᱟᱫᱚᱞᱤ, ᱩᱱᱠᱩ ᱵᱟᱹᱭᱨᱤ ᱠᱷᱟᱹᱛᱤᱨ ᱵᱚᱱ ᱵᱟᱹᱜᱤᱭᱟᱫᱟ᱾ ᱥᱟᱹᱜᱤ ᱫᱟᱹᱭ, ᱱᱚᱣᱟ ᱫᱚ ᱟᱹᱰᱤ ᱫᱩᱠᱷᱟᱹᱞᱤ ᱠᱟᱹᱦᱱᱤ ᱱᱟᱜᱟᱢ ᱨᱮ ᱟᱸᱡᱚᱢᱚᱜ ᱠᱟᱱᱟ᱾ ᱟᱹᱰᱤ ᱫᱩᱠᱷᱟᱹᱞᱤ ᱠᱟᱹᱦᱱᱤ ᱱᱟᱜᱟᱢ ᱨᱮ᱾ ᱢᱟᱥᱴᱟᱨ, ᱱᱚᱣᱟ ᱫᱚ ᱫᱩᱠᱷᱟᱹᱞᱤ ᱱᱟᱜᱟᱢ ᱠᱟᱹᱦᱱᱤ ᱠᱟᱱ ᱨᱮᱦᱚᱸ ᱱᱚᱣᱟ ᱜᱮᱛᱚ ᱥᱟᱹᱨᱤ ᱩᱛᱟᱹᱨ ᱡᱤᱣᱮᱫ ᱱᱟᱜᱟᱢ ᱫᱚ᱾ ᱦᱮᱸ ᱢᱟ᱾ ᱢᱤᱫ ᱚᱠᱛᱚ ᱫᱚ ᱟᱵᱚ ᱟᱹᱫᱤᱵᱟᱹᱥᱤ ᱜᱮ ᱱᱚᱣᱟ ᱥᱤᱧᱚᱛ ᱫᱤᱥᱚᱢ ᱨᱮ ᱨᱟᱡᱽ ᱵᱚᱱ ᱛᱟᱦᱮᱸ ᱠᱟᱱᱟ᱾ ᱛᱟᱦᱮᱸ ᱠᱟᱱᱟ ᱪᱟᱹᱭ, ᱪᱟᱢᱯᱟ, ᱵᱟᱫᱚᱞᱤ, ᱠᱚᱭᱰᱟ, ᱠᱷᱟᱭᱨᱤ, ᱮᱢᱟᱱ ᱮᱢᱟᱱ ᱨᱟᱡᱽᱜᱟᱲ ᱠᱚᱫᱚ ᱟᱵᱚᱣᱟᱜ ᱜᱮ ᱛᱟᱦᱮᱸ ᱠᱟᱱᱟ᱾ ᱦᱳᱭ, ᱩᱱᱠᱩ ᱵᱟᱦᱮᱨ ᱠᱷᱚᱱ ᱦᱤᱥᱟᱹᱞᱤᱭᱟᱹ ᱵᱟᱹᱭᱨᱤ ᱠᱚᱠᱚ ᱦᱮᱡ ᱛᱮ ᱟᱵᱚ ᱟᱨᱡᱟᱣ ᱫᱷᱚᱱ ᱫᱩᱨᱤᱵ ᱪᱮᱛᱟᱱ ᱨᱮ ᱞᱟᱞᱚᱪ ᱥᱤᱨᱡᱟᱹᱣ ᱮᱱ ᱛᱟᱠᱚᱣᱟ᱾ ᱢᱤᱫ ᱢᱤᱫ ᱛᱮ ᱥᱟᱱᱟᱢᱟᱜ ᱠᱚ ᱥᱤᱢᱟᱹᱲ ᱠᱮᱫ ᱛᱟᱵᱚᱱᱟ᱾ ᱟᱵᱚ ᱫᱚ ᱟᱹᱫᱤᱢ ᱨᱮᱱ ᱟᱹᱫᱤᱵᱟᱹᱥᱤ, ᱟᱵᱚ ᱜᱮᱛᱚ ᱵᱩᱱᱤᱭᱟᱹᱫᱤ᱾ ᱱᱚᱣᱟ ᱯᱷᱩᱨᱜᱟᱹᱞ ᱫᱤᱥᱚᱢ ᱨᱮ ᱥᱟᱡᱟᱣ ᱠᱮᱫ ᱵᱚᱱᱟ ᱠᱚ ᱟᱵᱚ ᱫᱚ ᱢᱤᱫ ᱠᱚᱠᱚᱭ ᱡᱩᱜᱤ᱾ ᱱᱚᱣᱟ ᱫᱚ ᱟᱹᱰᱤ ᱦᱟᱦᱟᱲᱟ ᱱᱟᱜᱟᱢ ᱪᱤᱛᱟᱹᱨ᱾ ᱦᱟᱦᱟᱲᱟ ᱨᱮᱦᱚᱸ ᱱᱚᱣᱟ ᱠᱟᱹᱴᱤᱡ ᱟᱹᱰᱤ ᱵᱟᱥᱛᱚᱵ ᱥᱟᱹᱨᱤ᱾ ᱥᱮᱫᱟᱭ ᱠᱷᱚᱱ ᱢᱤᱫ ᱱᱤᱛ ᱦᱟᱹᱵᱤᱡ ᱛᱮ ᱩᱱᱠᱩ ᱵᱟᱹᱭᱨᱤ ᱠᱚ ᱢᱤᱫ ᱥᱟᱱᱟᱢ ᱠᱚ ᱨᱟᱹᱡᱽ ᱪᱟᱵᱟᱭᱮᱫ ᱵᱚᱱᱟ᱾ ᱠᱷᱟᱹᱞᱤ ᱥᱤᱥᱴᱮᱢ ᱢᱮᱱᱫᱚ ᱫᱷᱚᱨᱚᱱ ᱛᱮᱫ ᱵᱚᱫᱚᱞ ᱟᱠᱟᱱᱟ᱾ ᱥᱤᱥᱴᱮᱢ ᱢᱮᱱᱫᱚ ᱫᱷᱚᱨᱚᱱ ᱛᱮᱫ ᱠᱚ ᱵᱚᱫᱚᱞ ᱟᱠᱟᱫᱼᱟ᱾ ᱦᱳᱭ ᱦᱮᱢᱟᱞ, ᱥᱮᱫᱟᱭ ᱨᱮᱱ ᱵᱟᱹᱭᱨᱤ ᱠᱚᱫᱚ ᱟᱠᱚᱣᱟᱜ ᱦᱚᱲᱢᱚ ᱫᱟᱲᱮ ᱛᱮ ᱡᱚᱵᱚᱨ ᱛᱮ ᱟᱵᱚ ᱪᱮᱛᱟᱱ ᱨᱚᱰᱚᱡ ᱠᱚᱪᱞᱚᱱ ᱱᱟᱦᱟᱪᱟᱨ ᱠᱟᱛᱮ ᱢᱤᱫ ᱢᱤᱫ ᱛᱮ ᱥᱟᱱᱟᱢ ᱠᱚ ᱨᱟᱹᱡᱽ ᱪᱟᱵᱟᱭᱮᱫ ᱵᱚᱱ ᱛᱟᱦᱮᱸᱫ᱾ ᱟᱨ ᱱᱮᱛᱟᱨ ᱨᱮᱱ ᱩᱱᱠᱩ ᱵᱟᱹᱭᱨᱤ ᱠᱚᱫᱚ ᱪᱷᱚᱞᱮ ᱵᱚᱞᱮ ᱠᱚᱣᱥᱚᱞ ᱛᱮ ᱟᱠᱚᱣᱟᱜ ᱵᱩᱫᱽᱫᱷᱤ ᱫᱟᱲᱮ ᱛᱮ ᱢᱤᱫ ᱢᱤᱫ ᱛᱮ ᱥᱟᱱᱟᱢ ᱠᱚ ᱨᱟᱹᱡᱽ ᱪᱟᱵᱟᱭᱮᱫ ᱵᱚᱱᱟ᱾ ᱱᱚᱣᱟ ᱫᱚ ᱮᱠᱟᱞ ᱮᱠᱫᱚᱢ ᱥᱟᱹᱨᱤ ᱩᱛᱟᱹᱨ ᱠᱟᱛᱷᱟᱢ ᱞᱟᱹᱭ ᱠᱮᱫᱟ᱾ ᱪᱮᱫᱟᱜ ᱥᱮ ᱱᱤᱛᱚᱜ ᱩᱱᱠᱩ ᱮᱴᱟᱜ ᱮᱴᱟᱜ ᱪᱷᱟᱹᱛᱤᱠ ᱡᱟᱹᱛᱤ ᱠᱚᱫᱚ ᱟᱵᱚ ᱟᱹᱫᱤᱵᱟᱹᱥᱤ ᱦᱚᱲ ᱫᱚ ᱟᱹᱰᱤ ᱞᱮᱞᱦᱟ, ᱟᱹᱰᱤ ᱢᱩᱨᱩᱠ, ᱟᱹᱰᱤ ᱩᱛᱟᱹᱨ ᱠᱚ ᱢᱚᱱᱮᱭᱮᱫ ᱠᱚᱛᱮ ᱟᱭᱢᱟ ᱞᱮᱠᱟᱱ ᱠᱟᱛᱷᱟ ᱠᱚᱛᱮ ᱠᱚ ᱨᱚᱲ ᱵᱟᱜᱟᱣᱮᱫ ᱵᱚᱱᱟ᱾ ᱦᱚᱨ ᱵᱤᱨ ᱨᱮ ᱮᱠᱞᱟ ᱫᱩᱠ ᱨᱮ ᱟᱵᱚᱨᱮᱱ ᱦᱚᱯᱚᱱ ᱮᱨᱟ ᱢᱤᱥᱨᱟ ᱠᱚ ᱵᱷᱚᱨᱚᱱ ᱪᱷᱩᱵᱚᱨ ᱠᱟᱛᱮ ᱜᱚᱡ ᱦᱚᱸᱠᱚ ᱜᱚᱡ ᱩᱛᱟᱹᱨᱮᱫ ᱠᱚᱣᱟ᱾ ᱦᱳᱭ, ᱟᱨ ᱚᱱᱟ ᱨᱮᱱᱟᱜ ᱥᱟᱦᱚᱥ ᱛᱟᱞᱟ ᱨᱮᱠᱚ ᱧᱟᱢ ᱮᱫᱟ ᱚᱠᱟ ᱞᱮᱠᱟ ᱨᱮ ᱵᱟᱰᱟᱭᱟ ᱵᱤᱱ? ᱮᱭ, ᱚᱠᱟ ᱞᱮᱠᱟᱱ ᱥᱤᱸᱜᱤ ᱫᱟᱹᱭ? ᱟᱵᱚ ᱟᱹᱫᱤᱵᱟᱹᱥᱤ ᱠᱚ, ᱟᱵᱚ ᱟᱹᱫᱤᱵᱟᱹᱥᱤ ᱠᱚ ᱢᱤᱫ ᱡᱩᱢᱤᱫ ᱵᱟᱹᱱᱩᱜ ᱵᱚᱱ ᱠᱷᱟᱹᱛᱤᱨ᱾ ᱮᱠᱫᱚᱢ, ᱮᱠᱫᱚᱢ ᱴᱷᱤᱠ ᱠᱟᱛᱷᱟᱢ ᱞᱟᱹᱭ ᱠᱮᱫᱟ ᱥᱤᱸᱜᱤ ᱫᱟᱹᱭ᱾ ᱢᱤᱫ ᱡᱩᱢᱤᱫ, ᱟᱵᱚ ᱟᱹᱫᱤᱵᱟᱹᱥᱤ ᱠᱚ ᱟᱞᱚᱵᱚᱱ ᱢᱤᱫ ᱡᱩᱢᱤᱫ ᱫᱟᱲᱮᱭᱟᱜ ᱢᱟ, ᱚᱱᱟ ᱞᱟᱹᱭ ᱛᱮᱦᱚᱸ ᱟᱵᱚ ᱛᱟᱞᱟᱨᱮ ᱟᱭᱢᱟ ᱞᱮᱠᱟᱱ ᱦᱤᱸᱥᱟᱹ ᱥᱩᱭᱟᱹ, ᱦᱤᱥᱠᱟᱹ ᱥᱮᱸᱜᱮᱞ ᱥᱮᱞᱠᱟᱣ ᱠᱟᱛᱮ ᱟᱵᱚ ᱛᱟᱞᱟᱨᱮ ᱟᱭᱢᱟ ᱞᱮᱠᱟᱱ ᱵᱷᱮᱯᱮᱜᱮᱫ ᱛᱮᱭᱟᱨ ᱠᱟᱛᱮ ᱱᱤᱛᱚᱜ ᱟᱵᱚ ᱟᱹᱫᱤᱵᱟᱹᱥᱤ ᱠᱚ ᱢᱤᱫ ᱡᱩᱢᱤᱫ ᱫᱷᱤᱸᱜᱟᱞ ᱥᱟᱜᱟᱞ ᱪᱟᱵᱟᱣ ᱠᱟᱱᱟ᱾ ᱫᱷᱤᱸᱜᱟᱞ ᱥᱟᱜᱟᱞ ᱪᱟᱵᱟ ᱛᱟᱵᱚᱱᱟ᱾ ᱢᱤᱫ ᱢᱤᱫ ᱛᱮ ᱚᱛ ᱦᱟᱥᱟ ᱠᱚ ᱨᱮᱡ ᱪᱟᱵᱟ ᱵᱚᱱ ᱛᱮ ᱚᱱᱟ ᱵᱤᱨ ᱵᱩᱨᱩ ᱠᱷᱚᱱ ᱦᱚᱸᱠᱚ ᱞᱟᱜᱟ ᱴᱷᱤᱠᱞᱟᱹᱣ ᱴᱷᱤᱠ ᱫᱟᱹᱭ᱾ ᱛᱟᱵᱚᱱᱟ᱾ ᱱᱚᱣᱟ ᱫᱚ ᱮᱠᱟᱞ ᱥᱟᱹᱨᱤ ᱩᱛᱟᱹᱨ ᱠᱟᱛᱷᱟᱢ ᱞᱟᱹᱭ ᱠᱮᱫᱟ᱾ ᱪᱮᱫᱟᱜ ᱥᱮ ᱱᱚᱣᱟ ᱛᱚ ᱥᱟᱱᱟᱢ ᱠᱚᱜᱮ ᱢᱮᱫ ᱥᱟᱢᱟᱝ ᱵᱚᱱ ᱧᱮᱞ ᱧᱟᱢ ᱮᱫᱟ ᱡᱮ ᱫᱮᱣᱪᱚᱯ ᱯᱟᱪᱟᱨ ᱨᱮ ᱠᱚᱭᱞᱟ ᱠᱷᱟᱫᱟᱱ ᱠᱷᱟᱹᱛᱤᱨ ᱥᱟᱱᱟᱢ ᱟᱹᱫᱤᱵᱟᱹᱥᱤ ᱠᱚ ᱞᱟᱜᱟ ᱰᱷᱤᱞᱟᱹᱣ ᱠᱟᱱᱟ᱾ ᱟᱡᱚᱫᱤᱭᱟᱹ ᱵᱩᱨᱩ ᱨᱮᱭᱟᱜ ᱵᱤᱨ ᱵᱩᱨᱩ ᱢᱟᱜ ᱩᱡᱟᱹᱲ ᱠᱟᱛᱮ ᱟᱵᱚ ᱚᱛ ᱦᱟᱥᱟ ᱨᱮᱜᱮ ᱴᱷᱩᱲᱜᱟᱹ ᱯᱟᱣᱟᱨ ᱯᱨᱚᱡᱮᱠᱴ ᱵᱮᱱᱟᱣ ᱨᱮᱱᱟᱜ ᱠᱚ ᱨᱤᱠᱟᱹᱣ ᱠᱟᱫᱟ᱾ ᱟᱨᱦᱚᱸ ᱱᱚᱛᱮ ᱵᱤᱨ ᱫᱤᱥᱚᱢ ᱨᱮ ᱟᱵᱚ ᱚᱛ ᱦᱟᱥᱟ ᱨᱮᱜᱮ ᱢᱚᱭᱩᱨ ᱡᱷᱟᱨᱱᱟ ᱨᱤᱥᱳᱨᱴ ᱵᱮᱱᱟᱣ ᱞᱟᱹᱜᱤᱫ ᱠᱚ ᱠᱩᱨᱩᱢᱩᱴᱩ ᱟᱠᱟᱫᱟ᱾ ᱟᱵᱚ ᱫᱷᱚᱨᱚᱢ ᱜᱟᱲ ᱢᱮᱱᱫᱚ ᱞᱩᱜᱩᱵᱩᱨᱩ ᱜᱷᱟᱱᱴᱟ ᱵᱟᱲᱮ, ᱚᱸᱰᱮ ᱩᱱᱠᱩ ᱪᱷᱟᱹᱛᱤᱠ ᱡᱟᱹᱛᱤ ᱟᱠᱚᱨᱮᱱ ᱵᱚᱸᱜᱟ ᱵᱩᱨᱩ ᱛᱟᱲᱟᱢ ᱠᱟᱛᱮ ᱟᱵᱚ ᱚᱛ ᱦᱟᱥᱟ ᱡᱚᱵᱚᱨ ᱫᱚᱠᱷᱚᱞ ᱠᱚ ᱮᱦᱚᱵ ᱟᱠᱟᱫᱟ᱾ ᱢᱮᱱᱠᱷᱟᱱ ᱪᱮᱫᱟᱜ? ᱪᱮᱫ ᱠᱷᱟᱹᱛᱤᱨ ᱠᱷᱟᱹᱞᱤ ᱟᱵᱚ ᱚᱛ ᱦᱟᱥᱟ ᱨᱮᱜᱮ ᱩᱱᱠᱩ ᱢᱮᱫ ᱫᱚ ᱰᱷᱟᱝᱚᱜ ᱠᱟᱱ ᱛᱟᱠᱚᱣᱟ? ᱚᱱᱟ ᱫᱚ ᱟᱵᱚᱣᱟᱜ ᱱᱟᱜᱟᱢ ᱟᱵᱚ ᱜᱮ ᱵᱟᱵᱚᱱ ᱵᱟᱲᱟᱭᱟ᱾ ᱟᱵᱚᱣᱟᱜ ᱱᱟᱜᱟᱢ? ᱦᱳᱭ ᱦᱮᱢᱟᱞ᱾ ᱡᱟᱦᱟᱸᱭ ᱡᱟᱹᱛᱤ ᱟᱡᱟᱜ ᱱᱟᱜᱟᱢ ᱟᱡ ᱜᱮ ᱵᱟᱭ ᱵᱟᱲᱟᱭᱟ, ᱩᱱᱤ ᱡᱟᱹᱛᱤᱭᱟᱜ ᱫᱚ ᱛᱤᱥ ᱨᱮᱦᱚᱸ ᱩᱛᱱᱟᱹᱣ ᱞᱟᱦᱟᱱᱛᱤ ᱫᱚ ᱵᱟᱝ ᱦᱩᱭᱩᱜ ᱛᱟᱭᱟ᱾ ᱱᱤᱛᱚᱜ ᱟᱭᱢᱟ ᱟᱹᱫᱤᱵᱟᱹᱥᱤ ᱜᱮᱵᱚᱱ ᱵᱟᱵᱚᱱ ᱵᱟᱲᱟᱭᱟ ᱵᱷᱟᱨᱚᱛ ᱥᱚᱝᱵᱤᱫᱷᱟᱱ ᱨᱮᱱᱟᱜ ᱟᱨᱴᱤᱠᱮᱞ 244 ᱠᱷᱚ ᱟᱨ 275 ᱫᱷᱟᱨᱟ ᱨᱮ ᱟᱵᱚᱣᱟᱜ ᱪᱮᱫ ᱪᱮᱫ ᱦᱚᱠ ᱟᱹᱭᱫᱟᱹᱨ ᱢᱮᱱᱟᱜᱼᱟ ᱢᱮᱱᱛᱮ᱾ ᱟᱵᱚ ᱱᱤᱛᱚᱜ ᱦᱚᱸ ᱵᱟᱵᱚᱱ ᱵᱟᱲᱟᱭᱟ 5th and 6th schedule area ᱨᱮ ᱟᱵᱚᱣᱟᱜ ᱪᱮᱫ ᱪᱮᱫ ᱦᱚᱠ ᱟᱹᱭᱫᱟᱹᱨ ᱢᱮᱱᱟᱜᱼᱟ ᱢᱮᱱᱛᱮ᱾ ᱦᱚᱠ ᱟᱹᱭᱫᱟᱹᱨ ᱥᱮ ᱟᱭᱤᱱ ᱠᱟᱹᱱᱩᱱ ᱨᱮᱱᱟᱜ ᱠᱟᱛᱷᱟ ᱠᱚᱜᱮ ᱫᱚ ᱵᱟᱵᱚᱱ ᱵᱟᱲᱟᱭ ᱠᱷᱟᱹᱛᱤᱨ ᱛᱮ ᱟᱵᱚ ᱫᱚ ᱢᱤᱫ ᱢᱤᱫ ᱛᱮ ᱥᱟᱱᱟᱢ ᱠᱚ ᱨᱮᱡ ᱪᱟᱵᱟ ᱩᱛᱟᱹᱨ᱾ ᱨᱮᱡ ᱪᱟᱵᱟ ᱵᱚᱱᱟ ᱠᱚ, ᱢᱤᱫ ᱢᱤᱫ ᱛᱮ ᱥᱟᱱᱟᱢ ᱠᱚ ᱨᱮᱡ ᱪᱟᱵᱟ ᱵᱚᱱᱟ᱾ ᱱᱤᱛᱚᱜ ᱦᱚᱸ ᱡᱩᱫᱤ ᱟᱹᱫᱤᱢ ᱨᱮᱱ ᱟᱹᱫᱤᱵᱟᱹᱥᱤ ᱵᱟᱵᱚᱱ ᱢᱤᱫᱚᱜᱼᱟ, ᱵᱟᱵᱚᱱ ᱡᱩᱢᱤᱫᱚᱜᱼᱟ, ᱮᱸᱰᱮᱠᱷᱟᱱ ᱟᱵᱚᱣᱟᱜ ᱦᱟᱞᱚᱛ ᱫᱚ ᱟᱹᱰᱤ ᱵᱟᱹᱲᱤᱡ ᱜᱮ ᱦᱩᱭᱩᱜ ᱛᱟᱵᱚᱱᱟ᱾ ᱟᱵᱚ ᱵᱩᱡᱽ ᱵᱟᱲᱟᱭ ᱞᱟᱜᱟᱣ ᱵᱚᱱᱟ 5th schedule area ᱫᱚ ᱪᱮᱫ ᱠᱚ ᱢᱮᱛᱟᱜᱼᱟ ᱢᱮᱱᱛᱮ᱾ ᱡᱟᱦᱟᱸ ᱮᱞᱟᱠᱟ ᱨᱮ ᱟᱭᱢᱟ ᱥᱟᱸᱜᱮ ᱟᱹᱫᱤᱵᱟᱹᱥᱤ ᱠᱚ ᱛᱟᱦᱮᱱᱟ, ᱚᱱᱟ ᱮᱞᱟᱠᱟ ᱨᱮᱱᱟᱜ ᱵᱤᱨ ᱵᱩᱨᱩ, ᱫᱟᱨᱮ ᱱᱟᱹᱲᱤ, ᱚᱛ ᱦᱟᱥᱟ, ᱜᱟᱰᱟ ᱢᱩᱰᱩ, ᱚᱱᱟ ᱫᱚ ᱮᱴᱟᱜ ᱡᱟᱹᱛᱤ ᱫᱚ ᱛᱤᱥ ᱨᱮᱦᱚᱸ ᱚᱦᱚ ᱠᱚ ᱡᱚᱵᱚᱨ ᱫᱚᱠᱷᱚᱞ ᱠᱮᱭᱟ᱾ ᱢᱟᱥᱴᱟᱨ, ᱚᱱᱟ ᱥᱟᱶᱛᱮ ᱵᱟᱲᱟᱭ ᱞᱟᱜᱟᱣ ᱵᱚᱱᱟ ᱟᱵᱚ ᱫᱚ CNT Act ᱨᱮᱭᱟᱜ ᱠᱟᱛᱷᱟ, ᱡᱟᱦᱟᱸ ᱫᱚ ᱟᱵᱚᱨᱮᱱ ᱵᱤᱨ ᱦᱩᱞᱜᱟᱹᱨᱤᱭᱟᱹ ᱠᱚ ᱵᱨᱤᱴᱤᱥ ᱥᱚᱨᱠᱟᱨ ᱥᱟᱶ ᱞᱟᱹᱲᱦᱟᱹᱭ ᱠᱟᱛᱮ ᱵᱨᱤᱴᱤᱥ ᱥᱚᱨᱠᱟᱨ ᱵᱚᱛᱚᱨ ᱛᱮ ᱛᱷᱟᱨ ᱛᱷᱟᱨᱟᱣ ᱦᱚᱪᱚ ᱠᱟᱛᱮ ᱥᱟᱶᱛᱟᱞ ᱯᱚᱨᱜᱚᱱᱟ ᱪᱷᱳᱴᱱᱟᱜᱽᱯᱩᱨ ᱮᱞᱟᱠᱟ ᱠᱚᱫᱚ ᱟᱵᱚ ᱟᱹᱫᱤᱵᱟᱹᱥᱤᱭᱟᱜ ᱠᱟᱱᱟ ᱢᱮᱱᱛᱮ ᱟᱹᱭᱤᱱ ᱮ ᱛᱚᱞ ᱦᱚᱴᱚ ᱞᱮᱫᱟ᱾ ᱢᱮᱱᱠᱷᱟᱱ ᱚᱱᱟ ᱠᱚ ᱮᱞᱟᱠᱟ ᱦᱚᱸᱛᱚ ᱢᱤᱫ ᱢᱤᱫ ᱛᱮ ᱥᱟᱱᱟᱢᱟᱜ ᱢᱟᱞᱚᱴ ᱪᱟᱵᱟᱜ ᱠᱟᱱ ᱛᱟᱵᱚᱱᱟ᱾ ᱢᱤᱫ ᱢᱤᱫ ᱛᱮ ᱥᱟᱱᱟᱢᱟᱜ ᱢᱟᱞᱚᱴ ᱪᱟᱵᱟᱜ ᱛᱟᱵᱚᱱᱟ᱾ ᱚᱱᱟ ᱠᱚ ᱟᱹᱰᱤ ᱢᱟᱞᱚᱴ ᱨᱮᱱᱟᱜ ᱠᱟᱛᱷᱟ ᱫᱚ ᱪᱮᱫ ᱠᱟᱱᱟ ᱵᱟᱲᱟᱭ ᱢᱮ᱾ ᱥᱤᱝᱨᱟᱹᱭ᱾ ᱥᱤᱝᱨᱟᱹᱭ᱾ ᱟᱵᱚ ᱟᱹᱫᱤᱵᱟᱹᱥᱤ ᱠᱚ ᱟᱵᱚ ᱜᱮ ᱵᱟᱝ ᱵᱚᱱ ᱵᱟᱲᱟᱭᱟ ᱱᱚᱣᱟ ᱯᱷᱚᱨᱮᱥᱴ ᱨᱟᱭᱤᱴ ᱮᱠᱴ ᱫᱚ ᱪᱮᱫ ᱠᱟᱱᱟ ᱢᱮᱱᱛᱮ᱾ ᱥᱤᱝᱨᱟᱹᱭ, ᱱᱚᱣᱟ ᱫᱚ ᱟᱹᱰᱤ ᱡᱚᱛᱷᱟᱛ ᱠᱩᱠᱞᱤ, ᱟᱹᱰᱤ ᱡᱚᱛᱷᱟᱛ ᱠᱩᱠᱞᱤᱢ ᱥᱟᱵ ᱨᱟᱠᱟᱵ ᱫᱟ ᱥᱤᱝᱨᱟᱹᱭ᱾ ᱰᱤᱦᱟᱹᱛ ᱨᱮᱱ ᱦᱚᱲ ᱦᱚᱭᱛᱳ ᱵᱟᱲᱟᱭ ᱵᱟᱹᱱᱩᱜ ᱟᱱ ᱛᱟᱵᱚᱱᱟ ᱯᱷᱚᱨᱮᱥᱴ ᱨᱟᱭᱤᱴ ᱮᱠᱴ ᱨᱮᱭᱟᱜ ᱠᱟᱛᱷᱟ, ᱡᱟᱦᱟᱸ ᱫᱚ 2006 ᱥᱟᱞ ᱨᱮ ᱵᱚᱱᱟᱫᱷᱤᱠᱟᱨ ᱟᱹᱭᱤᱱ ᱟᱹᱨᱤ ᱨᱮ ᱯᱩᱥᱴᱟᱹ ᱯᱩᱥᱴᱤ ᱚᱞ ᱢᱮᱱᱟᱜᱼᱟ ᱡᱮ ᱟᱹᱫᱤᱵᱟᱹᱥᱤ ᱮᱞᱟᱠᱟ ᱠᱚᱨᱮᱱᱟᱜ ᱵᱤᱨ ᱵᱩᱨᱩ ᱜᱟᱰᱟ ᱢᱩᱰᱩ ᱨᱮᱱᱟᱜ ᱦᱚᱠ ᱟᱹᱭᱫᱟᱹᱨ ᱫᱚ ᱚᱱᱟ ᱠᱚ ᱮᱞᱟᱠᱟ ᱠᱚᱨᱮ ᱟᱹᱫᱤᱵᱟᱹᱥᱤᱭᱟᱜ ᱜᱮ ᱠᱟᱱᱟ᱾ ᱮᱠᱫᱚᱢ, ᱮᱠᱫᱚᱢ ᱨᱟᱭᱤᱴ ᱦᱮᱢᱟᱞ, ᱮᱠᱫᱚᱢ ᱨᱟᱭᱤᱴ᱾ ᱚᱱᱟ ᱠᱷᱟᱹᱛᱤᱨ ᱛᱮ ᱟᱵᱚ ᱫᱚ ᱯᱤᱲ ᱢᱩᱞᱩᱠ ᱪᱟᱠᱟ ᱨᱮ ᱥᱟᱱᱟᱢ ᱦᱚᱲ ᱩᱭᱦᱟᱹᱨ ᱵᱷᱟᱵᱽᱱᱟ ᱞᱟᱹᱠᱛᱤ ᱠᱟᱱ ᱛᱟᱵᱚᱱᱟ ᱟᱨ ᱛᱮᱭᱟᱨ ᱨᱟᱠᱟᱵ ᱞᱟᱹᱠᱛᱤ ᱠᱟᱱᱟ᱾ ᱚᱱᱟ ᱫᱚ ᱪᱮᱫ ᱵᱟᱲᱟᱭ ᱵᱮᱱ? ᱦᱮᱸ, ᱚᱱᱟ ᱫᱚ ᱪᱮᱫ ᱢᱟᱥᱴᱟᱨ? ᱚᱱᱟ ᱫᱚ ᱦᱩᱭᱩᱜ ᱠᱟᱱᱟ ᱜᱨᱟᱢ ᱥᱚᱵᱷᱟ᱾ ᱜᱨᱟᱢ ᱥᱚᱵᱷᱟ? ᱜᱨᱟᱢ ᱥᱚᱵᱷᱟ ᱨᱮᱱᱟᱜ ᱟᱹᱱ ᱟᱹᱨᱤ ᱨᱮ ᱯᱩᱥᱴᱟᱹ ᱯᱩᱥᱴᱤ ᱥᱟᱯᱷᱟ ᱥᱟᱹᱯᱷᱤ ᱚᱞ ᱢᱮᱱᱟᱜ ᱟᱠᱟᱫᱼᱟ᱾ ᱡᱟᱦᱟᱸ ᱮᱞᱟᱠᱟ ᱨᱮ ᱟᱭᱢᱟ ᱥᱟᱸᱜᱮ ᱟᱹᱫᱤᱵᱟᱹᱥᱤ ᱠᱚ ᱛᱟᱦᱮᱱᱟ, ᱚᱱᱟ ᱮᱞᱟᱠᱟ ᱨᱮᱱᱟᱜ ᱵᱤᱨ ᱵᱩᱨᱩ, ᱜᱟᱰᱟ ᱢᱩᱰᱩ, ᱫᱟᱨᱮ ᱱᱟᱹᱲᱤ, ᱚᱱᱟ ᱠᱚᱫᱚ ᱜᱨᱟᱢ ᱥᱚᱵᱷᱟ ᱨᱮᱱ ᱦᱚᱲ ᱜᱮᱠᱚ ᱨᱩᱠᱷᱤᱭᱟᱹ ᱫᱚᱦᱚᱭᱟ᱾ ᱦᱮᱸ, ᱢᱟᱥᱴᱟᱨ᱾ ᱟᱨ ᱚᱱᱟ ᱮᱞᱟᱠᱟ ᱨᱮ ᱱᱟᱣᱟᱱ ᱯᱨᱚᱡᱮᱠᱴ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱩᱱᱠᱩ ᱜᱨᱟᱢ ᱥᱚᱵᱷᱟ ᱨᱮᱱ ᱦᱚᱲ ᱜᱮᱠᱚ ᱜᱚᱴᱟ ᱵᱩᱴᱟᱹᱭᱟ᱾ ᱢᱟᱥᱴᱟᱨ, ᱮᱱᱠᱷᱟᱱ ᱛᱚᱵᱮ ᱠᱤ ᱟᱵᱚ ᱫᱚ ᱜᱨᱟᱢ ᱥᱚᱵᱷᱟ ᱵᱟᱵᱚᱱ ᱛᱮᱭᱟᱨ ᱟᱠᱟᱫ ᱠᱷᱟᱹᱛᱤᱨ ᱟᱵᱚ ᱚᱛ ᱦᱟᱥᱟ ᱩᱱᱠᱩ ᱵᱤᱫᱮᱥᱤ ᱠᱚᱨᱯᱳᱨᱮᱴ ᱠᱳᱢᱯᱟᱱᱤ ᱥᱚᱨᱠᱟᱨᱟᱜ ᱢᱚᱫᱚᱫ ᱛᱮ ᱟᱠᱚ ᱠᱩᱥᱤ ᱠᱟᱹᱢᱤ ᱠᱚ ᱮᱦᱚᱵ ᱟᱠᱟᱫᱟ ᱟᱵᱚᱣᱟᱜ ᱚᱛ ᱦᱟᱥᱟ ᱪᱮᱛᱟᱱ ᱨᱮ? ᱢᱮᱱᱠᱷᱟᱱ ᱱᱚᱝᱠᱟ ᱵᱚᱦᱤ ᱵᱷᱟᱨᱚᱛ ᱨᱮ ᱟᱵᱚ ᱪᱮᱫ ᱪᱤᱠᱟᱹ ᱞᱟᱜᱟᱣ ᱵᱚᱱᱟ? ᱱᱤᱛᱚᱜ ᱟᱵᱚ ᱯᱤᱲ ᱠᱮ ᱯᱤᱲ, ᱢᱩᱞᱩᱠ ᱠᱮ ᱢᱩᱞᱩᱠ, ᱪᱟᱠᱮᱨ ᱠᱮ ᱪᱟᱠᱮᱨ ᱜᱨᱟᱢ ᱥᱚᱵᱷᱟ ᱛᱮᱭᱟᱨ ᱨᱟᱠᱟᱵ ᱞᱟᱜᱟᱣ ᱵᱚᱱᱟ᱾ ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ, ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ ᱛᱟᱢᱟᱢ ᱫᱤᱥᱚᱢ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚ ᱟᱸᱫᱳᱲ ᱞᱟᱜᱟᱣ ᱵᱚᱱᱟ᱾ ᱞᱟᱹᱠᱛᱤ ᱨᱮ ᱞᱟᱹᱲᱦᱟᱹᱭ ᱟᱵᱚᱱ᱾ ᱦᱳᱭ, ᱦᱳᱭ, ᱞᱟᱹᱲᱦᱟᱹᱭ ᱟᱵᱚᱱ, ᱞᱟᱹᱲᱦᱟᱹᱭ᱾ ᱦᱳᱭ ᱦᱮᱢᱟᱞ, ᱦᱳᱭ᱾ ᱟᱵᱚ ᱫᱚ ᱞᱟᱹᱲᱦᱟᱹᱭ ᱛᱮᱜᱮ ᱞᱟᱜᱟᱣ ᱵᱚᱱᱟ᱾ ᱟᱨ ᱡᱩᱫᱤ ᱵᱟᱝ ᱵᱚᱱ ᱞᱟᱹᱲᱦᱟᱹᱭᱟ, ᱮᱱᱠᱷᱟᱱ ᱢᱤᱫ ᱢᱤᱫ ᱛᱮ ᱥᱟᱱᱟᱢᱟᱜ ᱟᱫᱚᱜ ᱛᱟᱵᱚᱱᱟ᱾ ᱮ ᱩᱱᱠᱩ ᱵᱟᱝ᱾ ᱦᱳᱭ ᱢᱟᱥᱴᱟᱨ ᱫᱟ, ᱟᱵᱚ ᱫᱚ ᱛᱤᱦᱤᱧ ᱠᱷᱚᱱᱟᱜ ᱜᱮ, ᱱᱤᱛᱚᱜ ᱠᱷᱚᱱᱟᱜ ᱜᱮ ᱞᱟᱹᱲᱦᱟᱹᱭ ᱫᱚ ᱮᱛᱚᱦᱚᱵ ᱦᱩᱭ ᱟᱵᱚᱱᱟ᱾ ᱟᱨ ᱚᱱᱟ ᱞᱟᱹᱲᱦᱟᱹᱭ ᱫᱚᱵᱚᱱ ᱮᱛᱚᱦᱚᱵᱟ ᱚᱱᱟ ᱞᱩᱢᱟᱹᱝ ᱵᱩᱨᱩ ᱠᱷᱚᱱ᱾ ᱞᱩᱢᱟᱹᱝ ᱵᱩᱨᱩ ᱠᱷᱚᱱ᱾ ᱦᱳᱭ, ᱦᱳᱭ, ᱞᱩᱢᱟᱹᱝ ᱵᱩᱨᱩ ᱠᱷᱚᱱ᱾ ᱤᱧ ᱴᱷᱮᱱ ᱰᱚᱜᱚᱨ ᱢᱮᱱᱟᱜ ᱟᱠᱟᱫ, ᱵᱟᱝᱢᱟ ᱚᱱᱟ ᱞᱩᱢᱟᱹᱝ ᱵᱩᱨᱩ ᱨᱮ ᱡᱟᱦᱟᱸ ᱛᱤᱱᱟᱹᱜ ᱫᱟᱨᱮ ᱱᱟᱹᱲᱤ ᱠᱚ ᱢᱮᱱᱟᱜ ᱟᱠᱟᱫ, ᱚᱱᱟ ᱫᱟᱨᱮ ᱱᱟᱹᱲᱤ ᱠᱚ ᱢᱤᱫ ᱢᱤᱫ ᱛᱮ ᱥᱟᱱᱟᱢᱟᱜ ᱢᱟᱜ ᱩᱡᱟᱹᱲ ᱠᱟᱛᱮ, ᱚᱸᱰᱮᱱᱟᱜ ᱚᱱᱟ ᱞᱩᱢᱟᱹᱝ ᱵᱩᱨᱩ ᱫᱷᱟᱥᱟᱣ ᱠᱟᱛᱮ, ᱵᱟᱝᱢᱟ ᱚᱸᱰᱮ ᱯᱟᱣᱟᱨ ᱦᱟᱣᱩᱥ ᱠᱚ ᱵᱮᱱᱟᱣ ᱞᱟᱹᱜᱤᱫ᱾ ᱚᱱᱟ ᱠᱷᱟᱹᱛᱤᱨ ᱛᱮᱜᱮ ᱛᱚ ᱯᱨᱚᱡᱮᱠᱴ ᱠᱳᱢᱯᱟᱱᱤ ᱠᱚ ᱜᱟᱯᱟ ᱜᱮ ᱟᱹᱰᱤ ᱥᱟᱸᱜᱮ JCB ᱜᱟᱹᱰᱤ ᱟᱹᱜᱩ ᱠᱟᱛᱮ, ᱵᱟᱝᱢᱟ ᱜᱟᱯᱟ ᱠᱷᱚᱱ ᱜᱮ ᱠᱟᱹᱢᱤ ᱫᱚᱠᱚ ᱮᱛᱚᱦᱚᱵ ᱞᱟᱹᱜᱤᱫ᱾ ᱵᱟᱝ, ᱵᱟᱝ, ᱵᱟᱝ᱾ ᱚᱱᱟ ᱞᱩᱢᱟᱹᱝ ᱵᱩᱨᱩ ᱫᱚ ᱟᱵᱚᱣᱟᱜ ᱠᱟᱱᱟ᱾ ᱡᱤᱣᱤ ᱛᱟᱦᱮᱱ ᱵᱷᱳᱨ ᱚᱱᱟ ᱞᱩᱢᱟᱹᱝ ᱵᱩᱨᱩ ᱫᱚ ᱵᱟᱵᱚᱱ ᱫᱷᱟᱥᱟᱣ ᱦᱚᱪᱚ ᱠᱚᱣᱟ᱾ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚᱵᱚᱱ ᱴᱮᱠᱟᱣ ᱫᱟᱨᱟᱢ ᱜᱮᱭᱟ᱾ ᱦᱳᱭ, ᱴᱮᱠᱟᱣ ᱫᱟᱨᱟᱢ ᱜᱮᱭᱟ᱾ ᱮᱱᱠᱷᱟᱱ ᱛᱮᱦᱮᱧ ᱠᱷᱚᱱ ᱜᱮ, ᱱᱤᱛᱚᱜ ᱠᱷᱚᱱ ᱜᱮ ᱰᱤ ᱰᱤᱦᱟᱹᱛ ᱨᱮᱱ ᱦᱚᱲ ᱵᱚᱱ ᱵᱟᱲᱟᱭ ᱦᱚᱪᱚ ᱠᱟᱛᱮ ᱟᱵᱚ ᱫᱚ ᱥᱟᱱᱟᱢ ᱢᱤᱫ ᱡᱩᱢᱤᱫ ᱠᱟᱛᱮ ᱟᱸᱫᱳᱲ ᱵᱚᱱ ᱮᱦᱚᱵᱟ, ᱟᱸᱫᱳᱲ᱾ ᱦᱳᱭ, ᱦᱳᱭ, ᱞᱟᱹᱠᱛᱤ ᱨᱮ ᱞᱟᱹᱲᱦᱟᱹᱭ ᱟᱵᱚᱱ, ᱞᱟᱹᱲᱦᱟᱹᱭ᱾ ᱞᱟᱹᱲᱦᱟᱹᱭ ᱟᱵᱚᱱ, ᱞᱟᱹᱲᱦᱟᱹᱭ᱾ ᱟᱨ ᱚᱱᱟ ᱞᱟᱹᱲᱦᱟᱹᱭ ᱫᱚ ᱦᱩᱭᱩᱜ ᱛᱟᱵᱚᱱᱟ ᱟᱵᱚᱣᱟᱜ ᱵᱟᱧᱪᱟᱣ ᱨᱮᱭᱟᱜ ᱞᱟᱹᱲᱦᱟᱹᱭ᱾ ᱦᱮᱞᱳ᱾ ᱦᱮᱸ, ᱚᱠᱚᱭ? ᱦᱮᱸ, ᱦᱮᱞᱳ᱾ ᱦᱮᱞᱳ᱾ ᱦᱮᱸ, ᱚᱠᱚᱭ? ᱳ, ᱜᱚᱢᱠᱮ᱾ ᱦᱮᱸ, ᱡᱚᱦᱟᱨ, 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 ᱡᱚᱦᱟᱨ᱾ ᱦᱮᱸ, ᱡᱚᱦᱟᱨ, ᱡᱚᱦᱟᱨ᱾ ᱦᱮᱸ, ᱠᱷᱚᱵᱨᱟ ᱠᱷᱚᱵᱚᱨ? ᱦᱮᱸ, ᱠᱷᱚᱵᱨᱟ ᱠᱷᱚᱵᱚᱨ ᱫᱚ ᱡᱚᱛᱚ ᱴᱷᱤᱠ ᱜᱮᱭᱟ᱾ ᱪᱮᱫ? ᱞᱩᱢᱟᱹᱝ ᱵᱩᱨᱩ? ᱦᱮᱸ, ᱞᱩᱢᱟᱹᱝ ᱵᱩᱨᱩ ᱨᱮᱭᱟᱜ ᱠᱷᱚᱵᱨᱟ ᱠᱷᱚᱵᱚᱨ ᱦᱚᱸ ᱡᱚᱛᱚ ᱴᱷᱤᱠ ᱜᱮᱭᱟ᱾ ᱵᱟᱝ, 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 ᱪᱮᱫ ᱮᱴᱠᱮᱴᱚᱬᱮ ᱜᱮ ᱵᱟᱹᱱᱩᱜᱼᱟ᱾ ᱦᱮᱸ, ᱚᱵᱚᱥᱥᱳᱭ ᱱᱚᱣᱟ ᱮᱞᱟᱠᱟ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱥᱟᱱᱟᱢ ᱦᱚᱲ ᱜᱮ ᱤᱧ ᱫᱚ ᱟᱹᱰᱤ ᱠᱚ ᱢᱟᱱᱟᱣ ᱜᱩᱱᱟᱹᱣ ᱤᱧ᱾ ᱵᱟᱝ, ᱪᱮᱫ ᱮᱴᱠᱮᱴᱚᱬᱮ ᱜᱮ ᱵᱟᱹᱱᱩᱜᱼᱟ᱾ ᱪᱮᱫ? ᱯᱟᱨᱥᱮᱱᱴᱮᱡᱽ ᱫᱚ 0.5%? ᱵᱟᱝᱟ, ᱵᱟᱝᱟ, ᱵᱟᱝᱟ᱾ ᱟᱹᱞᱤᱧ ᱠᱟᱛᱷᱟ ᱢᱤᱫᱴᱮᱱ ᱚᱱᱠᱟ ᱫᱚ ᱵᱟᱭ ᱛᱟᱦᱮᱸ ᱠᱟᱱᱟ ᱜᱚᱢᱠᱮ᱾ ᱟᱹᱞᱤᱧ ᱠᱟᱛᱷᱟ ᱢᱤᱫᱴᱮᱱ 1% ᱨᱮᱭᱟᱜ ᱠᱟᱛᱷᱟ ᱛᱟᱦᱮᱸ ᱠᱟᱱᱟ᱾ ᱪᱮᱫ? ᱟᱪᱪᱷᱟ, ᱴᱮᱱᱰᱟᱨ ᱨᱮᱭᱟᱜ ᱮᱢᱟᱣᱩᱱᱴ 10,000 ᱠᱨᱳᱲ ᱦᱩᱭ ᱠᱟᱱᱟ᱾ ᱟᱪᱪᱷᱟ, ᱟᱪᱪᱷᱟ, ᱡᱟᱦᱟᱸ ᱞᱮᱠᱟ ᱠᱟᱛᱮ ᱜᱮ ᱤᱧᱟᱹᱜ ᱫᱚ 1 ᱠᱨᱳᱲ ᱛᱟᱦᱮᱸ ᱠᱟᱱᱟ᱾ ᱚ, ᱛᱟᱦᱞᱮ ᱠᱳᱱᱳ ᱵᱮᱯᱟᱨ ᱜᱮ ᱵᱟᱹᱱᱩᱜᱼᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱪᱮᱫ? ᱜᱨᱟᱢ ᱥᱚᱵᱷᱟ ᱨᱮᱱ ᱥᱚᱦᱮᱫ ᱠᱚᱣᱟᱜ ᱨᱮᱡᱩᱞᱩᱥᱚᱱ ᱯᱮᱯᱟᱨ ᱨᱮ ᱥᱟᱭᱤᱱ? ᱚ, ᱚᱱᱟ ᱠᱚ ᱡᱚᱛᱚ ᱠᱚᱢᱯᱞᱤᱴ ᱦᱩᱭ ᱠᱟᱱᱟ ᱜᱚᱢᱠᱮ᱾ ᱟᱨᱮ, ᱱᱚᱣᱟ ᱮᱞᱟᱠᱟ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱥᱟᱭᱤᱱ ᱛᱚ? ᱦᱮᱸ, ᱩᱱᱠᱩ ᱠᱚᱣᱟᱜ ᱚᱱᱟ ᱥᱟᱭᱤᱱ ᱠᱚ, ᱟᱪᱪᱷᱟ, ᱩᱱᱠᱩᱣᱟᱜ ᱧᱩᱛᱩᱢ ᱛᱮ ᱱᱮ ᱦᱚᱲ ᱜᱮ ᱳᱭ ᱞᱮᱸᱜᱟ ᱛᱤ ᱡᱚᱡᱚᱢ ᱛᱤ ᱛᱮ ᱮᱠᱟᱞ ᱛᱮ ᱩᱱᱠᱩᱣᱟᱜ ᱴᱩᱰᱟᱹᱜ ᱠᱚᱢᱯᱞᱤᱴ ᱦᱩᱭ ᱠᱟᱱᱟ᱾ ᱦᱮᱸ, ᱦᱮᱸ, ᱱᱮ ᱦᱚᱲ ᱜᱮ ᱩᱱᱠᱩᱣᱟᱜ ᱴᱩᱰᱟᱹᱜ ᱠᱚᱫᱚ ᱮᱠᱫᱚᱢ ᱠᱚᱢᱯᱞᱤᱴ ᱦᱩᱭ ᱠᱟᱱᱟ, ᱠᱳᱱᱳ ᱵᱮᱯᱟᱨ ᱜᱮ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱳᱠᱮ, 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 ᱴᱷᱤᱠ, ᱴᱷᱤᱠ, ᱴᱷᱤᱠ᱾ ᱳᱠᱮ᱾ ᱮ ᱜᱚᱢᱠᱮ᱾ ᱦᱮᱸ? ᱮ ᱜᱚᱢᱠᱮ, ᱡᱚᱦᱟᱨ ᱜᱮ ᱜᱚᱢᱠᱮ, ᱡᱚᱦᱟᱨ ᱜᱮ᱾ ᱦᱳᱭ ᱜᱚᱢᱠᱮ, ᱡᱚᱦᱟᱨ ᱜᱮ᱾ ᱦᱮᱸ, ᱡᱚᱦᱟᱨ᱾ ᱦᱮᱸ, ᱡᱚᱦᱟᱨ, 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 ᱡᱚᱦᱟᱨ᱾ ᱪᱮᱫ ᱫᱚᱨᱠᱟᱨ? ᱮ ᱜᱚᱢᱠᱮ, ᱫᱚᱨᱠᱟᱨ ᱫᱚ ᱟᱹᱰᱤ ᱡᱚᱨᱩᱨᱤ ᱫᱚᱨᱠᱟᱨ ᱜᱮ ᱢᱮᱱᱟᱜ ᱟᱠᱟᱫ᱾ ᱡᱚᱨᱩᱨᱤ ᱫᱚᱨᱠᱟᱨ? ᱦᱳᱭ ᱜᱚᱢᱠᱮ᱾ ᱦᱳᱭ ᱜᱚᱢᱠᱮ, ᱢᱟᱱᱮ ᱠᱟᱛᱷᱟ ᱫᱚ ᱦᱩᱭᱩᱜ ᱠᱟᱱᱟ, ᱚᱱᱟ ᱞᱩᱢᱟᱹᱝ ᱵᱩᱨᱩ ᱨᱮᱭᱟᱜ ᱠᱷᱚᱵᱚᱨ ᱫᱚ ᱦᱚᱭᱛᱳ ᱱᱤᱥᱪᱚᱭᱮᱢ ᱟᱸᱡᱚᱢ ᱟᱠᱟᱫ ᱜᱮᱭᱟ᱾ ᱞᱩᱢᱟᱹᱝ ᱵᱩᱨᱩ, ᱞᱩᱢᱟᱹᱝ ᱵᱩᱨᱩ ᱨᱮᱭᱟᱜ ᱠᱷᱚᱵᱚᱨ? ᱦᱳᱭ ᱜᱚᱢᱠᱮ, ᱚᱱᱟ ᱞᱩᱢᱟᱹᱝ ᱵᱩᱨᱩ ᱨᱮᱱᱟᱜ ᱠᱷᱚᱵᱚᱨ ᱜᱮ᱾ ᱥᱚᱨᱠᱟᱨᱟᱜ ᱢᱚᱫᱚᱫ ᱛᱮ ᱞᱩᱢᱟᱹᱝ ᱵᱩᱨᱩ ᱨᱮᱭᱟᱜ ᱫᱟᱨᱮ ᱱᱟᱹᱲᱤ ᱠᱚ ᱩᱡᱟᱹᱲ ᱠᱟᱛᱮ ᱵᱤᱫᱮᱥᱤ ᱠᱚᱨᱯᱳᱨᱮᱴ ᱠᱳᱢᱯᱟᱱᱤ ᱵᱟᱝᱢᱟ ᱟᱹᱰᱤ ᱢᱟᱨᱟᱝ ᱯᱟᱣᱟᱨ ᱦᱟᱣᱩᱥ ᱮ ᱛᱮᱭᱟᱨ ᱞᱟᱹᱜᱤᱫ᱾ ᱚᱱᱟ ᱠᱷᱚᱵᱚᱨ ᱫᱚ ᱯᱮᱯᱟᱨ ᱨᱤᱧ ᱧᱮᱞ ᱞᱮᱫ ᱜᱮᱭᱟ᱾ ᱪᱷᱚᱲᱮ ᱪᱷᱚᱲᱮ ᱫᱚᱧ ᱟᱸᱡᱚᱢ ᱟᱠᱟᱫ ᱜᱮᱭᱟ ᱟᱨ ᱪᱮᱫ᱾ ᱟᱨ ᱪᱷᱚᱲᱮ ᱪᱷᱚᱲᱮ ᱫᱚ ᱵᱟᱝ ᱜᱚᱢᱠᱮ, ᱟᱹᱞᱤᱧ ᱴᱷᱮᱱ ᱠᱷᱚᱱ ᱯᱩᱥᱴᱟᱹ ᱯᱩᱥᱴᱤ ᱟᱸᱡᱚᱢ ᱢᱮ᱾ ᱠᱟᱛᱷᱟ ᱫᱚ ᱦᱩᱭᱩᱜ ᱠᱟᱱᱟ, ᱚᱱᱟ ᱞᱩᱢᱟᱹᱝ ᱵᱩᱨᱩ ᱮᱞᱟᱠᱟ ᱞᱮᱠᱟᱛᱮ ᱡᱟᱦᱟᱸ ᱛᱤᱱᱟᱹᱜ ᱚᱛ ᱦᱟᱥᱟ ᱵᱷᱤᱴᱟᱹ ᱢᱟᱹᱴᱤ ᱠᱚ ᱢᱮᱱᱟᱜ ᱟᱠᱟᱫ, ᱚᱱᱟ ᱠᱚ ᱚᱛ ᱦᱟᱥᱟ ᱵᱷᱤᱴᱟᱹ ᱢᱟᱹᱴᱤ ᱫᱚ ᱚᱱᱟ ᱮᱞᱟᱠᱟ ᱨᱮᱱ ᱟᱵᱚ ᱥᱟᱱᱛᱟᱲ ᱟᱹᱫᱤᱵᱟᱹᱥᱤ ᱠᱚᱣᱟᱜ ᱠᱟᱱ ᱜᱮᱭᱟ᱾ ᱟᱨ ᱟᱵᱚ ᱡᱩᱫᱤ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱚᱱᱟ ᱚᱛ ᱦᱟᱥᱟ ᱵᱷᱤᱴᱟᱹ ᱢᱟᱹᱴᱤ ᱮᱢᱚᱜ ᱨᱮᱭᱟᱜ ᱵᱟᱝ ᱵᱚᱱ ᱨᱮᱵᱮᱱᱟ, ᱮᱱᱠᱷᱟᱱ ᱡᱟᱦᱟᱸ ᱛᱤᱱ ᱢᱟᱨᱟᱝ ᱡᱟᱦᱟᱸᱭ ᱠᱳᱢᱯᱟᱱᱤ ᱜᱮ ᱦᱮᱡ ᱦᱚᱪᱚᱣᱟᱱ, ᱛᱤᱥ ᱠᱟ ᱛᱤᱥ ᱫᱚ ᱡᱳᱨ ᱠᱟᱛᱮ ᱠᱟᱹᱢᱤ ᱫᱚ ᱚᱦᱚᱜᱮᱭ ᱮᱛᱚᱦᱚᱵ ᱠᱮᱭᱟ᱾ ᱮᱭ ᱵᱟᱵᱟ, ᱟᱨᱮ ᱟᱹᱛᱷᱟᱹᱲᱤ ᱛᱮᱜᱮ ᱵᱚᱦᱚᱜ ᱵᱮᱱ ᱞᱚᱞᱚᱭᱮᱫᱟ ᱪᱮᱫᱟᱜ? ᱧᱮᱞ ᱵᱮᱱ, ᱟᱵᱚ ᱱᱚᱣᱟ ᱮᱞᱟᱠᱟ ᱨᱮ ᱡᱩᱫᱤ ᱯᱟᱣᱟᱨ ᱦᱟᱣᱩᱥ ᱯᱟᱣᱟᱨ ᱯᱞᱟᱱᱴ ᱠᱚ ᱦᱩᱭᱩᱜᱼᱟ, ᱮᱱᱠᱷᱟᱱ ᱟᱵᱚᱨᱮᱱ ᱱᱚᱣᱟ ᱮᱞᱟᱠᱟ ᱨᱮᱱ ᱢᱟᱹᱱᱢᱤᱭᱟᱜ ᱜᱮ ᱵᱷᱟᱹᱞᱟᱹᱭ ᱦᱩᱭᱩᱜᱼᱟ᱾ ᱢᱮᱱᱫᱚ ᱱᱚᱣᱟ ᱮᱞᱟᱠᱟ ᱨᱮᱱ ᱢᱟᱹᱱᱢᱤ ᱠᱚ ᱠᱟᱹᱢᱤ ᱠᱟᱹᱥᱱᱤ ᱠᱟᱛᱮ ᱠᱚ ᱟᱹᱥᱩᱞᱚᱜᱼᱟ, ᱵᱮᱠᱟᱨ ᱜᱤᱫᱽᱨᱟᱹ ᱠᱚ ᱪᱟᱹᱠᱨᱤ ᱱᱚᱠᱨᱤ ᱠᱚ ᱧᱟᱢᱟ, ᱢᱮᱱᱫᱚ ᱟᱵᱚᱣᱟᱜ ᱥᱟᱶᱛᱟ ᱨᱮᱭᱟᱜ ᱢᱟᱱᱮ ᱵᱷᱟᱹᱞᱟᱹᱭ ᱦᱩᱭᱩᱜᱼᱟ, ᱠᱟᱹᱣᱰᱤ ᱞᱟᱦᱟᱱᱛᱤ ᱛᱮ ᱠᱮᱴᱮᱡ ᱦᱩᱭᱩᱜᱼᱟ ᱟᱨ ᱪᱮᱫ᱾ ᱞᱟᱹᱠᱛᱤ ᱵᱟᱹᱱᱩᱜ ᱠᱟᱜᱼᱟ᱾ ᱚᱱᱠᱟ ᱠᱟᱛᱮ ᱟᱵᱚᱣᱟᱜ ᱞᱟᱦᱟᱱᱛᱤ ᱨᱮᱭᱟᱜ ᱠᱳᱱᱳ ᱞᱟᱹᱠᱛᱤ ᱵᱟᱹᱱᱩᱜ ᱟᱠᱟᱫᱼᱟ᱾ ᱟᱵᱚᱣᱟᱜ ᱞᱟᱦᱟᱱᱛᱤ ᱞᱟᱹᱜᱤᱫ ᱛᱮ ᱡᱩᱫᱤ ᱟᱵᱚᱣᱟᱜ ᱚᱛ ᱦᱟᱥᱟ ᱵᱷᱤᱴᱟᱹ ᱢᱟᱹᱴᱤ ᱪᱮᱛᱟᱱ ᱨᱮ ᱠᱚᱞᱠᱟᱨᱠᱷᱟᱱᱟ ᱵᱮᱱᱟᱣ ᱞᱮᱱᱠᱷᱟᱱ ᱟᱵᱚᱨᱮᱱ ᱛᱟᱭᱚᱢ ᱫᱟᱨᱟᱢ ᱡᱮᱱᱟᱨᱮᱥᱚᱱ, ᱢᱮᱱᱫᱚ ᱟᱵᱚᱨᱮᱱ ᱛᱟᱭᱚᱢ ᱫᱟᱨᱟᱢ ᱯᱚᱯᱚᱝᱲᱟ ᱠᱚ ᱚᱛ ᱦᱟᱥᱟ ᱵᱷᱤᱴᱟᱹ ᱢᱟᱹᱴᱤ ᱠᱷᱚᱱ ᱡᱟᱭᱡᱩᱜᱽ ᱞᱮᱠᱟ ᱠᱚ ᱪᱷᱩᱰᱟᱹᱨ ᱩᱛᱟᱹᱨᱚᱜᱼᱟ᱾ ᱱᱚᱜᱼᱚ ᱱᱚᱣᱟ ᱠᱚ ᱠᱟᱛᱷᱟ ᱠᱤ ᱟᱢ ᱛᱟᱭᱚᱢ ᱫᱟᱨᱟᱢ ᱦᱩᱫᱤᱥ ᱠᱟᱛᱮᱢ ᱧᱮᱞ ᱟᱠᱟᱫ? ᱮᱱᱠᱷᱟᱱ ᱟᱵᱚ ᱫᱚ ᱪᱮᱫ ᱪᱤᱠᱟᱹ ᱞᱟᱜᱟᱣ ᱵᱚᱱᱟ? ᱪᱮᱫ ᱪᱤᱠᱟᱹ ᱞᱟᱜᱟᱣ ᱵᱚᱱᱟ ᱢᱟᱱᱮ? ᱡᱟᱜᱮ ᱥᱤᱨᱡᱟᱹᱣ ᱦᱩᱭᱩᱜᱼᱟ, ᱡᱟᱜᱮ᱾ ᱦᱳᱭ, ᱦᱳᱭ᱾ ᱛᱟᱢᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚ ᱞᱟᱹᱲᱦᱟᱹᱭ ᱞᱟᱜᱟᱣ ᱵᱚᱱᱟ, ᱞᱟᱹᱲᱦᱟᱹᱭ᱾ ᱞᱟᱹᱲᱦᱟᱹᱭ! ᱟᱸᱫᱳᱲ, ᱦᱮᱸ, ᱟᱸᱫᱳᱲ᱾ ᱚᱱᱟ ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ, ᱟᱵᱚ ᱟᱹᱫᱤᱵᱟᱹᱥᱤ ᱠᱚ ᱵᱟᱧᱪᱟᱣ ᱛᱟᱦᱮᱸ ᱞᱟᱹᱜᱤᱫ ᱟᱵᱚ ᱫᱚ ᱟᱸᱫᱳᱲ ᱞᱟᱜᱟᱣ ᱵᱚᱱᱟ, ᱟᱸᱫᱳᱲ᱾ ᱦᱳᱭ, ᱦᱳᱭ᱾ ᱚᱱᱟ ᱠᱷᱟᱹᱛᱤᱨ ᱛᱮᱜᱮ ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱱᱟ ᱮᱞᱟᱠᱟ ᱨᱮ ᱛᱟᱢᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱚᱱᱟ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱥᱟᱹᱛ ᱥᱟᱯᱲᱟᱣ ᱟᱠᱟᱱᱟ᱾ ᱜᱚᱢᱠᱮ, ᱧᱮᱞ ᱢᱮ, ᱱᱚᱜᱼᱚ ᱱᱟ ᱞᱩᱢᱟᱹᱝ ᱵᱩᱨᱩ ᱨᱩᱠᱷᱤᱭᱟᱹ ᱫᱚᱦᱚᱭ ᱨᱮᱭᱟᱜ ᱚᱱᱟ ᱟᱸᱫᱳᱲ ᱨᱮ ᱡᱩᱫᱤ ᱵᱟᱢ ᱥᱮᱞᱮᱫᱚᱜᱼᱟ ᱥᱮ ᱵᱟᱢ ᱵᱟᱫᱷᱚᱜᱼᱟ, ᱮᱱᱠᱷᱟᱱ ᱥᱮ ᱞᱩᱢᱟᱹᱝ ᱯᱟᱣᱟᱨ ᱯᱞᱮᱱᱴ ᱠᱟᱭ ᱫᱚ ᱠᱟᱱᱟ ᱵᱟᱵᱟ᱾ ᱮᱭ ᱵᱟᱵᱟ, ᱟᱨᱮ ᱤᱧ ᱥᱮᱫ ᱠᱟᱛᱮ ᱠᱷᱟᱹᱞᱤ ᱵᱮᱱ ᱨᱚᱲ ᱠᱟᱱᱟ ᱪᱮᱫᱟᱜ? ᱠᱷᱟᱹᱞᱤ ᱤᱧ ᱥᱮᱫ ᱜᱮ ᱠᱟᱹᱞᱩ ᱵᱮᱱ ᱩᱫᱩᱜ ᱮᱫᱟ ᱪᱮᱫᱟᱜ? ᱟᱨᱮ ᱟᱹᱞᱤᱧ ᱫᱚ ᱵᱟᱝ ᱜᱚᱢᱠᱮ, ᱟᱢ ᱡᱩᱫᱤ ᱱᱚᱣᱟ ᱞᱟᱹᱲᱦᱟᱹᱭ ᱨᱮ ᱵᱟᱢ ᱜᱚᱲᱚ ᱥᱮ, ᱮᱱᱠᱷᱟᱱ ᱚᱱᱟ ᱮᱞᱟᱠᱟ ᱨᱮ ᱛᱟᱢᱟᱢ ᱟᱹᱫᱤᱵᱟᱹᱥᱤ ᱠᱚ ᱟᱢ ᱥᱮᱫ ᱠᱟᱹᱴᱩᱵ ᱩᱫᱩᱜ ᱠᱟᱛᱮ ᱠᱚ ᱞᱟᱹᱭᱟ, ᱞᱩᱢᱟᱹᱝ ᱵᱩᱨᱩ ᱩᱡᱟᱹᱲ ᱨᱮᱱ ᱢᱩᱞ ᱠᱟᱹᱭᱫᱤ ᱥᱮ ᱢᱩᱞ ᱟᱥᱟᱢᱤ ᱫᱚᱢ ᱦᱩᱭᱩᱜ ᱠᱟᱱᱟ ᱟᱢ, ᱟᱢ, ᱟᱢ᱾ ᱮᱭ! ᱮᱭ ᱵᱟᱵᱩ ᱠᱚᱲᱟ, ᱠᱷᱟᱹᱞᱤ ᱡᱮ ᱤᱧ ᱥᱮᱫ ᱠᱟᱹᱴᱩᱵ ᱩᱫᱩᱜ ᱠᱟᱛᱮ ᱵᱮᱱ ᱨᱚᱲᱮᱫ ᱠᱟᱱᱟ᱾ ᱟᱪᱪᱷᱟ ᱵᱮᱯᱟᱨ ᱛᱚ, ᱟᱨᱮ ᱚᱠᱟᱨᱮ ᱫᱷᱚᱨᱱᱟ ᱦᱩᱭᱩᱜᱼᱟ, ᱚᱠᱟᱨᱮ ᱜᱟᱹᱨᱩᱢᱚᱜ ᱦᱩᱭᱩᱜᱼᱟ, ᱚᱠᱟᱨᱮ ᱟᱸᱫᱳᱲ ᱦᱩᱭᱩᱜᱼᱟ, ᱚᱸᱰᱮ ᱚᱠᱚᱭ ᱪᱟᱞᱟᱜᱼᱟ ᱵᱟᱭ ᱪᱟᱞᱟᱜᱼᱟ, ᱚᱸᱰᱮ ᱫᱚ ᱢᱤᱫᱴᱟᱝ ᱦᱚᱲᱟᱜ ᱵᱮᱠᱛᱤᱜᱚᱛᱚ ᱵᱮᱯᱟᱨ ᱠᱟᱱ ᱛᱟᱭᱟ᱾ ᱵᱮᱠᱛᱤᱜᱚᱛᱚ ᱵᱮᱯᱟᱨ ᱠᱟᱱ ᱨᱮᱦᱚᱸ ᱵᱮᱛᱤᱠᱨᱚᱢ ᱦᱚᱲ ᱫᱚ ᱦᱩᱭᱩᱜᱼᱟ᱾ ᱤᱧ? ᱦᱮᱸ, ᱦᱮᱸ᱾ ᱵᱷᱟᱜᱤ ᱴᱷᱤᱠᱮᱢ ᱩᱭᱦᱟᱹᱨ ᱵᱷᱟᱵᱽᱱᱟ ᱮᱢᱟᱢᱟ᱾ ᱛᱟᱭᱚᱢ ᱫᱟᱨᱟᱢ ᱟᱢ ᱪᱮᱫ ᱮᱢ ᱪᱤᱠᱟᱹᱭᱟ, ᱵᱟᱢ ᱪᱤᱠᱟᱹᱭᱟ, ᱚᱱᱟ ᱫᱚ ᱵᱷᱟᱜᱤ ᱴᱷᱤᱠᱮᱢ ᱵᱷᱟᱜᱤ ᱴᱷᱤᱠᱮᱢ ᱩᱭᱦᱟᱹᱨ ᱫᱚᱦᱚᱭᱟ᱾ ᱩᱭᱦᱟᱹᱨ ᱵᱷᱟᱵᱽᱱᱟ᱾ ᱵᱷᱟᱜᱤ ᱴᱷᱤᱠᱮᱢ᱾ ᱛᱟᱢᱟᱢ ᱟᱹᱫᱤᱵᱟᱹᱥᱤ ᱠᱚ ᱢᱤᱫᱚᱜᱼᱟ, ᱡᱩᱢᱤᱫᱚᱜᱼᱟ᱾ ᱢᱤᱫ ᱡᱩᱢᱤᱫ ᱠᱟᱛᱮ ᱞᱟᱹᱲᱦᱟᱹᱭ ᱠᱚ, ᱞᱟᱹᱲᱦᱟᱹᱭ᱾ ᱟᱨᱮ ᱟᱹᱫᱤᱵᱟᱹᱥᱤ ᱠᱚ ᱢᱤᱫ ᱡᱩᱢᱤᱫ ᱤᱧ ᱫᱚ ᱟᱹᱰᱤ ᱜᱟᱱ ᱧᱮᱞ ᱟᱠᱟᱫ᱾ ᱟᱹᱫᱤᱵᱟᱹᱥᱤ ᱠᱚ ᱢᱤᱫ ᱡᱩᱢᱤᱫ ᱫᱚ ᱦᱩᱭᱩᱜ ᱠᱟᱱᱟ ᱵᱩᱥᱩᱵ ᱥᱮᱸᱜᱮᱞ ᱞᱮᱠᱟ᱾ ᱟᱪᱠᱟ ᱜᱮ ᱫᱟᱣ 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 ᱡᱳᱨ ᱨᱟᱠᱟᱵ ᱜᱚᱫᱚᱜ ᱟᱨ ᱜᱷᱟᱹᱲᱤᱡ ᱛᱮᱜᱮ ᱤᱬᱤᱡ ᱩᱛᱟᱹᱨ ᱜᱚᱫᱟᱭ᱾ ᱚᱱᱟᱛᱮ ᱡᱟᱹᱛ ᱨᱮ ᱦᱚᱠ ᱟᱹᱭᱫᱟᱹᱨ ᱞᱟᱹᱜᱤᱫ ᱛᱮᱵᱚᱱ ᱞᱟᱹᱲᱦᱟᱹᱭ ᱨᱮᱦᱚᱸ, ᱟᱸᱫᱳᱲ ᱨᱮᱦᱚᱸ, ᱦᱚᱠ ᱟᱹᱭᱫᱟᱹᱨ ᱫᱚ ᱛᱤᱥ ᱨᱮᱦᱚᱸ ᱵᱚᱱ ᱧᱟᱢ ᱠᱮᱭᱟ᱾ ᱚᱱᱟᱛᱮ ᱵᱤᱫᱮᱥᱤ ᱠᱚᱨᱯᱳᱨᱮᱴ ᱠᱳᱢᱯᱟᱱᱤ ᱞᱩᱢᱟᱹᱝ ᱵᱩᱨᱩ ᱞᱟᱸᱫᱩᱲ ᱛᱮ ᱥᱩᱨ ᱠᱟᱛᱮ ᱱᱚᱰᱮ ᱯᱟᱣᱟᱨ ᱦᱟᱣᱩᱥ ᱢᱮᱱᱟᱜᱼᱟ᱾ ᱠᱨᱳᱲ ᱠᱨᱳᱲ ᱴᱟᱠᱟ ᱠᱷᱚᱨᱚᱪ ᱠᱟᱛᱮ ᱵᱤᱫᱮᱥᱤ ᱠᱚᱨᱯᱳᱨᱮᱴ ᱠᱳᱢᱯᱟᱱᱤ ᱞᱩᱢᱟᱹᱝ ᱵᱩᱨᱩ ᱨᱮ ᱯᱟᱣᱟᱨ ᱦᱟᱣᱩᱥ, ᱯᱟᱣᱟᱨ ᱯᱞᱮᱱᱴ ᱵᱮᱱᱟᱣᱟ᱾ ᱪᱮᱫ ᱪᱤᱠᱟ ᱠᱮᱭᱟ? ᱪᱮᱫᱟᱜ ᱥᱮ ᱟᱹᱫᱤᱵᱟᱹᱥᱤ ᱠᱚ ᱢᱤᱫ ᱡᱩᱢᱤᱫ ᱛᱮ ᱪᱷᱤᱛᱤᱨ ᱵᱤᱛᱤᱨ ᱪᱟᱵᱟᱣ ᱠᱟᱱᱟ᱾ ᱢᱤᱫ ᱡᱩᱢᱤᱫ ᱛᱟᱞᱟᱨᱮ ᱦᱤᱸᱥᱟᱹ ᱥᱩᱭᱟᱹ ᱦᱤᱥᱠᱟᱹ ᱥᱮᱸᱜᱮᱞ ᱡᱩᱰᱤ ᱠᱟᱱᱟ᱾ ᱚᱱᱟᱛᱮ ᱤᱧ ᱞᱮᱠᱟᱱ ᱪᱮᱴᱢᱟᱞ ᱧᱚᱜ ᱥᱟᱱᱛᱟᱲ ᱫᱚ ᱩᱱᱠᱩ ᱠᱚᱣᱟᱜ ᱛᱟᱭᱚᱢ ᱨᱮᱜᱮ ᱜᱩᱭᱩᱨ ᱜᱩᱭᱩᱨ ᱟᱹᱪᱩᱨ ᱠᱟᱛᱮ ᱡᱟ ᱩᱰᱟᱹᱝ ᱜᱤᱧ ᱜᱟᱵᱚᱡ ᱡᱚᱝ ᱠᱟᱱᱟ᱾ ᱠᱚᱢ ᱫᱚ ᱵᱟᱝ, 1 ᱠᱨᱳᱲ ᱴᱟᱠᱟ ᱨᱮᱱ ᱢᱟᱹᱞᱤᱠ ᱤᱧ, 1 ᱠᱨᱳᱲ᱾ ᱟᱨᱮ, ᱟᱨᱮ, ᱤᱯᱤᱞ, ᱱᱚᱣᱟ ᱫᱚ ᱪᱮᱫ ᱪᱤᱠᱟᱹ ᱤᱯᱤᱞ? ᱞᱩᱜᱽᱲᱤ ᱞᱟᱯᱚ ᱵᱟᱜᱟ ᱜᱩᱪᱷᱟᱹ ᱫᱚ᱾ ᱟᱨᱮ, ᱮ ᱤᱯᱤᱞ᱾ ᱟᱨᱮ, ᱞᱩᱜᱽᱲᱤ ᱞᱟᱯᱚ ᱵᱟᱜᱟ ᱜᱩᱪᱷᱟᱹ ᱫᱚ᱾ ᱚᱠᱟᱢ ᱪᱟᱞᱟᱜ ᱞᱟᱹᱜᱤᱫ? ᱤᱧ ᱫᱚ ᱤᱧ ᱨᱮᱱ ᱟᱭᱳ ᱵᱟᱵᱟ ᱚᱲᱟᱜ ᱤᱧ ᱪᱟᱞᱟᱜ ᱞᱟᱹᱜᱤᱫ᱾ ᱟᱨᱮ, ᱞᱟᱹᱭ ᱵᱟᱝ ᱪᱮᱫ ᱵᱟᱝ ᱦᱚᱴᱟᱛ ᱟᱭᱳ ᱵᱟᱵᱟ ᱚᱲᱟᱜ? ᱞᱟᱹᱭ? ᱚᱠᱚᱭ ᱴᱷᱮᱱ ᱞᱟᱹᱭ ᱦᱚᱴᱚ ᱠᱟᱜ? ᱟᱢ ᱫᱚ ᱢᱤᱫ ᱜᱷᱟᱹᱲᱤ ᱚᱲᱟᱜ ᱨᱮᱢ ᱫᱩᱲᱩᱵ ᱛᱷᱤᱨᱚᱜ ᱛᱮ ᱟᱢᱤᱧ ᱞᱟᱹᱭ ᱦᱚᱴᱚ ᱟᱢᱟ᱾ ᱮ ᱤᱯᱤᱞ, ᱟᱢᱟᱜ ᱱᱚᱝᱠᱟ ᱵᱟᱹᱲᱤᱡ ᱩᱭᱦᱟᱹᱨ ᱵᱷᱟᱵᱽᱱᱟ ᱢᱚᱱᱮ ᱨᱮ ᱪᱮᱫᱟᱜ ᱜᱩᱞᱟᱹ ᱦᱮᱡ ᱮᱱᱟ ᱤᱯᱤᱞ? ᱟᱨᱮ, ᱪᱮᱫᱟᱜ ᱪᱮᱫ ᱠᱷᱟᱹᱛᱤᱨ ᱚᱲᱟᱜ ᱨᱮ ᱵᱟᱹᱧ ᱛᱟᱦᱮᱱᱟ? ᱱᱚᱣᱟ ᱠᱚ ᱠᱟᱛᱷᱟ ᱵᱩᱡᱷᱟᱹᱣ ᱦᱩᱭᱩᱜᱼᱟ ᱤᱯᱤᱞ, ᱵᱩᱡᱷᱟᱹᱣ ᱦᱩᱭᱩᱜᱼᱟ᱾ ᱪᱮᱫ? ᱤᱧ ᱜᱮ ᱟᱨᱚ ᱠᱟᱛᱷᱟ ᱵᱩᱡᱷᱟᱹᱣ ᱮᱢ ᱢᱤᱛᱟᱹᱧ ᱠᱟᱱᱟ? ᱚᱠᱟᱨᱮ ᱪᱚᱢ ᱟᱸᱜᱟᱭᱮ ᱢᱮ, ᱟᱢᱟᱜ ᱠᱳᱱᱳ ᱴᱷᱤᱠ ᱴᱷᱤᱠᱟᱹᱱ ᱜᱮ ᱵᱟᱹᱱᱩᱜ ᱠᱟᱫᱟ᱾ ᱤᱧ ᱜᱮ ᱟᱨᱚ ᱠᱟᱛᱷᱟ ᱵᱩᱡᱷᱟᱹᱣ ᱮᱢ ᱢᱤᱛᱟᱹᱧ ᱠᱟᱱᱟ᱾ ᱟᱨᱮ, ᱱᱚᱝᱠᱟ ᱵᱟᱹᱲᱤᱡ ᱩᱭᱦᱟᱹᱨ ᱵᱷᱟᱵᱽᱱᱟ ᱢᱚᱱᱮ ᱨᱮᱢ ᱜᱩᱞᱟᱹ ᱠᱚ ᱪᱮᱫᱟᱜ ᱤᱯᱤᱞ? ᱪᱮᱫᱟᱜ? ᱧᱮᱞ ᱢᱮ ᱤᱯᱤᱞ, ᱱᱤᱛᱚᱜ ᱟᱵᱚ ᱟᱹᱫᱤᱵᱟᱹᱥᱤ ᱠᱚᱣᱟᱜ ᱡᱟᱦᱟᱸ ᱞᱮᱠᱟ ᱦᱟᱞᱚᱛ, ᱩᱱᱠᱩ ᱱᱚᱱ ᱮᱥᱴᱤ ᱠᱚ ᱮᱥᱴᱤ ᱥᱤᱫ ᱥᱟᱠᱟᱢ ᱩᱰᱩᱠ ᱠᱟᱛᱮ ᱟᱵᱚ ᱦᱩᱸᱰᱟᱹ ᱵᱟᱜᱟᱱ ᱨᱟᱡᱽ ᱢᱤᱫ ᱢᱤᱫ ᱛᱮ ᱥᱟᱱᱟᱢ ᱠᱚ ᱨᱮᱡ ᱪᱟᱵᱟᱭᱮᱫ ᱵᱚᱱᱟ ᱤᱯᱤᱞ᱾ ᱱᱚᱝᱠᱟᱱ ᱵᱮᱲᱟ ᱨᱮ ᱡᱟᱸᱜᱮ ᱵᱟᱢ ᱥᱤᱨᱡᱟᱹᱣ ᱞᱮᱠᱷᱟᱱ ᱟᱵᱚ ᱫᱚ ᱟᱹᱰᱤ ᱦᱟᱞᱚᱛ ᱵᱟᱹᱲᱤᱡ ᱜᱮ ᱦᱩᱭᱩᱜᱼᱟ ᱤᱯᱤᱞ, ᱟᱹᱰᱤ ᱵᱟᱹᱲᱤᱡ ᱜᱮ ᱦᱩᱭᱩᱜᱼᱟ᱾ ᱱᱚᱣᱟ ᱠᱚ ᱠᱟᱛᱷᱟ ᱵᱩᱡᱷᱟᱹᱣ ᱦᱩᱭᱩᱜᱼᱟ ᱤᱯᱤᱞ, ᱵᱩᱡᱷᱟᱹᱣ ᱦᱩᱭᱩᱜᱼᱟ᱾ ᱵᱟᱥ, ᱵᱟᱥ, ᱵᱩᱡᱷᱟᱹᱣ ᱫᱟᱞᱤᱧ᱾ ᱢᱚᱱᱮ ᱦᱩᱭᱩᱜ ᱠᱟᱱᱟ ᱱᱚᱣᱟ ᱥᱚᱢᱟᱡᱽ ᱥᱟᱶᱛᱟ ᱥᱩᱥᱟᱹᱨ ᱨᱮᱱᱟᱜ ᱟᱢ ᱫᱚ ᱴᱷᱤᱠᱟᱹᱢ ᱦᱟᱛᱟᱣ ᱠᱟᱫᱟ᱾ ᱢᱚᱱᱮ ᱦᱩᱭᱩᱜ ᱠᱟᱱᱟ ᱱᱚᱣᱟ ᱫᱤᱥᱚᱢ ᱨᱮᱫᱚ ᱥᱚᱢᱟᱡᱽ ᱥᱟᱶᱛᱟ ᱥᱩᱥᱟᱹᱨᱤᱭᱟᱹ ᱫᱚᱨᱚᱫᱤᱭᱟᱹ ᱢᱟᱥᱴᱟᱨ ᱫᱚ ᱟᱢ ᱜᱮ ᱢᱮᱱᱟᱜ ᱟᱠᱟᱫ ᱢᱮᱭᱟ᱾ ᱤᱯᱤᱞ ᱪᱤᱠᱟᱹᱛᱮ ᱩᱰᱩᱠᱚᱜᱼᱟ? ᱪᱤᱠᱟᱹᱛᱮ ᱵᱟᱝ ᱩᱰᱩᱠᱚᱜᱼᱟ? ᱪᱤᱠᱟᱹᱛᱮ ᱵᱟᱝ ᱩᱰᱩᱠᱚᱜᱼᱟ? ᱟᱨ ᱠᱚ ᱢᱟᱥᱴᱟᱨ ᱠᱚ ᱚᱯᱷᱤᱥᱟᱨ ᱠᱚ ᱧᱮᱞ ᱠᱚ᱾ ᱟᱠᱚᱨᱮᱱ ᱮᱨᱟ ᱩᱨᱩ ᱟᱛᱮ ᱟᱹᱰᱤ ᱨᱤᱞᱟᱠᱥ ᱡᱤᱭᱚᱱ ᱠᱚ ᱠᱷᱟᱸᱰᱟᱣ ᱮᱫᱟ᱾ ᱟᱢ ᱞᱮᱠᱟ ᱥᱚᱢᱟᱡᱽ ᱥᱟᱶᱛᱟ ᱠᱟᱛᱮ ᱵᱚᱦᱚᱜ ᱵᱟᱠᱚ ᱞᱚᱞᱚᱭᱮᱫ ᱠᱟᱱᱟ᱾ ᱮᱭ ᱫᱤᱫᱤ, ᱚᱠᱚᱭ ᱥᱚᱢᱟᱡᱽ ᱥᱟᱶᱛᱟ ᱤᱫᱤ ᱠᱟᱛᱮ ᱵᱚᱦᱚᱜ ᱞᱚᱞᱚᱭ ᱥᱮ ᱵᱟᱭ ᱞᱚᱞᱚᱭᱟ? ᱤᱧ ᱫᱚ ᱩᱱᱠᱩ ᱠᱟᱛᱷᱟ ᱫᱚ ᱢᱚᱴᱷᱮ ᱢᱚᱴᱷᱮ ᱟᱞᱚᱢ ᱟᱸᱡᱚᱢ ᱤᱧᱟ, ᱤᱯᱤᱞ, ᱢᱚᱴᱷᱮ ᱢᱚᱴᱷᱮ ᱟᱞᱚᱢ ᱟᱸᱡᱚᱢ ᱤᱧᱟ᱾ ᱪᱮᱫ ᱮᱢ ᱟᱸᱡᱚᱢ? ᱪᱮᱫ ᱮᱢ ᱟᱸᱡᱚᱢᱟ? ᱱᱚᱣᱟ ᱥᱚᱢᱟᱡᱽ ᱥᱟᱶᱛᱟ ᱫᱚ ᱢᱮᱥᱠᱟᱨᱟᱭ ᱠᱟᱱᱟ᱾ ᱩᱱᱠᱩ ᱫᱚ ᱵᱟᱝ ᱠᱟᱱᱟ᱾ ᱵᱮᱴᱟ, ᱮ ᱵᱟᱹᱦᱩ ᱫᱚ ᱪᱮᱫ ᱪᱤᱠᱟᱹ ᱠᱮᱫ ᱛᱮ? ᱵᱟᱹᱦᱩ ᱪᱮᱛᱟᱱ ᱛᱤᱢ ᱨᱟᱠᱟᱵ ᱞᱟᱹᱜᱤᱫᱚᱜ ᱠᱟᱱᱟ? ᱫᱟᱞᱤᱧ ᱢᱮ ᱢᱟ, ᱫᱟᱞᱤᱧ ᱢᱮ᱾ ᱪᱮᱫ ᱮᱢ ᱥᱟᱦᱟᱭᱮᱱᱟ? ᱫᱟᱞᱤᱧ ᱢᱮ ᱢᱟ᱾ ᱵᱟᱵᱟ, ᱵᱟᱵᱟ, ᱧᱮᱞ ᱠᱮᱫ ᱵᱮᱱ ᱛᱚ ᱵᱟᱵᱟ᱾ ᱩᱪᱤᱛ ᱠᱟᱛᱷᱟ ᱞᱤᱧ ᱞᱟᱹᱭ ᱛᱮ, ᱦᱚᱯᱚᱱ ᱵᱮᱱ ᱟᱹᱞᱤᱧ ᱪᱮᱛᱟᱱ ᱛᱤ ᱨᱟᱠᱟᱵ ᱮᱫ ᱠᱟᱱᱟ ᱵᱟᱵᱟ᱾ ᱛᱷᱤᱨᱚᱜ ᱵᱮᱱ ᱵᱟᱹᱦᱩ ᱟᱭᱳ, ᱛᱷᱤᱨᱚᱜ ᱵᱮᱱ᱾ ᱵᱮᱴᱟ, ᱮ ᱵᱮᱴᱟ, ᱵᱟᱹᱦᱩ ᱫᱚ ᱥᱟᱹᱨᱤ ᱩᱛᱟᱹᱨ ᱠᱟᱛᱷᱟ ᱞᱟᱹᱭ ᱠᱟᱜᱼᱟ᱾ ᱮᱭᱟ, ᱫᱤᱱᱟᱹᱢ ᱜᱮᱛᱚ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱵᱮᱴᱟ, ᱥᱚᱢᱟᱡᱽ ᱥᱟᱶᱛᱟ ᱫᱟᱬᱟ ᱠᱟᱛᱮ ᱫᱚ ᱵᱟᱝ ᱦᱩᱭᱩᱜᱼᱟ᱾ ᱵᱟᱹᱦᱩᱣᱟᱜ ᱢᱟᱱᱟᱵᱟᱨ ᱠᱟᱛᱷᱟ ᱟᱸᱡᱚᱢ ᱦᱩᱭᱩᱜᱼᱟ ᱵᱮᱴᱟ, ᱟᱸᱡᱚᱢ ᱦᱩᱭᱩᱜᱼᱟ᱾ ᱳ ᱵᱟᱵᱟ, ᱟᱵᱮᱱ ᱪᱮᱫᱟᱜ ᱵᱟᱵᱮᱱ ᱵᱩᱡᱷᱟᱹᱣ ᱫᱟᱲᱮᱭᱟᱜ ᱠᱟᱱᱟ ᱵᱟᱵᱟ? ᱟᱞᱮ ᱪᱮᱫ ᱠᱷᱟᱹᱛᱤᱨ, ᱪᱮᱫᱟᱜ ᱟᱞᱮ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱪᱮᱫ ᱠᱟᱛᱮ ᱞᱮ ᱧᱤᱨ ᱟᱹᱪᱩᱨᱚᱜ ᱠᱟᱱᱟ ᱵᱟᱵᱟ? ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱵᱮᱱ ᱵᱟᱵᱟ, ᱠᱟᱹᱴᱤᱡ ᱵᱩᱡᱷᱟᱹᱣ ᱨᱮᱱᱟᱜ ᱨᱤᱠᱟᱹᱭ ᱵᱮᱱ᱾ ᱵᱮᱴᱟ, ᱪᱮᱫ ᱞᱤᱧ ᱵᱩᱡᱷᱟᱹᱣᱟ? ᱪᱮᱫ ᱞᱤᱧ ᱵᱩᱡᱷᱟᱹᱣᱟ? ᱮᱭᱟ, ᱥᱤᱧ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱛᱟᱞᱟ ᱟᱫᱷᱟ ᱧᱤᱫᱟᱹ ᱚᱲᱟᱜ ᱮᱢ ᱨᱩᱣᱟᱹᱲ ᱠᱟᱱᱟ᱾ ᱵᱮᱴᱟ, ᱮ ᱵᱮᱴᱟ, ᱮᱭᱟ, ᱥᱚᱢᱟᱡᱽ ᱥᱟᱶᱛᱟ ᱫᱟᱬᱟ ᱠᱟᱛᱮ ᱫᱚ ᱵᱟᱝ ᱦᱩᱭᱩᱜᱼᱟ ᱵᱮᱴᱟ᱾ ᱱᱤᱡᱮᱨᱟᱜ ᱚᱲᱟᱜ ᱥᱚᱝᱥᱟᱨ ᱨᱮᱭᱟᱜ ᱠᱟᱛᱷᱟ ᱩᱭᱦᱟᱹᱨ ᱵᱷᱟᱹᱵᱤ ᱞᱮᱠ ᱠᱟᱱᱟ ᱵᱮᱴᱟ, ᱞᱮᱠ ᱠᱟᱱᱟ᱾ ᱳ, ᱵᱟᱵᱟ, ᱚᱲᱟᱜ ᱥᱚᱝᱥᱟᱨ, ᱚᱲᱟᱜ ᱥᱚᱝᱥᱟᱨ᱾ ᱚᱲᱟᱜ ᱥᱚᱝᱥᱟᱨ ᱨᱮᱱᱟᱜ ᱠᱟᱛᱷᱟᱢ ᱞᱟᱹᱭ ᱫᱟ ᱵᱟᱵᱟ᱾ ᱟᱪᱪᱷᱟ ᱵᱟᱵᱟ, ᱞᱟᱹᱭ ᱢᱮᱥᱮ᱾ ᱟᱵᱮᱱ ᱪᱮᱫ ᱛᱮ ᱚᱵᱷᱟᱵ ᱠᱟᱜ ᱵᱮᱱᱟ ᱵᱟᱵᱟ? ᱟᱨ ᱪᱮᱫ ᱵᱟᱝ ᱵᱮᱱ ᱧᱟᱢ ᱚᱱᱠᱟᱱᱟᱜ ᱠᱟᱛᱷᱟ ᱠᱟᱱᱟ᱾ ᱵᱮᱴᱟ, ᱪᱮᱫ ᱛᱮᱦᱚᱸ ᱵᱟᱢ ᱚᱵᱷᱟᱵ ᱠᱟᱜ ᱞᱮᱭᱟ ᱵᱮᱴᱟ᱾ ᱱᱟ᱾ ᱪᱮᱫ ᱛᱮᱦᱚᱸ ᱵᱟᱢ ᱟᱱᱟᱴ ᱠᱟᱜ ᱞᱮᱭᱟ᱾ ᱢᱮᱱᱠᱷᱟᱱ ᱛᱟᱞᱟ ᱟᱫᱷᱟ ᱧᱤᱫᱟᱹ ᱥᱚᱢᱟᱡᱽ ᱥᱟᱶᱛᱟ ᱠᱷᱚᱱᱮᱢ ᱨᱩᱣᱟᱹᱲᱟ ᱚᱲᱟᱜ᱾ ᱵᱮᱴᱟ, ᱮ ᱵᱮᱴᱟ, ᱮᱠᱞᱟ ᱚᱲᱟᱜ ᱨᱮ ᱵᱟᱹᱦᱩ ᱜᱤᱫᱟᱹᱨ, ᱵᱟᱹᱦᱩ ᱜᱤᱫᱟᱹᱨ ᱠᱟᱛᱷᱟ ᱛᱚ ᱩᱭᱦᱟᱹᱨ ᱞᱮᱠ ᱠᱟᱱ ᱛᱟᱢᱟ ᱵᱮᱴᱟ, ᱩᱭᱦᱟᱹᱨ ᱞᱮᱠ ᱠᱟᱱ ᱛᱟᱢᱟ᱾ ᱳ ᱵᱟᱵᱟ, ᱵᱟᱹᱦᱩ, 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 ᱵᱟᱹᱦᱩ ᱠᱟᱛᱷᱟ ᱞᱟᱹᱭ ᱞᱟᱹᱭᱛᱮ ᱤᱧᱟᱹᱜ ᱵᱚᱦᱚᱜ ᱥᱩᱛᱟᱹᱢ ᱞᱚᱞᱚ ᱪᱟᱵᱟ ᱠᱮᱫᱟ᱾ ᱵᱟᱵᱟ, ᱱᱤᱛᱚᱜ ᱵᱟᱹᱦᱩ ᱠᱟᱛᱷᱟ ᱩᱭᱦᱟᱹᱨ ᱠᱷᱚᱱ ᱫᱚ ᱡᱟᱹᱥᱛᱤ ᱩᱭᱦᱟᱹᱨ ᱞᱟᱹᱠᱛᱤ ᱠᱟᱱᱟ ᱵᱟᱵᱟ᱾ ᱛᱟᱢᱟᱢ ᱟᱹᱫᱤᱵᱟᱹᱥᱤ ᱠᱚᱣᱟᱜ ᱠᱟᱛᱷᱟ, ᱩᱱᱠᱩᱣᱟᱜ ᱢᱩᱦᱤᱢ ᱦᱟᱞᱚᱛ ᱨᱮᱭᱟᱜ ᱠᱟᱛᱷᱟ ᱵᱟᱵᱟ, ᱩᱱᱠᱩᱣᱟᱜ ᱢᱩᱦᱤᱢ ᱦᱟᱞᱚᱛ ᱨᱮᱭᱟᱜ ᱠᱟᱛᱷᱟ᱾ ᱵᱮᱴᱟ! ᱵᱟᱵᱟ, ᱟᱸᱡᱚᱢ ᱠᱮᱫᱟ ᱯᱮ ᱛᱚ ᱵᱟᱵᱟ? ᱦᱚᱯᱚᱱ ᱵᱮᱴᱟ ᱫᱚ ᱟᱞᱮᱭᱟᱜ ᱠᱳᱱᱳ ᱫᱟᱢ ᱜᱮ ᱵᱟᱹᱱᱩᱜ ᱠᱟᱫᱟ ᱚᱱᱟ ᱛᱮ ᱟᱹᱞᱤᱧᱟᱜ ᱢᱮᱱ ᱫᱚ, ᱟᱹᱞᱤᱧ ᱫᱚ ᱟᱹᱞᱤᱧ ᱨᱮᱱ ᱟᱭᱳ ᱵᱟᱵᱟ ᱚᱲᱟᱜ ᱞᱤᱧ ᱨᱩᱣᱟᱹᱲ ᱪᱟᱞᱟᱜ ᱠᱟᱱᱟ᱾ ᱵᱟᱝᱟ ᱵᱟᱹᱦᱩ ᱜᱚ᱾ ᱮ ᱤᱯᱤᱞ, ᱤᱧ ᱫᱚ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱮᱫ, ᱤᱯᱤᱞ, ᱤᱧ ᱫᱚ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱮᱫ᱾ ᱚᱠᱟ ᱥᱮᱱᱥ ᱛᱮᱢ ᱞᱟᱹᱭ ᱠᱟᱫᱟ, ᱚᱱᱟ ᱫᱚ ᱟᱢ ᱜᱮ ᱩᱭᱦᱟᱹᱨ ᱡᱚᱝ ᱢᱮ᱾ ᱤᱯᱤᱞ, ᱤᱯᱤᱞ, ᱟᱞᱚᱢ ᱪᱟᱞᱟᱜ ᱜᱮᱭᱟ᱾ ᱵᱟᱹᱦᱩ ᱜᱚ, ᱵᱟᱹᱦᱩ ᱜᱚ, ᱵᱟᱹᱦᱩ ᱜᱚ᱾ ᱵᱮᱴᱟᱭ ᱪᱟᱞᱟᱣᱱᱟ, ᱵᱟᱹᱦᱩ ᱦᱚᱸᱭ ᱪᱟᱞᱟᱣᱱᱟ᱾ ᱵᱟᱝᱟ, ᱤᱧ ᱦᱚᱸ ᱟᱫᱚ ᱵᱟᱹᱧ ᱯᱚᱞᱚᱢᱟ᱾ ᱤᱧ ᱦᱚᱸ ᱵᱟᱹᱦᱩ ᱵᱮᱴᱟ ᱛᱟᱹᱠᱤᱱ ᱤᱧ ᱦᱚᱸᱧ ᱯᱟᱸᱡᱟ ᱠᱤᱱᱟ᱾ ᱵᱟᱹᱧ ᱯᱚᱞᱚᱢᱟ᱾ ᱱᱤᱛᱚᱜ ᱜᱮ ᱵᱟᱹᱦᱩ ᱵᱮᱴᱟ ᱛᱟᱹᱠᱤᱱ ᱯᱟᱸᱡᱟ ᱠᱤᱱᱟ᱾ ᱱᱤᱛᱚᱜ ᱜᱮ, ᱱᱤᱛᱚᱜ ᱜᱮ᱾ ᱤᱯᱤᱞ, ᱤᱧᱟᱹᱜ ᱠᱟᱛᱷᱟ ᱟᱸᱡᱚᱢ ᱢᱮ, ᱤᱯᱤᱞ᱾ ᱤᱯᱤᱞ, ᱤᱧᱟᱹᱜ ᱠᱟᱛᱷᱟ ᱟᱸᱡᱚᱢ ᱢᱮ᱾ ᱟᱢ ᱴᱷᱮᱱ ᱡᱳᱨ ᱛᱮ ᱠᱟᱛᱷᱟᱧ ᱱᱮᱦᱚᱨᱚᱜ ᱠᱟᱱᱟ, ᱤᱯᱤᱞ᱾ ᱤᱧ ᱫᱚ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱮᱫ, ᱤᱯᱤᱞ᱾ ᱤᱧ ᱫᱚ ᱚᱱᱟ ᱥᱮᱱᱥ ᱛᱮ ᱠᱟᱛᱷᱟ ᱫᱚ, ᱤᱧ ᱡᱳᱨ ᱛᱮ ᱥᱮᱨᱢᱟ ᱛᱟᱞᱟᱭ ᱤᱯᱤᱞ, ᱨᱟᱠᱟᱵ ᱨᱮᱦᱚᱸᱭ ᱨᱤᱢᱤᱞ᱾ ᱥᱮᱨᱢᱟ ᱛᱟᱞᱟᱭ ᱛᱟᱦᱮᱸ ᱱᱩᱱᱤ ᱡᱩᱞᱩᱱ ᱤᱯᱤᱞ᱾ ᱥᱮᱨᱢᱟ ᱛᱟᱞᱟᱭ ᱤᱯᱤᱞ, ᱨᱟᱠᱟᱵ ᱨᱮᱦᱚᱸᱭ ᱨᱤᱢᱤᱞ᱾ ᱥᱮᱨᱢᱟ ᱛᱟᱞᱟᱭ ᱛᱟᱦᱮᱸ ᱱᱩᱱᱤ ᱡᱩᱞᱩᱱ ᱤᱯᱤᱞ᱾ ᱟᱞᱟᱝᱟᱜ ᱱᱚᱣᱟ ᱫᱩᱞᱟᱹᱲ ᱡᱟᱭᱡᱩᱜᱽ ᱛᱟᱦᱮᱱᱟ ᱡᱤᱭᱟᱹᱲ, ᱳ, ᱡᱟᱭᱡᱩᱜᱽ ᱛᱟᱦᱮᱱᱟ ᱡᱤᱭᱟᱹᱲ, ᱳ, ᱡᱟᱭᱡᱩᱜᱽ ᱛᱟᱦᱮᱱᱟ ᱡᱤᱭᱟᱹᱲ᱾ ᱮᱱᱠᱟ, ᱵᱟᱹᱦᱩᱭ ᱩᱰᱩᱠ ᱪᱟᱞᱟᱣᱱᱟ᱾ ᱪᱮᱫᱟᱜ ᱵᱟᱢ ᱨᱩᱣᱟᱹᱲ ᱞᱮᱫᱮᱭᱟ ᱵᱤᱴᱤ? ᱪᱮᱫᱟᱜ ᱵᱟᱢ ᱨᱩᱣᱟᱹᱲ ᱞᱮᱫᱮᱭᱟ? ᱵᱟᱵᱟ, ᱟᱢ ᱫᱚ ᱢᱚᱴᱷᱮ ᱟᱞᱚᱢ ᱩᱭᱦᱟᱹᱨᱟ᱾ ᱵᱟᱹᱦᱩ, ᱵᱟᱹᱦᱩᱣᱟᱜ ᱥᱟᱱᱟᱢ ᱡᱚᱛᱚᱧ ᱵᱟᱲᱟᱭᱟ ᱵᱟᱵᱟ, ᱡᱚᱛᱚᱧ ᱵᱟᱲᱟᱭᱟ᱾ ᱵᱮᱴᱟ, ᱱᱤᱛ ᱮ ᱪᱟᱞᱟᱣ ᱠᱟᱱᱟ᱾ ᱢᱟᱸᱡᱟᱱ ᱟᱹᱭᱩᱵ ᱛᱮᱜᱮ ᱟᱵᱚ ᱚᱲᱟᱜ ᱛᱮ ᱨᱩᱣᱟᱹᱲ ᱦᱤᱡᱩᱜᱼᱟ ᱵᱟᱵᱟ᱾ ᱢᱟᱥᱴᱟᱨ! ᱩᱭᱦᱟᱹᱨ ᱵᱷᱟᱵᱤ ᱨᱮᱭᱟᱜ ᱠᱟᱛᱷᱟ ᱜᱮ ᱠᱟᱱᱟ ᱵᱮᱴᱟ, ᱩᱭᱦᱟᱹᱨ ᱵᱷᱟᱵᱤ ᱨᱮᱭᱟᱜ ᱠᱟᱛᱷᱟ ᱠᱟᱱᱟ᱾ ᱢᱟᱥᱴᱟᱨ! ᱵᱮᱴᱟ! ᱟᱨᱮ ᱦᱮᱢᱟᱞ, ᱪᱮᱫ ᱪᱤᱠᱟᱹᱭᱮᱱᱟ ᱦᱮᱢᱟᱞ? ᱪᱮᱫᱟᱜ ᱱᱚᱝᱠᱟᱢ ᱧᱤᱨ ᱦᱚᱪᱚᱜ ᱠᱟᱱᱟ ᱦᱮᱢᱟᱞ? ᱪᱮᱫ ᱪᱤᱠᱟᱹᱣ ᱠᱟᱱᱟ? ᱦᱳᱭ ᱢᱟᱥᱴᱟᱨ, ᱦᱳᱭ᱾ ᱞᱩᱢᱟᱹᱝᱯᱩᱨ ᱩᱡᱟᱹᱲ ᱞᱟᱹᱜᱤᱫ ᱟᱹᱰᱤ ᱡᱟᱹᱥᱛᱤ ᱡᱤᱥᱤᱵᱤ ᱜᱟᱹᱰᱤ ᱛᱤᱨᱭᱟᱹᱣ ᱠᱟᱱᱟ ᱢᱟᱥᱴᱟᱨ᱾ ᱵᱟᱝ! ᱵᱟᱵᱚ ᱫᱷᱟᱥᱟᱣ ᱦᱚᱪᱚ ᱠᱚᱣᱟ᱾ ᱚᱱᱟ ᱞᱩᱢᱟᱹᱝᱯᱩᱨ ᱫᱚ ᱟᱵᱚᱣᱟᱜ ᱠᱟᱱᱟ᱾ ᱟᱵᱚ ᱡᱤᱣᱤ ᱛᱟᱦᱮᱱ ᱵᱷᱳᱨ ᱚᱱᱟ ᱞᱩᱢᱟᱹᱝᱯᱩᱨ ᱫᱚ ᱟᱵᱚ ᱵᱚᱱ ᱴᱮᱠᱟᱣ ᱫᱟᱨᱟᱢ ᱜᱮᱭᱟ᱾ ᱟᱢ ᱫᱚ ᱱᱤᱛᱚᱜ ᱜᱮ ᱰᱤᱦᱟᱹ ᱰᱤᱦᱟᱹ ᱛᱮ ᱦᱚᱲ ᱠᱷᱚᱵᱚᱨ ᱠᱚᱛᱮ ᱫᱚᱜᱮ ᱫᱚᱜᱮ ᱟᱵᱚ ᱡᱟᱹᱛᱤᱭᱟᱹᱨᱤ ᱛᱮ ᱥᱟᱵ ᱠᱟᱛᱮ ᱪᱟᱞᱟᱣ ᱵᱚᱱ ᱞᱩᱢᱟᱹᱝ ᱵᱩᱨᱩ ᱛᱮ᱾ ᱦᱳᱭ, ᱤᱧ ᱫᱚ ᱱᱤᱛᱚᱜ ᱜᱮ ᱪᱟᱞᱟᱣ ᱠᱟᱛᱮ ᱰᱤᱦᱟᱹ ᱨᱮᱱ ᱦᱚᱲᱤᱧ ᱵᱟᱲᱟᱭ ᱦᱚᱪᱚ ᱠᱮᱫᱟ, ᱮᱠᱫᱚᱢ ᱥᱟᱹᱛ ᱥᱟᱯᱲᱟᱣ ᱠᱟᱛᱮ ᱞᱤᱧ᱾ ᱮᱠᱫᱚᱢ᱾ ᱟᱨ ᱤᱧ ᱦᱚᱸ ᱪᱟᱞᱟᱜ ᱠᱟᱱᱟ᱾ ᱵᱮᱴᱟ, ᱵᱮᱴᱟ, ᱟᱢ ᱫᱚ ᱞᱩᱢᱟᱹᱝ ᱵᱩᱨᱩ ᱫᱚ ᱵᱟᱝ ᱪᱟᱞᱟᱣ ᱦᱩᱭ ᱟᱢᱟ ᱵᱮᱴᱟ᱾ ᱵᱟᱵᱟ, ᱪᱮᱫᱟᱜ ᱵᱟᱠᱚ ᱠᱟᱱᱟ ᱵᱟᱵᱟ? ᱪᱮᱫᱟᱜ ᱮᱢ ᱢᱟᱱᱟᱧ ᱠᱟᱱᱟ? ᱪᱮᱫᱟᱜ ᱵᱟᱹᱧ ᱟᱠᱚᱴ ᱢᱮᱭᱟ ᱵᱮᱴᱟ? ᱵᱟᱵᱟ᱾ ᱪᱮᱫᱟᱜ ᱵᱟᱹᱧ ᱢᱟᱱᱟ ᱢᱮᱭᱟ ᱵᱮᱴᱟ? ᱢᱤᱫ ᱜᱷᱟᱹᱲᱤ ᱢᱟᱲᱟᱝ ᱟᱵᱚ ᱚᱲᱟᱜ ᱠᱷᱚᱱ ᱵᱟᱹᱦᱩ ᱩᱰᱩᱠ ᱪᱟᱞᱟᱣ ᱮᱱᱟᱭ᱾ ᱵᱟᱵᱟ᱾ ᱵᱮᱴᱟ, ᱟᱢ ᱦᱚᱸᱢ ᱪᱟᱞᱟᱜ ᱞᱩᱢᱟᱹᱝ ᱵᱩᱨᱩ? ᱵᱟᱝᱟ ᱵᱮᱴᱟ, ᱟᱢ ᱫᱚ ᱞᱩᱢᱟᱹᱝ ᱵᱩᱨᱩ ᱫᱚ ᱪᱟᱞᱟᱜ ᱵᱟᱝ ᱦᱩᱭ ᱟᱢᱟ ᱵᱮᱴᱟ᱾ ᱤᱧᱟᱹᱜ ᱦᱚᱲᱢᱚ ᱡᱤᱣᱤ ᱱᱟᱯᱟᱭ ᱵᱟᱹᱱᱩᱜᱼᱟ ᱵᱮᱴᱟ᱾ ᱵᱟᱵᱟ᱾ ᱚᱱᱟᱛᱮ ᱢᱮᱛᱟᱢ ᱠᱟᱱᱟ, ᱞᱩᱢᱟᱹᱝ ᱵᱩᱨᱩ ᱫᱚ ᱟᱞᱚᱢ ᱪᱟᱞᱟᱜ ᱵᱮᱴᱟ᱾ ᱵᱟᱵᱟ, ᱪᱮᱫᱟᱜ ᱮᱢ ᱢᱟᱱᱟᱧ ᱠᱟᱱᱟ ᱵᱟᱵᱟ? ᱪᱮᱫᱟᱜ ᱮᱢ ᱢᱟᱱᱟᱧ ᱠᱟᱱᱟ? ᱵᱟᱵᱟ, ᱢᱮᱛᱟᱢ ᱠᱟᱹᱱᱟᱹᱧ ᱥᱮ ᱵᱟᱹᱦᱩ ᱪᱟᱞᱟᱜ ᱠᱟᱱᱟ, ᱩᱱᱤ ᱫᱚ ᱢᱟᱡᱟᱱ ᱟᱹᱭᱩᱵ ᱛᱮᱜᱮ ᱟᱵᱚ ᱚᱲᱟᱜ ᱛᱮ ᱨᱩᱣᱟᱹᱲ ᱦᱤᱡᱩᱜᱼᱟᱭ᱾ ᱢᱮᱱᱠᱷᱟᱱ ᱵᱟᱵᱟ, ᱢᱤᱫ ᱫᱷᱟᱣ ᱟᱹᱫᱤᱵᱟᱹᱥᱤ ᱠᱚ ᱦᱚᱠ ᱟᱹᱭᱫᱟᱹᱨ ᱚᱛ ᱦᱟᱥᱟ ᱫᱟᱨᱮ ᱱᱟᱹᱲᱤ ᱢᱤᱫ ᱫᱷᱟᱣ ᱪᱟᱞᱟᱣ ᱞᱮᱱᱠᱷᱟᱱ ᱚᱱᱟ ᱫᱚ ᱛᱤᱥ ᱨᱮᱦᱚᱸ ᱵᱟᱝ ᱨᱩᱣᱟᱹᱲ ᱦᱤᱡᱩᱜᱼᱟ ᱵᱟᱵᱟ, ᱛᱤᱥ ᱨᱮᱦᱚᱸ ᱵᱟᱝ ᱨᱩᱣᱟᱹᱲ ᱦᱤᱡᱩᱜᱼᱟ ᱵᱟᱵᱟ᱾ ᱟᱢ ᱫᱚ ᱞᱩᱢᱟᱹᱝ ᱵᱩᱨᱩ ᱫᱚ ᱟᱞᱚᱢ ᱪᱟᱞᱟᱜ ᱵᱮᱴᱟ, ᱟᱞᱚᱢ ᱪᱟᱞᱟᱜ᱾ ᱵᱟᱵᱟ, ᱟᱞᱚᱢ ᱢᱟᱱᱟᱧᱟ ᱵᱟᱵᱟ, ᱟᱞᱚᱢ ᱢᱟᱱᱟᱧᱟ᱾ ᱤᱧ ᱫᱚ ᱟᱹᱫᱤᱵᱟᱹᱥᱤ ᱠᱚ ᱦᱚᱠ ᱟᱹᱭᱫᱟᱹᱨ ᱚᱛ ᱦᱟᱥᱟ ᱵᱤᱨ ᱵᱩᱨᱩ ᱫᱟᱨᱮ ᱱᱟᱹᱲᱤ ᱨᱩᱠᱷᱤᱭᱟᱹ ᱫᱚᱦᱚᱭ ᱞᱟᱹᱜᱤᱫ ᱤᱧ ᱫᱚ ᱪᱟᱞᱟᱣ ᱦᱩᱭᱤᱧᱟ ᱵᱟᱵᱟ, ᱚᱱᱟ ᱞᱩᱢᱟᱹᱝ ᱵᱩᱨᱩ ᱛᱮ᱾ ᱟᱞᱚᱢ ᱪᱟᱞᱟᱜ ᱵᱮᱴᱟ᱾ ᱵᱮᱴᱟ, ᱟᱢᱮᱢ ᱪᱟᱞᱟᱣᱱᱟ ᱵᱮᱴᱟ, ᱪᱟᱞᱟᱣᱱᱟᱢ᱾ ᱦᱮᱸ᱾ ᱛᱮᱦᱮᱧ ᱱᱚᱰᱮ ᱜᱟᱹᱨᱩᱢ, ᱜᱟᱯᱟ ᱦᱟᱸᱰᱮ ᱡᱟᱸᱜᱮ, ᱢᱮᱭᱟᱝ ᱦᱟᱸᱰᱮ ᱵᱚᱸᱜᱟ᱾ ᱟᱞᱮ ᱜᱮᱛᱚ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ ᱫᱚ᱾ ᱟᱞᱮ ᱜᱮᱛᱚ ᱞᱮ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱨᱮᱱ ᱟᱹᱫᱤ ᱵᱩᱱᱤᱭᱟᱹᱫᱤ ᱦᱚᱲ ᱫᱚ᱾ ᱪᱟᱸᱫᱚ ᱵᱚᱸᱜᱟ, ᱪᱟᱸᱫᱚ ᱵᱚᱸᱜᱟ, ᱟᱹᱫᱤᱵᱟᱹᱥᱤᱭᱟᱜ ᱦᱚᱠ ᱟᱹᱭᱫᱟᱹᱨ ᱨᱩᱠᱷᱤᱭᱟᱹ ᱫᱚᱦᱚᱭ ᱞᱟᱹᱜᱤᱫ ᱚᱱᱮ ᱛᱤᱥ ᱥᱮᱫᱟᱭ ᱠᱷᱚᱱ ᱞᱟᱹᱲᱦᱟᱹᱭ ᱟᱨ ᱞᱟᱹᱲᱦᱟᱹᱭ ᱠᱟᱱ ᱜᱮ ᱢᱮᱱᱟᱜ ᱞᱮᱭᱟ ᱪᱟᱸᱫᱚ ᱵᱚᱸᱜᱟ᱾ ᱱᱤᱨᱟᱹᱭ ᱛᱮ ᱛᱟᱦᱮᱸ ᱞᱟᱹᱜᱤᱫ ᱟᱨ ᱛᱤᱱᱟᱹᱜ ᱫᱤᱱ ᱪᱟᱸᱫᱚ ᱵᱚᱸᱜᱟ ᱱᱚᱝᱠᱟ ᱞᱟᱹᱲᱦᱟᱹᱭ ᱟᱨ ᱞᱟᱹᱲᱦᱟᱹᱭ ᱟᱠᱟᱱ ᱜᱮᱞᱮ ᱛᱟᱦᱮᱱᱟ ᱪᱟᱸᱫᱚ ᱵᱚᱸᱜᱟ᱾ ᱵᱤᱲᱤ ᱠᱮ ᱵᱤᱲᱤ ᱞᱟᱲᱟᱭ ᱞᱟᱜᱟᱣ ᱢᱮᱭᱟ ᱫᱤᱱ᱾ ᱮᱱᱛᱮ ᱱᱚᱣᱟ ᱦᱚᱠ ᱟᱹᱭᱫᱟᱹᱨ ᱫᱚ ᱛᱤᱥ ᱨᱮ ᱵᱟᱢ ᱧᱟᱢᱟ᱾ ᱟᱹᱫᱤᱵᱟᱹᱥᱤ ᱠᱚᱣᱟᱜ ᱢᱤᱫ ᱡᱩᱢᱤᱫ ᱛᱤᱧ ᱪᱷᱤᱫᱤᱨ ᱵᱤᱫᱤᱨ ᱪᱟᱵᱟᱣ ᱠᱟᱱᱟ᱾ ᱢᱤᱫ ᱡᱩᱢᱤᱫ ᱛᱟᱞᱟᱨᱮ ᱦᱤᱸᱥᱟᱹ ᱥᱤᱭᱟᱹ ᱦᱤᱥᱠᱟᱹ ᱥᱮᱸᱜᱮᱞ ᱡᱩᱞ ᱡᱩᱞ ᱟᱠᱟᱱᱟ᱾ ᱚᱱᱟᱛᱮ ᱡᱟᱦᱟᱸ ᱛᱤᱱᱟᱹᱜ ᱦᱚᱠ ᱟᱹᱭᱫᱟᱹᱨ ᱞᱟᱹᱜᱤᱫ ᱮᱢ ᱞᱟᱹᱲᱦᱟᱹᱭ ᱨᱮᱦᱚᱸ, ᱦᱚᱠ ᱟᱹᱭᱫᱟᱹᱨ ᱫᱚ ᱛᱤᱥ ᱨᱮ ᱵᱟᱢ ᱧᱟᱢᱟ᱾ ᱵᱟᱝ ᱫᱚ ᱵᱟᱝ, 1 ᱠᱨᱳᱲ ᱴᱟᱠᱟ ᱨᱮᱱ ᱢᱟᱹᱞᱤᱠ ᱤᱧ ᱦᱩᱭᱩᱜᱼᱟ, 1 ᱠᱨᱳᱲ᱾ ᱟᱹᱫᱤᱵᱟᱹᱥᱤ, ᱟᱢᱟᱜ ᱚᱛ ᱦᱟᱥᱟ ᱪᱮᱛᱟᱱ ᱨᱮ ᱩᱱᱠᱩ ᱵᱤᱫᱮᱥᱤ ᱠᱚᱨᱯᱳᱨᱮᱴ ᱠᱳᱢᱯᱟᱱᱤ ᱠᱚ ᱯᱟᱣᱟᱨ ᱦᱟᱣᱩᱥ, ᱯᱟᱣᱟᱨ ᱯᱞᱟᱱᱴ ᱠᱚ ᱵᱮᱱᱟᱣᱟ᱾ ᱟᱢᱟᱜ ᱚᱛ ᱦᱟᱥᱟ ᱠᱷᱚᱱ ᱠᱨᱳᱲ ᱠᱨᱳᱲ ᱴᱟᱠᱟ ᱢᱩᱱᱟᱯᱷᱟ ᱠᱚ ᱞᱩᱴᱟᱹᱣ ᱦᱚᱪᱚ᱾ ᱟᱢ ᱫᱚ ᱯᱮᱨᱟᱞᱟᱭᱥᱤᱥ ᱯᱮᱥᱮᱱᱴ ᱦᱚᱲ ᱞᱮᱠᱟ ᱛᱤ ᱡᱟᱸᱜᱟ ᱞᱟᱠᱟᱲ ᱞᱩᱠᱩᱲ ᱠᱟᱛᱮ ᱦᱚᱴᱮᱡ ᱠᱚᱪᱚᱭ ᱠᱟᱛᱮ ᱠᱚᱭᱚᱜ ᱛᱷᱤᱨ ᱠᱟᱜᱼᱟ᱾ ᱪᱮᱫ ᱦᱚᱸᱢ ᱪᱤᱠᱟᱹ ᱠᱮᱭᱟ? ᱪᱮᱫ ᱦᱚᱸᱢ ᱪᱤᱠᱟᱹ ᱠᱮᱭᱟ? ᱵᱟᱵᱟ᱾ ᱮ, ᱢᱟᱢᱚᱱᱤ᱾ ᱮ, ᱵᱤᱴᱤ᱾ ᱮ, ᱜᱚᱲᱚ᱾ ᱚ, ᱛᱟᱭ ᱛᱚ, ᱛᱟᱭ ᱛᱚ, ᱵᱟᱵᱟ᱾ ᱮ, ᱜᱚᱲᱚ᱾ ᱱᱚᱝᱠᱟ ᱥᱟᱡᱟᱣ ᱥᱟᱯᱲᱟᱣ ᱠᱟᱛᱮ ᱦᱮᱡ ᱮᱱ ᱫᱚ᱾ ᱟᱨ ᱡᱟᱶᱟᱭ ᱵᱮᱴᱟ ᱫᱚ ᱚᱠᱚᱨᱮ? ᱵᱟᱵᱟ, ᱡᱟᱶᱟᱭ ᱥᱟᱶ ᱫᱚ ᱠᱷᱟᱹᱯᱟᱹᱨᱤ ᱠᱟᱛᱮ ᱦᱮᱡ ᱟᱠᱟᱱᱟ᱾ ᱡᱟᱶᱟᱭ ᱥᱟᱶ ᱠᱷᱟᱹᱯᱟᱹᱨᱤ ᱠᱟᱛᱮ ᱦᱮᱡ? ᱱᱤᱭᱟᱹ ᱵᱟᱨ ᱫᱚ ᱤᱫᱤ ᱨᱩᱣᱟᱹᱲ ᱵᱟᱭ ᱞᱮᱠᱷᱟᱱ ᱤᱧ ᱫᱚ ᱵᱟᱹᱧ ᱨᱩᱣᱟᱹᱲ ᱪᱟᱞᱟᱜᱼᱟ᱾ ᱚ, ᱜᱚᱰᱚ᱾ ᱮ, ᱜᱚᱰᱚ᱾ ᱮ ᱵᱤᱴᱤ, ᱮ ᱢᱟ ᱪᱮᱫᱟᱜ ᱡᱟᱶᱟᱭ ᱵᱮᱴᱟ ᱥᱟᱶ ᱠᱷᱟᱹᱯᱟᱹᱨᱤᱭᱮᱱᱟ ᱪᱮᱫᱟᱜ ᱜᱚᱰᱚ? ᱵᱟᱵᱟ, ᱟᱛᱳ ᱴᱚᱞᱟ ᱨᱮᱱ ᱦᱚᱲᱟᱜ ᱵᱚᱦᱚᱜ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱵᱚᱦᱚᱜ ᱮ ᱵᱟᱹᱲᱤᱡ ᱪᱟᱵᱟᱣ ᱠᱟᱫᱟ᱾ ᱚᱱᱟ ᱠᱚ ᱠᱟᱛᱷᱟ ᱜᱤᱧ ᱢᱮᱛᱟᱣᱟᱫᱮ ᱠᱷᱟᱱ ᱤᱧ ᱜᱮ ᱟᱨᱚ ᱫᱷᱚᱢᱚᱠ ᱮ ᱩᱫᱩᱜ᱾ ᱵᱟᱵᱟ, ᱱᱤᱭᱟᱹ ᱵᱟᱨ ᱡᱟᱶᱟᱭ ᱦᱮᱡ ᱞᱮᱠᱷᱟᱱ ᱵᱷᱟᱜᱤ ᱞᱮᱠᱟ ᱫᱷᱚᱢᱚᱠ ᱮᱢᱟᱭ ᱢᱮᱥᱮ᱾ ᱦᱳᱭ, ᱮᱠᱫᱚᱢ ᱵᱷᱟᱜᱤ ᱞᱮᱠᱟ ᱫᱷᱚᱢᱚᱠ ᱮᱢᱟᱭ᱾ ᱧᱮᱞ ᱢᱮ ᱜᱚᱰᱚ᱾ ᱮ ᱵᱤᱴᱤ, ᱟᱢ ᱢᱚᱱ ᱠᱩᱥᱤ ᱛᱮᱢ ᱡᱟᱶᱟᱭᱮᱱᱟ᱾ ᱤᱧ ᱛᱚ ᱵᱟᱹᱧ ᱢᱟᱱᱟ ᱵᱟᱨᱚᱱ ᱞᱮᱫᱟ᱾ ᱤᱧ ᱛᱚ ᱚᱱᱟᱧ ᱢᱟᱱᱟᱣ ᱵᱟᱛᱟᱣ ᱠᱮᱫᱟ᱾ ᱪᱮᱫᱟᱜ, ᱪᱮᱫ ᱠᱷᱟᱹᱛᱤᱨ ᱵᱟᱲᱟᱭᱟᱢ ᱜᱚᱰᱚ? ᱤᱧᱟᱹᱜ ᱩᱭᱦᱟᱹᱨ ᱛᱟᱦᱮᱸ ᱠᱟᱱᱟ, ᱡᱟᱶᱟᱭ ᱵᱮᱴᱟ ᱫᱚ ᱢᱤᱫᱴᱟᱝ ᱢᱟᱪᱮᱫ ᱠᱟᱱᱟᱭ, ᱟᱹᱠᱤᱞᱟᱱ ᱦᱚᱲ ᱠᱟᱱᱟᱭ᱾ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ, ᱟᱢ ᱫᱚ ᱟᱹᱰᱤ ᱥᱩᱞᱩᱠ ᱱᱤᱨᱟᱹᱭ ᱨᱮ ᱫᱚᱦᱚ ᱢᱮᱭᱟ᱾ ᱢᱮᱱᱠᱷᱟᱱ ᱡᱟᱶᱟᱭ ᱡᱟᱦᱟᱸ ᱞᱮᱠᱟ ᱟᱹᱛᱩ ᱴᱚᱞᱟ ᱦᱚᱲ ᱩᱫᱽᱜᱟᱹᱣ ᱠᱟᱛᱮ ᱟᱹᱛᱩ ᱴᱚᱞᱟ ᱦᱚᱲᱟᱜ ᱵᱚᱦᱚᱜ ᱮ ᱞᱚᱞᱚ ᱟᱠᱟᱫ ᱛᱟᱠᱚᱣᱟ, ᱛᱤᱱ ᱥᱚᱢᱚᱭ ᱪᱮᱫ ᱵᱟᱹᱲᱤᱡ ᱦᱩᱭᱩᱜᱼᱟ, ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ, ᱠᱳᱱᱳ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱵᱟᱵᱟ, ᱟᱢᱮᱢ ᱨᱟᱜ ᱠᱟᱱᱟ, ᱵᱟᱵᱟ᱾ ᱟᱢᱮᱢ ᱨᱟᱜ ᱠᱟᱱᱟ᱾ ᱪᱮᱫᱟᱜ ᱵᱟᱹᱧ ᱨᱟᱜᱟ, ᱜᱚᱰᱚ, ᱪᱮᱫᱟᱜ ᱵᱟᱹᱧ ᱨᱟᱜᱟ? ᱟᱢ ᱟᱭᱳᱭ ᱵᱟᱹᱜᱤᱭᱟᱫ ᱞᱟᱝ ᱛᱟᱭᱚᱢ, ᱟᱢ ᱠᱷᱟᱹᱛᱤᱨ ᱤᱧ ᱢᱤᱫᱴᱟᱝ ᱥᱳᱱᱟ ᱰᱩᱵᱟᱹ ᱚᱱᱛᱚᱨ ᱯᱩᱭᱥᱟᱹ ᱫᱚ ᱫᱩᱦᱨᱤ, ᱠᱷᱟᱹᱞᱤ ᱟᱢᱟᱜ ᱜᱮ ᱛᱟᱦᱮᱱᱟ᱾ ᱟᱢ ᱡᱩᱫᱤ ᱱᱤᱨᱟᱹᱭ ᱨᱮ ᱵᱟᱢ ᱛᱟᱦᱮᱱᱟ, ᱥᱩᱠ ᱥᱟᱱᱛᱤ ᱨᱮ ᱵᱟᱢ ᱛᱟᱦᱮᱱᱟ, ᱤᱧ ᱫᱚ ᱪᱤᱠᱟᱹᱛᱮ ᱱᱟᱯᱟᱭ ᱛᱟᱦᱮᱱᱟ? ᱠᱳᱱᱳ ᱪᱤᱠᱟᱹᱛᱮ ᱱᱟᱯᱟᱭ ᱛᱟᱦᱮᱱᱟ? ᱵᱟᱵᱟ, ᱟᱢ ᱫᱚ ᱮᱠᱫᱚᱢ ᱟᱞᱚᱢ ᱨᱟᱜᱟ, ᱵᱟᱵᱟ, ᱮᱠᱫᱚᱢ ᱟᱞᱚᱢ ᱨᱟᱜᱟ᱾ ᱤᱧ ᱛᱚ ᱢᱮᱱᱟᱜ ᱟᱠᱟᱫᱤᱧᱟ, ᱟᱢ ᱫᱚ ᱮᱠᱫᱚᱢ ᱟᱞᱚᱢ ᱨᱟᱜᱟ, ᱮᱠᱫᱚᱢ ᱟᱞᱚᱢ ᱨᱟᱜᱟ᱾ ᱵᱟᱵᱟ, ᱱᱤᱭᱟᱹ ᱵᱟᱨ ᱡᱟᱶᱟᱭ ᱦᱮᱡ ᱞᱮᱱᱠᱷᱟᱱ ᱵᱷᱟᱜᱤ ᱞᱮᱠᱟ ᱫᱷᱚᱢᱚᱠ ᱮᱢᱟᱭ ᱢᱮᱥᱮ᱾ ᱦᱳᱭ, ᱮᱠᱫᱚᱢ ᱵᱷᱟᱜᱤ ᱞᱮᱠᱟ ᱫᱷᱚᱢᱚᱠ ᱮᱢᱟᱭ ᱢᱮ᱾ ᱮᱠᱫᱚᱢ ᱟᱞᱚᱢ ᱪᱤᱱᱛᱟᱹᱭᱟ ᱠᱳᱱᱳ᱾ ᱱᱤᱭᱟᱹ ᱵᱟᱨ ᱡᱟᱶᱟᱭ ᱵᱮᱴᱟ ᱤᱧ ᱨᱩᱣᱟᱹᱲ ᱦᱮᱡ ᱞᱮᱱᱠᱷᱟᱱ, ᱤᱧ ᱡᱟᱶᱟᱭ ᱵᱮᱴᱟ ᱵᱷᱟᱜᱤ ᱞᱮᱠᱟᱧ ᱵᱩᱡᱷᱟᱹᱣᱮᱭᱟ᱾ ᱵᱷᱟᱜᱮ ᱞᱮᱠᱟ ᱞᱟᱹᱭ ᱵᱩᱡᱷᱟᱹᱣ ᱤᱧ, ᱵᱷᱟᱜᱮ ᱞᱮᱠᱟ ᱫᱚ ᱵᱟᱠᱚ ᱵᱩᱡᱷᱟᱹᱣᱟ᱾ ᱮ ᱢᱟ, ᱞᱟᱸᱜᱟ ᱛᱷᱟᱠᱟᱣ ᱦᱮᱡ ᱮᱱᱟᱢ ᱫᱚ᱾ ᱫᱩ ᱡᱚᱢᱟᱜ ᱠᱚ ᱧᱮᱞ ᱢᱮ, ᱪᱮᱫ ᱡᱚᱢᱟᱜ ᱠᱚ ᱢᱮᱱᱟᱜᱼᱟ, ᱡᱚᱢ ᱟᱨ ᱨᱮᱥᱴ ᱢᱮ᱾ ᱤᱧ ᱡᱟᱶᱟᱭ ᱵᱮᱴᱟᱧ ᱵᱩᱡᱷᱟᱹᱣ ᱮᱭᱟ᱾ ᱟᱢ ᱫᱚ ᱟᱞᱚᱢ ᱪᱤᱱᱛᱟᱹᱭᱟ᱾ ᱵᱷᱟᱜᱮ ᱞᱮᱠᱟ ᱫᱷᱚᱢᱚᱠ ᱮᱢᱟᱭ ᱢᱮ᱾ ᱦᱳᱭ ᱥᱮ? ᱮᱠᱫᱚᱢ᱾ ᱤᱧ ᱡᱟᱶᱟᱭ ᱵᱮᱴᱟᱧ ᱵᱩᱡᱷᱟᱹᱣ ᱮᱭᱟ, ᱟᱢ ᱫᱚ ᱟᱞᱚᱢ ᱪᱤᱱᱛᱟᱹᱭᱟ᱾ ᱮᱠᱫᱚᱢ ᱵᱷᱟᱜᱮ ᱴᱷᱤᱠ ᱤᱧ ᱵᱩᱡᱷᱟᱹᱣ ᱮᱭᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱦᱤᱞᱳᱜ᱾ ᱥᱟᱹᱨᱤ ᱦᱤᱞᱳᱜ, ᱥᱟᱹᱨᱤ ᱦᱤᱞᱳᱜ᱾ ᱞᱩᱢᱟᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱞᱩᱢᱟᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱟᱢ ᱥᱮᱫ ᱠᱷᱚᱱ ᱟᱹᱰᱤ, ᱟᱹᱰᱤ ᱥᱟᱸᱜᱮ, ᱥᱟᱸᱜᱮ ᱦᱚᱲᱟᱜ ᱟᱸᱫᱳᱲ ᱟᱸᱡᱚᱢ ᱦᱤᱡᱩᱜ ᱠᱟᱱᱟ᱾ ᱢᱚᱱᱮ ᱦᱩᱭᱩᱜ ᱠᱟᱱᱟ ᱞᱩᱢᱟᱝ ᱵᱩᱨᱩ ᱫᱚᱠᱚ ᱨᱩᱠᱷᱤᱭᱟᱹ ᱫᱚᱦᱚᱭᱟ᱾ ᱚᱸᱰᱮ ᱞᱩᱢᱟᱝ ᱵᱩᱨᱩ ᱨᱮ ᱯᱟᱣᱟᱨ ᱦᱟᱣᱩᱥ ᱯᱟᱣᱟᱨ ᱯᱞᱮᱱᱴ ᱵᱟᱝ ᱦᱩᱭᱩᱜᱼᱟ᱾ ᱚᱸᱰᱮ ᱡᱩᱫᱤ ᱯᱟᱣᱟᱨ ᱦᱟᱣᱩᱥ ᱯᱟᱣᱟᱨ ᱯᱞᱮᱱᱴ ᱵᱟᱝ ᱦᱩᱭᱩᱜᱼᱟ, ᱤᱧ ᱫᱚ 1 ᱠᱨᱳᱲ ᱴᱟᱠᱟ ᱠᱷᱚᱱᱤᱧ ᱪᱷᱩᱴᱟᱹᱣ ᱩᱛᱟᱹᱨᱚᱜᱼᱟ᱾ ᱵᱟᱝ! ᱞᱩᱢᱟᱝ ᱵᱩᱨᱩ ᱨᱮ ᱯᱟᱣᱟᱨ ᱦᱟᱣᱩᱥ ᱦᱩᱭᱩᱜᱼᱟ᱾ ᱡᱟᱦᱟᱸᱭ ᱡᱩᱫᱤ ᱚᱱᱟ ᱴᱮᱠᱟᱣ ᱞᱟᱹᱜᱤᱫ ᱞᱟᱦᱟ ᱦᱤᱡᱩᱜᱼᱟ, ᱩᱱᱤ ᱜᱮ ᱴᱟᱨᱜᱮᱴ ᱨᱮ ᱧᱩᱨᱩᱜᱼᱟ᱾ ᱭᱮᱥ! ᱴᱟᱨᱜᱮᱴ! ᱞᱩᱢᱟᱝ ᱵᱩᱨᱩ ᱨᱮ ᱵᱤᱫᱮᱥᱤ corporate company power house power plant ᱵᱮᱱᱟᱣᱟ᱾ ᱡᱟᱦᱟᱸᱭ ᱜᱮ ᱡᱩᱫᱤ ᱚᱱᱟ ᱨᱩᱠᱷᱤᱭᱟᱹ ᱫᱚᱦᱚᱭ ᱞᱟᱹᱜᱤᱫ ᱞᱟᱦᱟ ᱦᱤᱡᱩᱜ ᱠᱟᱱᱟ, ᱩᱱᱤ ᱜᱮ ᱴᱟᱨᱜᱮᱴ ᱨᱮ ᱧᱩᱨᱩᱜᱼᱟ᱾ ᱭᱮᱥ! ᱴᱟᱨᱜᱮᱴ! ᱥᱮᱨᱢᱟ ᱛᱟᱞᱟᱭ ᱤᱯᱤᱞ, ᱨᱟᱠᱟᱵ ᱨᱮ ᱦᱚᱭ ᱨᱤᱢᱤᱞ᱾ ᱥᱮᱨᱢᱟ ᱛᱟᱞᱟᱭ ᱛᱟᱦᱮᱸ, ᱡᱤᱣᱱᱤ ᱡᱩᱞᱩᱱᱮ ᱯᱤᱞ᱾ ᱟᱞᱟᱝᱟᱜ ᱱᱚᱣᱟ ᱫᱩᱞᱟᱹᱲ᱾ ᱡᱟᱭᱡᱩᱜᱽ ᱛᱟᱦᱮᱱᱟ ᱡᱤᱭᱟᱹᱲ᱾ ᱫᱷᱩᱨ, ᱢᱚᱱᱮ ᱞᱮ ᱡᱟᱹᱱᱤᱡ ᱛᱟᱭᱚᱢ ᱛᱟᱭᱚᱢ ᱛᱮ ᱯᱟᱸᱡᱟ ᱟᱹᱜᱩᱧᱟ, ᱢᱮᱱᱠᱷᱟᱱ ᱵᱟᱝ, ᱵᱟᱭ ᱯᱟᱸᱡᱟ ᱟᱹᱜᱩ ᱞᱤᱫᱤᱧᱟ᱾ ᱮᱢᱚᱱᱮ ᱠᱚᱴᱮᱡ ᱠᱮᱫᱮᱭᱟ ᱥᱮ, ᱪᱮᱫ ᱤᱧ ᱪᱤᱠᱟᱹᱭᱟ? ᱱᱚᱰᱮ ᱢᱟ ᱱᱟᱥᱮ ᱦᱚᱸ ᱵᱮᱥ ᱜᱮ ᱵᱟᱝ ᱵᱩᱡᱷᱟᱹᱜ ᱠᱟᱱᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱦᱮᱸ, ᱤᱧ ᱫᱚ ᱱᱤᱛᱚᱜ ᱜᱮ ᱚᱸᱰᱮ ᱜᱮ ᱨᱩᱣᱟᱹᱲ ᱪᱟᱞᱟᱜᱼᱟ᱾ ᱦᱮᱸ, ᱤᱧ ᱫᱚ ᱱᱤᱛᱚᱜ ᱜᱮ ᱚᱸᱰᱮ ᱜᱮ ᱨᱩᱣᱟᱹᱲ ᱪᱟᱞᱟᱜ ᱞᱟᱹᱜᱤᱫ ᱜᱮ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱡᱤᱛᱠᱟᱹᱨ, ᱡᱤᱛᱠᱟᱹᱨ᱾ ᱥᱟᱹᱨᱤ ᱞᱚ, ᱥᱟᱹᱨᱤ ᱞᱚ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ, ᱡᱤᱛᱠᱟᱹᱨ᱾ ᱥᱟᱱᱟᱢ ᱥᱮᱫ ᱠᱷᱚᱱ ᱩᱯᱤ ᱞᱮᱠᱟ ᱢᱟᱹᱱᱢᱤ ᱠᱚ ᱧᱤᱨ ᱦᱤᱡᱩᱜ ᱠᱟᱱᱟ᱾ ᱢᱚᱱᱮ ᱦᱩᱭᱩᱜ ᱠᱟᱱᱟ, ᱢᱚᱱᱮ ᱦᱩᱭᱩᱜ ᱠᱟᱱᱟ ᱞᱩᱢᱟᱹᱝ ᱵᱩᱨᱩ ᱫᱚᱠᱚ ᱨᱩᱠᱷᱤᱭᱟᱹ ᱫᱚᱦᱚᱭᱟ᱾ ᱞᱩᱢᱟᱹᱝ ᱵᱩᱨᱩ ᱯᱟᱣᱟᱨ ᱦᱟᱣᱩᱥ ᱵᱟᱝ ᱦᱩᱭᱩᱜᱼᱟ᱾ ᱡᱩᱫᱤ ᱚᱸᱰᱮ ᱯᱟᱣᱟᱨ ᱦᱟᱣᱩᱥ ᱵᱟᱝ ᱦᱩᱭᱩᱜᱼᱟ, ᱮᱱᱠᱷᱟᱱ ᱤᱧ ᱫᱚ 8 ᱠᱨᱳᱲ ᱴᱟᱠᱟ ᱠᱷᱚᱱᱤᱧ ᱪᱷᱩᱰᱟᱹᱨ ᱩᱛᱟᱹᱨᱚᱜᱼᱟ᱾ ᱵᱟᱝ! ᱞᱩᱢᱟᱹᱝ ᱵᱩᱨᱩ ᱨᱮ ᱯᱟᱣᱟᱨ ᱦᱟᱣᱩᱥ ᱦᱩᱭᱩᱜᱼᱟ᱾ ᱡᱟᱦᱟᱸᱭ ᱡᱩᱫᱤ ᱚᱱᱟ ᱨᱩᱠᱷᱤᱭᱟᱹ ᱫᱚᱦᱚᱭ ᱞᱟᱹᱜᱤᱫ ᱦᱤᱡᱩᱜᱼᱟ, ᱩᱱᱤ ᱜᱮ ᱴᱟᱨᱜᱮᱴ ᱨᱮ ᱦᱤᱡᱩᱜᱼᱟ᱾ ᱭᱮᱥ! ᱴᱟᱨᱜᱮᱴ! ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱭᱮᱥ! ᱴᱷᱤᱠ, ᱴᱷᱤᱠ ᱠᱚᱞ ᱠᱟᱫᱟ᱾ ᱳᱠᱮ᱾ ᱞᱩᱢᱟᱹᱝ ᱵᱩᱨᱩ ᱨᱮ ᱯᱟᱣᱟᱨ ᱦᱟᱣᱩᱥ ᱦᱩᱭᱩᱜᱼᱟ᱾ ᱡᱟᱦᱟᱸᱭ ᱡᱩᱫᱤ ᱚᱱᱟ ᱨᱩᱠᱷᱤᱭᱟᱹ ᱫᱚᱦᱚᱭ ᱞᱟᱹᱜᱤᱫ ᱦᱤᱡᱩᱜ ᱠᱟᱱᱟ, ᱩᱱᱤ ᱜᱮ, ᱩᱱᱤ ᱜᱮ ᱴᱟᱨᱜᱮᱴᱚᱜᱼᱟ᱾ ᱭᱮᱥ! ᱴᱟᱨᱜᱮᱴ! ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱡᱤᱛᱠᱟᱹᱨ, ᱡᱤᱛᱠᱟᱹᱨ᱾ ᱫᱷᱚᱨᱚᱢ ᱜᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱫᱷᱚᱨᱚᱢ ᱜᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱫᱷᱚᱨᱚᱢ ᱜᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱷᱚᱨᱚᱢ ᱜᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱫᱷᱚᱨᱚᱢ ᱜᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤ ᱞᱚ᱾ ᱥᱟᱹᱨᱤ ᱞᱚ, ᱥᱟᱹᱨᱤ ᱞᱚ᱾ ᱫᱷᱚᱨᱚᱢ ᱜᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱜᱟᱱᱚᱜᱼᱟ, ᱵᱟᱞᱮ ᱵᱟᱛᱟᱣᱟ᱾ ᱵᱟᱝ ᱜᱟᱱᱚᱜᱼᱟ, ᱵᱟᱞᱮ ᱵᱟᱛᱟᱣᱟ᱾ ᱢᱟ, ᱢᱟ, ᱢᱮᱱᱫᱟᱹᱧ, ᱱᱚᱝᱠᱟ ᱞᱟᱦᱟ ᱛᱟᱭᱱᱚᱢ ᱵᱚᱱ ᱪᱟᱞᱟᱣ ᱞᱮᱱᱠᱷᱟᱱ ᱚᱱᱟ ᱞᱩᱢᱟᱹᱝ ᱵᱩᱨᱩ ᱫᱚ ᱚᱦᱚᱵᱚᱱ ᱴᱮᱠᱟᱣ ᱫᱟᱨᱟᱢ ᱠᱮᱭᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱤᱧ ᱢᱮᱱᱟ, ᱟᱵᱚ ᱫᱚ ᱵᱟᱨ ᱦᱟᱹᱴᱤᱧ ᱛᱮᱵᱚᱱ ᱦᱟᱹᱴᱤᱧᱚᱜᱼᱟ᱾ ᱦᱳᱭ, ᱢᱟ᱾ ᱢᱤᱫ ᱦᱟᱹᱴᱤᱧ ᱫᱚ ᱞᱩᱢᱟᱹᱝ ᱵᱩᱨᱩ ᱨᱮᱱᱟᱜ ᱱᱚᱣᱟ ᱫᱷᱟᱨᱮ ᱛᱮᱵᱚᱱ ᱪᱟᱞᱟᱜᱼᱟ, ᱟᱨ ᱢᱤᱫ ᱦᱟᱹᱴᱤᱧ ᱫᱚ ᱱᱚᱣᱟ ᱫᱷᱟᱨᱮ ᱛᱮᱵᱚᱱ ᱪᱟᱞᱟᱜᱼᱟ᱾ ᱦᱳᱭ᱾ ᱟᱨ ᱤᱧ ᱠᱷᱟᱱᱤᱧ ᱛᱟᱦᱮᱱ ᱠᱟᱱ ᱛᱟᱵᱚᱱᱟ ᱚᱱᱟ ᱥᱟᱢᱟᱝ ᱨᱮ᱾ ᱥᱟᱢᱟᱝ ᱨᱮ᱾ ᱧᱮᱞᱟᱵᱚᱱ ᱚᱠᱟ ᱞᱮᱠᱟᱱ ᱦᱚᱲ ᱪᱮᱫ ᱞᱮᱠᱟ JCB ᱜᱟᱹᱰᱤ ᱟᱹᱜᱩᱭᱮᱫᱟᱭ᱾ ᱡᱟᱦᱟᱸᱭ ᱜᱮ ᱞᱟᱦᱟ, ᱩᱱᱤ ᱫᱚ ᱥᱩᱠᱨᱤ ᱞᱮᱠᱟ ᱵᱚᱱ ᱛᱤᱨᱮᱭᱟ᱾ ᱢᱟ, ᱦᱮᱞᱟᱭ ᱤᱫᱤᱭᱮᱭᱟᱵᱚᱱ᱾ ᱢᱟ, ᱟᱯᱮ ᱦᱟᱹᱴᱤᱧᱚᱜ ᱯᱮ, ᱟᱨ ᱤᱧ ᱠᱟᱱᱟ ᱥᱟᱢᱟᱝ ᱨᱤᱧ ᱛᱟᱦᱮᱱ ᱠᱟᱱᱟ, ᱥᱟᱢᱟᱝ ᱨᱮ᱾ ᱦᱳᱭ, ᱵᱟᱹᱴᱩᱫᱟ᱾ ᱵᱚᱭᱦᱟ ᱠᱚ, ᱟᱵᱚᱨᱮᱱ ᱢᱟᱥᱴᱟᱨ ᱜᱚᱢᱠᱮ ᱫᱚ ᱮᱱᱠᱷᱟᱱ ᱛᱟᱲᱟᱜ ᱞᱟᱹᱭᱛᱮ ᱚᱱᱟ ᱢᱟᱲᱟᱝ ᱥᱮᱫ ᱞᱟᱦᱟ ᱫᱟᱲᱮ ᱠᱟᱱ ᱛᱟᱵᱚᱱᱟ᱾ ᱦᱮᱸ᱾ ᱩᱨᱜᱩᱢ, ᱦᱳᱭ᱾ ᱟᱢ ᱫᱚ ᱠᱤᱪᱷᱩ ᱦᱚᱲ ᱟᱛᱮᱫ ᱵᱩᱨᱩ ᱱᱚᱣᱟ ᱫᱷᱟᱥᱱᱟ ᱥᱟᱭ ᱨᱮ ᱫᱟᱬᱟᱱ ᱛᱟᱦᱮᱱ ᱢᱮ᱾ ᱦᱳᱭ, ᱦᱳᱭ᱾ ᱟᱨ ᱤᱧ ᱠᱷᱟᱱ ᱱᱩᱠᱩ ᱠᱤᱪᱷᱩ ᱦᱚᱲ ᱟᱛᱮᱫ ᱱᱟᱣᱟ ᱫᱷᱟᱨᱮ ᱨᱮ ᱫᱟᱬᱟᱧ ᱛᱟᱦᱮᱱᱟ᱾ ᱦᱳᱭ᱾ ᱱᱚᱣᱟ ᱞᱩᱢᱟᱹᱝ ᱵᱩᱨᱩ ᱩᱡᱟᱹᱲ ᱞᱟᱹᱜᱤᱫ ᱡᱟᱦᱟᱸ ᱛᱤᱱᱟᱹᱜ ᱩᱱᱠᱩ ᱵᱤᱫᱮᱥᱤ ᱠᱚᱨᱯᱳᱨᱮᱴ ᱠᱳᱢᱯᱟᱱᱤ, JCB ᱜᱟᱹᱰᱤ ᱠᱚ, ᱰᱨᱟᱭᱵᱷᱟᱨ ᱯᱷᱟᱭᱵᱷᱟᱨ ᱡᱟᱦᱟᱸ ᱛᱤᱱᱟᱹᱜ ᱠᱚ ᱡᱚᱢᱟ, ᱢᱩᱪᱟᱹᱫ ᱜᱚᱫ ᱠᱟᱠᱚᱣᱟ ᱵᱚᱱ᱾ ᱦᱳᱭ, ᱦᱳᱭ, ᱩᱱᱠᱩ ᱫᱚ ᱦᱳᱭ ᱵᱚᱭᱦᱟ, ᱟᱵᱚᱣᱟᱜ ᱦᱚᱠ ᱟᱹᱭᱫᱟᱹᱨ ᱦᱟᱛᱟᱣ ᱞᱟᱹᱜᱤᱫ, ᱟᱵᱚᱣᱟᱜ ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ ᱡᱤᱣᱤ ᱪᱟᱞᱟ ᱢᱟᱭᱟᱝ ᱞᱤᱸᱜᱤ ᱨᱮᱦᱚᱸ ᱚᱠᱚᱭ ᱦᱚᱸ ᱵᱟᱵᱚᱱ ᱪᱟᱵᱟ᱾ ᱵᱟᱵᱚᱱ ᱵᱟᱧᱪᱟᱜᱼᱟ, ᱵᱟᱵᱚᱱ ᱵᱟᱧᱪᱟᱜᱼᱟ, ᱵᱟᱵᱚᱱ ᱵᱟᱧᱪᱟᱜᱼᱟ᱾ ᱰᱟᱱᱠᱤ ᱫᱤᱫᱤ, ᱦᱳᱭ᱾ ᱟᱯᱮ ᱛᱤᱨᱞᱟᱹ ᱠᱚᱫᱚ ᱠᱳᱱᱳ ᱟᱞᱚᱯᱮ ᱵᱚᱛᱚᱨᱚᱜᱼᱟ᱾ ᱪᱮᱫᱟᱜ ᱥᱮ ᱟᱞᱮ ᱛᱚ ᱞᱟᱦᱟ ᱞᱮ ᱛᱟᱦᱮᱱ ᱠᱟᱱᱟ᱾ ᱦᱳᱭ᱾ ᱮᱠᱫᱚᱢ ᱡᱟᱦᱟᱸ ᱛᱤᱱᱟᱹᱜ ᱩᱱᱠᱩ ᱵᱤᱫᱮᱥᱤ ᱠᱚᱨᱯᱳᱨᱮᱴ ᱠᱳᱢᱯᱟᱱᱤ ᱠᱚ ᱦᱤᱡᱩᱜᱼᱟ, ᱮᱠᱫᱚᱢ ᱢᱤᱫ ᱡᱟᱭᱜᱟ ᱵᱟᱵᱚᱱ ᱦᱟᱛᱟᱣᱟ᱾ ᱦᱮᱢᱟᱞ! ᱱᱚᱣᱟ ᱫᱚ ᱢᱟᱨᱛᱟ ᱫᱚ ᱩᱨᱜᱩᱢ! ᱪᱟᱞᱟᱜ ᱠᱟᱱᱟᱞᱮ! ᱦᱮᱢᱟᱞ! ᱪᱟᱞᱟᱜ! ᱩᱨᱜᱩᱢ! ᱚᱠᱟᱨᱮ ᱢᱮᱱᱟᱜ ᱵᱤᱱᱟ? ᱪᱟᱞᱟᱜ ᱠᱟᱱᱟᱞᱮ ᱢᱟᱥᱴᱟᱨ! ᱦᱮᱢᱟᱞ! ᱪᱟᱞᱟᱜ ᱠᱟᱱᱟᱞᱮ ᱢᱟᱥᱴᱟᱨ! ᱦᱮᱢᱟᱞ! ᱪᱟᱞᱟᱜ ᱠᱟᱱᱟᱞᱮ ᱢᱟᱥᱴᱟᱨ! ᱮ ᱵᱟᱵᱟ, ᱩᱨᱜᱩᱢ᱾ ᱚᱠᱚᱭ ᱱᱚᱝᱠᱟ ᱠᱮᱫ ᱢᱮᱭᱟ ᱢᱟᱥᱴᱟᱨ ᱫᱟ? ᱟᱢ ᱫᱚ ᱩᱱᱤᱭᱟᱜ ᱧᱩᱛᱩᱢ ᱱᱤᱛᱚᱜ ᱞᱟᱹᱭ ᱛᱮ ᱞᱟᱹᱭᱟᱹᱧ ᱢᱮ᱾ ᱚᱠᱚᱭ ᱞᱮᱠᱟᱱ ᱯᱟᱯᱤ ᱵᱟᱝ ᱠᱟᱱᱟ ᱠᱷᱟᱡ ᱡᱩᱫᱤ ᱱᱩᱱ ᱢᱟᱨᱟᱝ ᱢᱤᱫᱴᱟᱝ ᱜᱷᱚᱴᱚᱱᱟᱭ ᱜᱷᱚᱴᱟᱣ ᱠᱮᱭᱟ? ᱚᱠᱚᱭ ᱞᱮᱠᱟᱱ ᱯᱟᱯᱤ ᱵᱟᱝ ᱠᱟᱱᱟ ᱠᱷᱟᱡ ᱡᱩᱫᱤ ᱛᱤᱦᱤᱧ ᱢᱤᱫᱴᱟᱝ ᱱᱩᱱ ᱢᱟᱨᱟᱝ ᱮᱠᱥᱤᱰᱮᱱᱴ ᱮ ᱠᱚᱨᱟᱣ ᱠᱮᱭᱟ? ᱩᱱᱤ ᱯᱟᱯᱤ ᱵᱟᱝ ᱠᱟᱱᱟ ᱠᱷᱟᱡ ᱫᱚ ᱡᱟᱦᱟᱸ ᱛᱤᱱᱟᱹᱜ ᱚᱛ ᱞᱟᱛᱟᱨ ᱨᱮ ᱛᱟᱦᱮᱸ ᱦᱚᱪᱚᱣᱟᱱ ᱥᱮ ᱵᱤᱨ ᱵᱩᱨᱩ ᱛᱟᱞᱟ ᱨᱮ ᱪᱩᱠᱩᱭ ᱛᱟᱦᱮᱸ ᱦᱚᱪᱚᱣᱟᱱ, ᱩᱱᱤ ᱫᱚ ᱵᱤᱨ ᱨᱮᱱ ᱡᱤᱭᱟᱹᱞᱤ ᱞᱮᱠᱟ ᱥᱮᱸᱫᱽᱨᱟ ᱥᱮᱸᱫᱽᱨᱟ ᱛᱮ ᱥᱮᱸᱫᱽᱨᱟ ᱦᱚᱴᱚ ᱠᱟᱛᱮ ᱡᱤᱭᱟᱹᱞᱤ ᱞᱮᱠᱟ ᱛᱩᱧ ᱵᱷᱤᱸᱫᱟᱹᱲ ᱠᱟᱛᱮ ᱩᱱᱤ ᱫᱚ ᱠᱟᱴᱟ ᱪᱟᱨᱤᱧ ᱵᱟᱹᱲ ᱜᱚᱫ ᱠᱟᱭᱟ᱾ ᱟᱢ ᱫᱚ ᱞᱟᱹᱭ ᱛᱮ ᱞᱟᱹᱭ ᱢᱮ ᱢᱟᱥᱴᱟᱨ ᱫᱟ᱾ ᱩᱨᱜᱩᱢ᱾ ᱦᱮᱢᱟᱞ, ᱟᱵᱮᱱ ᱫᱚ ᱟᱞᱚᱵᱮᱱ ᱥᱟᱦᱟᱜᱼᱟ᱾ ᱡᱟᱦᱟᱸ ᱞᱮᱠᱟ ᱠᱟᱛᱮ ᱱᱚᱣᱟ ᱞᱩᱢᱟᱹᱝ ᱵᱩᱨᱩ ᱫᱚ ᱴᱮᱠᱟᱣ ᱫᱟᱨᱟᱢ ᱵᱮᱱ᱾ ᱟᱹᱫᱤᱵᱟᱹᱥᱤ ᱠᱚᱣᱟᱜ ᱦᱚᱠ ᱟᱹᱭᱫᱟᱹᱨ, ᱚᱛ ᱦᱟᱥᱟ, ᱫᱟᱨᱮ ᱱᱟᱹᱲᱤ, ᱜᱟᱰᱟ ᱢᱩᱰᱩ ᱞᱟᱹᱜᱤᱫ ᱟᱵᱮᱱ ᱫᱚ ᱞᱟᱹᱲᱦᱟᱹᱭ ᱵᱮᱱ ᱞᱟᱹᱲᱦᱟᱹᱭ᱾ ᱟᱸᱫᱳᱲ ᱵᱮᱱ᱾ ᱚᱱᱟ ᱞᱟᱹᱲᱦᱟᱹᱭ ᱨᱮ ᱡᱩᱫᱤ ᱡᱤᱣᱤ ᱪᱟᱞᱟᱜᱼᱟ, ᱪᱟᱞᱟᱣ ᱦᱚᱪᱚᱣᱟᱱ᱾ ᱢᱟᱭᱟᱝ ᱞᱤᱸᱜᱤᱱᱟ, ᱞᱤᱸᱜᱤ ᱦᱚᱪᱚᱣᱟᱱ᱾ ᱚᱱᱟ ᱢᱟᱭᱟᱝ ᱛᱮ ᱛᱮᱭᱟᱨᱚᱜᱼᱟ ᱢᱤᱫ ᱱᱟᱣᱟ ᱱᱟᱜᱟᱢ, ᱡᱟᱦᱟᱸ ᱫᱚ ᱢᱟᱭᱟᱝ ᱛᱮ ᱚᱞ ᱛᱟᱦᱮᱱᱟ ᱱᱚᱣᱟ ᱱᱟᱜᱟᱢ᱾ ᱟᱹᱫᱤᱢᱤ ᱨᱮᱱ ᱵᱩᱱᱤᱭᱟᱫᱤ, ᱟᱢᱟᱜ ᱜᱮ ᱛᱚ ᱚᱛ ᱦᱟᱥᱟ᱾ ᱚᱛ ᱦᱟᱥᱟ ᱠᱚ ᱨᱮᱡᱮᱫ ᱢᱮ, ᱟᱢ ᱫᱚ ᱟᱸᱫᱳᱲ ᱢᱮ᱾ ᱡᱤᱣᱤ ᱪᱟᱞᱟᱜ ᱨᱮᱦᱚᱸ, ᱢᱟᱭᱟᱢ ᱞᱤᱸᱜᱤᱱ ᱨᱮᱦᱚᱸ, ᱟᱢ ᱫᱚ ᱞᱟᱹᱲᱦᱟᱹᱭ ᱢᱮ᱾ ᱢᱟᱥᱴᱟᱨ ᱫᱟ᱾ ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱟᱢ ᱛᱮ ᱚᱞ ᱛᱟᱦᱮᱱᱟ ᱱᱚᱣᱟ ᱱᱟᱜᱟᱢ᱾ ᱵᱮᱴᱟ! ᱵᱮᱴᱟ! ᱮ ᱵᱮᱴᱟ! ᱤᱧ ᱰᱟᱦᱟᱨ ᱨᱮ ᱡᱚᱛᱚ ᱦᱚᱲ ᱠᱚ ᱦᱮᱡ ᱮᱱᱟ ᱵᱮᱴᱟ, ᱞᱩᱢᱟᱹᱝ ᱵᱩᱨᱩ ᱠᱷᱚᱱ᱾ ᱵᱮᱴᱟ, ᱟᱢ ᱫᱚ ᱚᱠᱟᱨᱮ ᱢᱮᱱᱟᱢ ᱛᱤᱧᱟ ᱵᱮᱴᱟ? ᱵᱮᱴᱟ! ᱵᱮᱴᱟ! ᱮ ᱵᱮᱴᱟ! ᱟᱢ ᱫᱚ ᱚᱠᱟᱨᱮ ᱢᱮᱱᱟᱢ ᱛᱤᱧᱟ ᱵᱮᱴᱟ? ᱵᱮᱴᱟ! ᱵᱮᱴᱟ! ᱮ ᱩᱨᱜᱩᱢ! ᱮ ᱵᱟᱹᱵᱩ! ᱤᱧ ᱰᱟᱦᱟᱨ ᱨᱮ ᱡᱚᱛᱚ ᱦᱚᱲ ᱠᱚ ᱦᱮᱡ ᱮᱱᱟ ᱞᱩᱢᱟᱹᱝ ᱵᱩᱨᱩ ᱠᱷᱚᱱ᱾ ᱦᱳᱭ, ᱢᱟᱨᱟᱝᱵᱟ᱾ ᱤᱧ ᱨᱮᱱ ᱢᱟᱥᱴᱟᱨ ᱵᱮᱴᱟ ᱫᱚ ᱵᱟᱭ ᱦᱮᱡ ᱠᱟᱱᱟ᱾ ᱢᱟᱥᱮ ᱞᱟᱹᱭᱟᱹᱧ ᱢᱮᱥᱮ ᱦᱮᱢᱟᱞ, ᱤᱧ ᱨᱮᱱ ᱢᱟᱥᱴᱟᱨ ᱵᱮᱴᱟ ᱫᱚ ᱚᱠᱟᱨᱮ ᱢᱮᱱᱟᱜ ᱟᱠᱟᱫᱮᱭᱟ? ᱢᱟᱨᱟᱝᱵᱟ, ᱪᱮᱫ ᱤᱧ ᱞᱟᱹᱭᱟ ᱢᱟᱨᱟᱝᱵᱟ, ᱪᱮᱫ ᱤᱧ ᱞᱟᱹᱭᱟ? ᱪᱮᱫᱟᱜ ᱚᱱᱠᱟᱱ ᱠᱟᱛᱷᱟᱢ ᱞᱟᱹᱭᱟ ᱦᱮᱢᱟᱞ? ᱪᱮᱫᱟᱜ ᱚᱱᱠᱟᱱ ᱠᱟᱛᱷᱟᱢ ᱞᱟᱹᱭᱟ? ᱢᱟᱨᱟᱝᱵᱟ᱾ ᱩᱨᱜᱩᱢ ᱵᱮᱴᱟ, ᱮ ᱩᱨᱜᱩᱢ᱾ ᱤᱧ ᱨᱮᱱ ᱢᱟᱥᱴᱟᱨ ᱢᱮᱱᱟᱜ ᱟᱠᱟᱫᱮᱭᱟ? ᱢᱟᱨᱟᱝᱵᱟ, ᱟᱢ ᱡᱟᱦᱟᱸ ᱞᱤᱧ ᱠᱩᱠᱞᱤ ᱠᱟᱱ ᱞᱤᱧ ᱫᱚ ᱢᱟᱨᱟᱝᱵᱟ, ᱱᱚᱣᱟ ᱠᱩᱠᱞᱤ ᱨᱮᱱᱟᱜ ᱛᱮᱞᱟ ᱮᱢᱚᱜ ᱞᱟᱹᱜᱤᱫ ᱛᱮ ᱟᱹᱞᱤᱧᱟᱜ ᱱᱚᱣᱟ ᱟᱞᱟᱝ ᱜᱮ ᱵᱟᱝ ᱩᱞᱴᱟᱹᱜ ᱠᱟᱱᱟ᱾ ᱦᱳᱭ ᱢᱟᱨᱟᱝᱵᱟ, ᱦᱳᱭ᱾ ᱦᱳᱭ ᱢᱟᱨᱟᱝᱵᱟ, ᱦᱳᱭ᱾ ᱞᱟᱹᱭ ᱢᱮ ᱵᱟᱹᱵᱩ, ᱞᱟᱹᱭ ᱢᱮ᱾ ᱢᱟᱥᱴᱟᱨ ᱫᱟᱫᱟ᱾ ᱢᱟᱥᱴᱟᱨ ᱫᱟᱫᱟ? ᱦᱳᱭ ᱢᱟᱨᱟᱝᱵᱟ᱾ ᱦᱳᱭ᱾ ᱢᱟᱥᱴᱟᱨ ᱫᱟᱫᱟ, ᱩᱱᱠᱩ ᱤᱥᱟᱹᱞᱤᱭᱟᱹ ᱵᱟᱹᱭᱨᱤᱭᱟᱜ ᱛᱮᱨᱟᱝ ᱥᱟᱨ ᱛᱮ ᱵᱟᱡᱟᱣ ᱠᱟᱛᱮ ᱢᱟᱨᱟᱝᱵᱟ, ᱩᱱᱤ ᱫᱚ ᱡᱟᱭᱡᱩᱜᱽ ᱞᱟᱹᱜᱤᱫ ᱵᱟᱜᱮ ᱦᱟᱭ ᱢᱟᱨᱟᱝᱵᱟ᱾ ᱪᱮᱫᱟᱜ ᱵᱟᱢ ᱨᱚᱲ ᱠᱟᱱᱟ ᱵᱮᱴᱟ? ᱪᱮᱫᱟᱜ ᱵᱟᱢ ᱨᱚᱲ ᱠᱟᱱᱟ? ᱵᱟᱢ ᱨᱚᱲ ᱠᱟᱱᱟ ᱵᱮᱴᱟ᱾ ᱠᱚᱞᱮ ᱵᱟᱞᱮ ᱠᱷᱚᱱ ᱦᱟᱨᱟ ᱵᱩᱨᱩ ᱠᱟᱛᱮ, ᱚᱞ ᱯᱟᱲᱦᱟᱣ ᱥᱮᱬᱟ ᱦᱚᱪᱚ ᱠᱟᱛᱮ, ᱢᱟᱥᱴᱟᱨ ᱛᱮᱭᱟᱨ ᱞᱮᱫ ᱢᱮᱭᱟ ᱵᱮᱴᱟ᱾ ᱢᱟᱨᱟᱝᱵᱟ᱾ ᱛᱤᱱᱟᱹᱜ ᱠᱟᱛᱮ ᱵᱟᱰᱟᱭ ᱞᱮᱫ ᱢᱮᱭᱟ ᱵᱮᱴᱟ᱾ ᱟᱯᱮᱭᱟᱜ ᱚᱠᱛᱚ ᱫᱚ ᱟᱨ ᱵᱟᱹᱱᱩᱜᱼᱟ᱾ ᱵᱮᱴᱟ᱾ ᱵᱟᱭ ᱨᱚᱲ ᱵᱟᱲᱟ, ᱢᱟᱨᱟᱝᱵᱟ᱾ ᱟᱫᱚ ᱵᱟᱭ ᱨᱚᱲ ᱵᱟᱲᱟ, ᱵᱟᱭ ᱨᱚᱲ ᱵᱟᱲᱟ᱾ ᱟᱢ ᱫᱚ ᱚᱠᱟᱨᱮ ᱢᱮᱱᱟᱜ ᱢᱮᱭᱟ, ᱪᱤᱛᱟᱹ? ᱜᱚᱴᱟ ᱞᱩᱢᱟᱹᱝ ᱵᱩᱨᱩᱧ ᱯᱟᱱᱛᱮ ᱠᱮᱫ ᱢᱮᱭᱟ, ᱵᱟᱭ ᱧᱟᱢ ᱠᱮᱫ ᱢᱮᱭᱟ᱾ ᱥᱟᱱᱟᱢ ᱦᱚᱲ ᱞᱩᱢᱟᱹᱝ ᱵᱩᱨᱩ ᱠᱷᱚᱱ ᱚᱲᱟᱜ ᱠᱚ ᱨᱩᱣᱟᱹᱲ ᱮᱱᱟ᱾ ᱟᱢ ᱫᱚ ᱚᱠᱟᱨᱮ ᱢᱮᱱᱟᱜ ᱢᱮᱭᱟ? ᱪᱤᱛᱟᱹ! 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 ᱜᱚᱴᱟ ᱞᱩᱢᱟᱹᱝ ᱵᱩᱨᱩᱧ ᱯᱟᱱᱛᱮ ᱠᱮᱫ ᱢᱮᱭᱟ, ᱵᱟᱭ ᱧᱟᱢ ᱠᱮᱫ ᱢᱮᱭᱟ, ᱪᱤᱛᱟᱹ! ᱥᱟᱱᱟᱢ ᱦᱚᱲ ᱞᱩᱢᱟᱹᱝ ᱵᱩᱨᱩ ᱠᱷᱚᱱ ᱚᱲᱟᱜ ᱠᱚ ᱨᱩᱣᱟᱹᱲ ᱮᱱᱟ᱾ ᱩᱨᱜᱩᱢ ᱦᱮᱢᱟᱞ ᱢᱮ᱾ ᱤᱧ ᱪᱤᱛᱟᱹ ᱫᱚ ᱚᱠᱟᱭᱮᱱᱟᱭ? ᱚᱠᱟᱭᱮᱱᱟᱭ ᱤᱧ ᱪᱤᱛᱟᱹ ᱫᱚ? ᱚᱱᱟ ᱜᱮᱛᱚ ᱤᱧ ᱞᱟᱹᱭᱫᱟᱹᱧ᱾ ᱪᱮᱫ ᱵᱤᱱ ᱛᱷᱤᱨ ᱠᱟᱱᱟ? ᱢᱟᱥᱴᱟᱨ ᱫᱟᱣᱟᱜ ᱠᱟᱛᱷᱟ ᱞᱟᱹᱞᱟᱹᱭ ᱞᱟᱹᱜᱤᱫ ᱛᱮ ᱟᱹᱞᱤᱧᱟᱜ ᱱᱚᱣᱟ ᱚᱲᱟᱜ ᱜᱮ ᱵᱟᱝ ᱛᱟᱦᱮᱸ᱾ ᱚᱠᱟᱭᱮᱱᱟ? ᱦᱳᱭ, ᱮᱞᱤ, ᱦᱳᱭ᱾ ᱮᱭ, ᱢᱟᱥᱴᱟᱨ ᱫᱟᱫᱩ᱾ ᱢᱟᱥᱴᱟᱨ ᱫᱟᱫᱩ? ᱢᱟᱥᱴᱟᱨ ᱫᱟᱫᱩ᱾ ᱩᱱᱠᱩ ᱵᱟᱹᱭᱨᱤ ᱠᱚᱣᱟᱜ ᱛᱤᱨᱟᱝ ᱥᱟᱨ ᱛᱮ ᱵᱟᱡᱟᱣ ᱠᱟᱛᱮ ᱩᱱᱤ ᱫᱚ ᱡᱟᱭᱡᱩᱜᱽ ᱞᱮᱠᱟᱭ ᱵᱟᱜ ᱵᱟᱹᱦᱩ ᱜᱚ, ᱦᱚᱯᱚᱱᱤᱡ ᱫᱚ ᱛᱤᱥ ᱦᱚᱸ ᱵᱟᱭ ᱨᱚᱲᱟ ᱢᱮᱱᱟ ᱵᱟᱹᱦᱩ ᱜᱚ, ᱛᱤᱥ ᱨᱮᱦᱚᱸ ᱵᱟᱭ ᱨᱚᱲᱟ ᱢᱮᱱᱟ᱾ ᱵᱟᱹᱦᱩ ᱜᱚ, ᱟᱵᱮᱱ ᱫᱚ ᱟᱹᱞᱤᱧ ᱱᱚᱣᱟ ᱵᱟᱠᱷᱳᱞ ᱠᱷᱚᱱ ᱚᱱᱠᱟ ᱫᱚ ᱪᱟᱞᱟᱣ ᱵᱟᱝ ᱦᱩᱭ ᱟᱵᱮᱱᱟ ᱵᱟᱹᱦᱩ ᱜᱚ᱾ ᱵᱟᱹᱦᱩ ᱜᱚ, ᱟᱹᱞᱤᱧ ᱠᱤ ᱫᱩᱠ ᱵᱟᱹᱞᱤᱧ ᱵᱩᱡᱷᱟᱹᱣᱟ ᱜᱚ? ᱟᱹᱞᱤᱧ ᱦᱚᱸ ᱠᱚᱲᱟᱢ ᱠᱮᱪᱟ ᱜᱚ ᱞᱮᱠᱟ ᱫᱩᱠ ᱞᱤᱧ ᱵᱩᱡᱷᱟᱹᱣᱟ ᱵᱟᱹᱦᱩ ᱜᱚ᱾ ᱫᱩᱠ ᱡᱤᱣᱤ ᱦᱚᱵᱚᱨ ᱠᱟᱛᱮ, ᱜᱟᱨᱡᱟᱣ ᱠᱟᱛᱮ ᱞᱤᱧ ᱟᱴᱠᱟᱨᱮᱭᱟ ᱵᱟᱹᱦᱩ ᱜᱚ᱾ ᱦᱚᱯᱚᱱᱤᱭᱟᱜ ᱢᱟᱭᱟᱝ ᱛᱮ ᱡᱟᱦᱟᱸ ᱥᱤᱨᱡᱟᱹᱣ ᱮᱱᱟ ᱱᱟᱜᱟᱢ, ᱚᱱᱟ ᱫᱚ ᱵᱟᱹᱦᱩ ᱜᱚ, ᱚᱱᱟ ᱫᱚ ᱵᱟᱹᱦᱩ ᱜᱚ ᱢᱟᱭᱟᱝ ᱛᱮ ᱚᱞ ᱛᱟᱦᱮᱱᱟ ᱱᱚᱣᱟ ᱱᱟᱜᱟᱢ᱾ ᱦᱮᱸ ᱵᱟᱹᱦᱩ ᱜᱚ, ᱟᱹᱞᱤᱧ ᱥᱟᱢᱟᱝ ᱨᱮ ᱛᱤᱸᱜᱩ ᱠᱟᱛᱮ, ᱦᱚᱯᱚᱱᱤᱭᱟᱜ ᱢᱟᱭᱟᱝ ᱢᱚᱞᱚᱝ ᱨᱮ ᱴᱤᱰᱟᱹᱜ ᱠᱟᱛᱮ, ᱠᱤᱨᱤᱭᱟᱹ ᱵᱮᱱ, ᱩᱱᱠᱩ ᱠᱟᱭᱫᱤ, ᱵᱤᱨ ᱵᱩᱨᱩ ᱨᱮ ᱢᱤᱢᱤᱫ ᱛᱮ ᱦᱮᱞᱮᱡ ᱠᱚ ᱵᱮᱱ ᱵᱟᱹᱦᱩ ᱜᱚ᱾ ᱦᱮᱞᱮᱡ ᱠᱚ ᱵᱮᱱ ᱵᱟᱹᱦᱩ ᱜᱚ᱾ ᱦᱮᱞᱮᱡ ᱠᱚ ᱵᱮᱱ᱾ ᱩᱱᱠᱩ ᱫᱚ ᱥᱟᱱᱟᱢ ᱵᱤᱨ ᱫᱚ ᱵᱟᱞᱮ ᱧᱟᱢ ᱠᱟᱫᱮ᱾ ᱦᱳᱭ ᱦᱤᱞᱤ, ᱦᱳᱭ᱾ ᱚᱛ ᱦᱟᱥᱟ ᱵᱚᱱ ᱨᱩᱠᱷᱤᱭᱟᱹ ᱫᱚᱦᱚᱭᱟ, ᱦᱚᱠ ᱟᱹᱭᱫᱟᱹᱨ ᱵᱚᱱ ᱦᱟᱛᱟᱣᱟ᱾ ᱡᱤᱣᱤ ᱪᱟᱞᱟᱜ, ᱢᱟᱭᱟᱝ ᱞᱤᱸᱜᱤ ᱨᱮᱦᱚᱸ ᱵᱟᱧᱪᱟᱣ ᱞᱟᱹᱜᱤᱫ ᱢᱤᱫ ᱡᱩᱢᱤᱫ ᱠᱟᱛᱮ ᱵᱚᱱ ᱞᱟᱹᱲᱦᱟᱹᱭᱟ᱾ ᱥᱤᱨᱡᱟᱹᱣ ᱟᱵᱚᱱ ᱢᱤᱫ ᱱᱟᱣᱟ ᱱᱟᱜᱟᱢ᱾ ᱢᱟᱭᱟᱢ ᱛᱮ ᱚᱞ ᱛᱟᱦᱮᱸ ᱱᱚᱣᱟ ᱱᱟᱜᱟᱢ᱾ ᱟᱹᱫᱤᱢᱤ ᱨᱮᱱ ᱵᱩᱱᱤᱭᱟᱹᱫᱤ, ᱟᱢᱟᱜ ᱜᱮ ᱛᱚ ᱚᱛ ᱦᱟᱥᱟ᱾ ᱚᱛ ᱦᱟᱥᱟ ᱠᱚ ᱨᱮᱡᱮᱫ ᱢᱮ, ᱟᱢ ᱫᱚ ᱟᱸᱫᱳᱲ ᱢᱮ᱾ ᱡᱤᱣᱤ ᱪᱟᱞᱟᱜ ᱨᱮᱦᱚᱸ ᱢᱟᱭᱟᱢ ᱞᱤᱸᱡᱤ ᱨᱮᱦᱚᱸ ᱟᱢ ᱫᱚ ᱞᱟᱹᱲᱦᱟᱹᱭ ᱢᱮ᱾ ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱢᱟᱭᱟᱢ ᱛᱮ ᱱᱚᱣᱟ ᱱᱟᱜᱟᱢ᱾ ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱡᱚᱦᱟᱨ, ᱞᱟᱠᱪᱟᱨ ᱟᱨᱡᱟᱣ ᱢᱚᱦᱚᱞ ᱰᱨᱟᱢᱟᱴᱤᱠ ᱠᱞᱟᱵᱽ ᱡᱟᱦᱟᱸ ᱢᱤᱫ ᱦᱟᱹᱴᱤᱧ ᱜᱟᱭᱟᱱ ᱞᱮ ᱥᱟᱹᱛ ᱥᱟᱯᱲᱟᱣ ᱞᱮᱜᱼᱟ, ᱚᱱᱟ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱵᱮᱲᱟ ᱨᱮ ᱫᱚᱦᱲᱟ ᱠᱟᱨᱛᱮ ᱢᱟᱨᱟᱝ ᱠᱚᱫᱚ ᱜᱩᱱ ᱢᱟᱱᱟᱣ ᱢᱟᱱᱚᱛ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱦᱮᱞᱳ᱾ ᱱᱤᱭᱟᱹ ᱛᱟᱭᱚᱢ ᱜᱟᱭᱟᱱ ᱠᱚ ᱩᱫᱩᱜ ᱥᱚᱫᱚᱨ ᱟᱵᱚᱱᱟ ᱡᱷᱚᱜᱽᱲᱟᱰᱤ ᱢᱟᱱ ᱫᱤᱥᱚᱢ SS club, ᱵᱩᱨᱩ ᱯᱩᱨᱩᱞᱤᱭᱟᱹ᱾ ᱯᱩᱛᱷᱤ ᱧᱩᱛᱩᱢ ᱟᱞᱚᱢ ᱡᱚᱵᱚᱨᱤᱧᱟᱹ ᱵᱟᱝ ᱟᱹᱛᱤᱧᱟ᱾ ᱚᱱᱚᱞᱤᱭᱟᱹ ᱥᱩᱱᱤᱞ ᱢᱟᱱᱰᱤ, ᱥᱩᱛᱨᱮᱛ ᱢᱟᱥᱴᱟᱨ ᱥᱩᱠᱟᱱᱛᱚ ᱴᱩᱰᱩ᱾ ᱥᱩᱛᱨᱮᱛ ᱜᱚᱢᱠᱮ, ᱟᱵᱮᱱ ᱨᱮᱱ ᱫᱚᱞ ᱟᱛᱮᱫ ᱟᱵᱮᱱ ᱱᱚᱣᱟ ᱜᱨᱤᱱ ᱨᱩᱢ ᱨᱮ ᱵᱚᱞᱚᱜ ᱞᱮ ᱱᱮᱦᱚᱨ ᱟᱵᱮᱱ ᱠᱟᱱᱟ᱾ ᱡᱷᱚᱜᱽᱲᱟᱰᱤ ᱢᱟᱱ ᱫᱤᱥᱚᱢ SS club ᱨᱮᱱ ᱥᱩᱛᱨᱮᱛ ᱜᱚᱢᱠᱮ, ᱟᱵᱮᱱ ᱢᱤᱫ ᱫᱷᱟᱣ ᱠᱚᱢᱤᱴᱤ ᱴᱷᱮᱱ ᱧᱟᱯᱟᱢ ᱠᱟᱛᱮᱫ ᱵᱮᱱ ᱪᱟᱞᱟᱜ ᱠᱟᱱᱟ᱾ ᱚᱱᱟ ᱛᱟᱭᱚᱢ ᱠᱚ ᱩᱫᱩᱜ ᱥᱚᱫᱚᱨ ᱟᱵᱚᱱᱟ ᱢᱟ ᱠᱚᱯᱟᱞᱤ ᱜᱟᱞᱟᱝ ᱢᱟᱞᱟ ᱜᱟᱭᱟᱱ ᱨᱩᱥᱤᱠᱟ ᱜᱟᱶᱛᱟ᱾ ᱯᱩᱛᱷᱤ ᱧᱩᱛᱩᱢ ᱠᱟᱠᱤ ᱟᱭᱳ, ᱚᱱᱚᱞᱤᱭᱟᱹ ᱨᱟᱢᱫᱟᱥ ᱦᱟᱸᱥᱫᱟ, ᱥᱟᱯᱲᱟᱣᱤᱡ ᱜᱩᱨᱩᱫᱟᱥ ᱥᱚᱨᱮᱱ᱾ ᱚᱱᱟ ᱛᱟᱭᱚᱢ ᱠᱚ ᱩᱫᱩᱜ ᱥᱚᱫᱚᱨ ᱟᱵᱚᱱᱟ ᱟᱹᱫᱤᱢ ᱠᱷᱮᱨᱣᱟᱞ ᱨᱩᱥᱤᱠᱟ ᱜᱟᱭᱟᱱ ᱫᱚᱞ, ᱵᱚᱥᱚᱱᱛᱚᱯᱩᱨ ᱵᱩᱨᱩ, ᱯᱩᱨᱩᱞᱤᱭᱟᱹ᱾ ᱯᱩᱛᱷᱤ ᱦᱮᱸᱫᱮ ᱨᱤᱢᱤᱞ, ᱚᱱᱚᱞᱤᱭᱟᱹ ᱱᱚᱨᱮᱱᱫᱨᱚᱱᱟᱛᱷ ᱥᱚᱨᱮᱱ, ᱥᱩᱛᱨᱮᱛ ᱥᱩᱵᱤᱢᱚᱞ ᱢᱩᱨᱢᱩ᱾ ᱢᱩᱪᱟᱹᱫ ᱨᱮ ᱜᱟᱭᱟᱱ ᱠᱚ ᱩᱫᱩᱜ ᱥᱚᱫᱚᱨ ᱟᱵᱚᱱᱟ ᱟᱹᱫᱤᱵᱟᱹᱥᱤ ᱟᱥᱨᱚᱢ, ᱠᱷᱤᱨᱵᱟᱸᱫᱽ, ᱠᱷᱟᱛᱲᱟ, ᱵᱟᱸᱠᱩᱲᱟ᱾ ᱯᱩᱛᱷᱤ ᱪᱤᱠᱤ᱾ ᱚᱱᱚᱞᱤᱭᱟᱹ ᱥᱤᱵ ᱥᱚᱝᱠᱚᱨ ᱢᱩᱨᱢᱩ᱾ ᱡᱷᱚᱜᱽᱲᱟᱰᱤ ᱢᱟᱱ ᱫᱤᱥᱚᱢ SS club ᱨᱮᱱ ᱥᱩᱛᱨᱮᱛ ᱜᱚᱢᱠᱮ, ᱟᱵᱮᱱ ᱜᱨᱤᱱ ᱨᱩᱢ ᱨᱮ ᱦᱤᱡᱩᱜ ᱞᱮ ᱱᱮᱦᱚᱨ ᱟᱵᱮᱱ ᱠᱟᱱᱟ᱾ ᱱᱤᱛᱚᱜ ᱫᱚ ᱜᱟᱭᱟᱱ ᱠᱚ ᱩᱫᱩᱜ ᱟᱵᱚᱱᱟ, ᱩᱫᱩᱜ ᱥᱚᱫᱚᱨ ᱟᱵᱚᱱᱟ ᱠᱚ ᱡᱷᱚᱜᱽᱲᱟᱰᱤ ᱢᱟᱱ ᱫᱤᱥᱚᱢ SS club ᱨᱮᱱ ᱜᱟᱭᱱᱟᱦᱟᱨ ᱜᱟᱭᱱᱟᱦᱟᱨᱤ ᱠᱚ᱾ ᱢᱟ ᱠᱚᱯᱟᱞᱤ ᱜᱟᱞᱟᱝ ᱢᱟᱞᱟ ᱜᱟᱭᱟᱱ ᱨᱩᱥᱤᱠᱟ ᱜᱟᱶᱛᱟ ᱨᱮᱱ ᱥᱩᱛᱨᱮᱛ ᱜᱚᱢᱠᱮ ᱜᱩᱨᱩᱫᱟᱥ ᱥᱚᱨᱮᱱ, ᱟᱵᱮᱱ ᱠᱚᱢᱤᱴᱤ ᱥᱟᱶ ᱧᱟᱯᱟᱢ ᱠᱟᱛᱮᱫ ᱵᱮᱱ ᱪᱟᱞᱟᱜ ᱠᱟᱱᱟ᱾ ᱟᱹᱫᱤᱢ ᱠᱷᱮᱨᱣᱟᱞ ᱨᱩᱥᱤᱠᱟ ᱜᱟᱭᱟᱱ ᱫᱚᱞ ᱨᱮᱱ ᱥᱩᱛᱨᱮᱛ ᱜᱚᱢᱠᱮ ᱥᱩᱵᱤᱢᱚᱞ ᱢᱩᱨᱢᱩ, ᱟᱞᱮ ᱱᱚᱣᱟ ᱠᱚᱢᱤᱴᱤ ᱚᱯᱷᱤᱥ ᱨᱮ ᱧᱟᱯᱟᱢ ᱠᱟᱛᱮᱫ ᱵᱮᱱ ᱪᱟᱞᱟᱜ ᱠᱟᱱᱟ᱾ ᱟᱹᱫᱤᱵᱟᱹᱥᱤ ᱟᱥᱨᱚᱢ ᱠᱷᱤᱨᱵᱟᱸᱫᱽ᱾ ᱜᱟᱭᱟᱱ ᱫᱚᱞ ᱨᱮᱱ ᱥᱩᱛᱨᱮᱛ ᱜᱚᱢᱠᱮ ᱢᱟᱱᱚᱛᱟᱱ ᱨᱟᱢᱠᱨᱤᱥᱱᱚ ᱢᱩᱨᱢᱩ, ᱟᱵᱮᱱ ᱦᱚᱸ ᱟᱞᱮᱭᱟᱜ ᱱᱚᱣᱟ ᱠᱚᱢᱤᱴᱤ ᱚᱯᱷᱤᱥ ᱨᱮ ᱧᱟᱯᱟᱢ ᱠᱟᱛᱮ ᱵᱮᱱ ᱪᱟᱞᱟᱜ ᱠᱟᱱᱟ᱾ ᱟᱫᱚ ᱤᱭᱩᱴᱤᱭᱩᱵ ᱨᱮᱫᱚ ᱞᱟᱭᱤᱵᱷ ᱫᱚ ᱱᱤᱝᱠᱟᱹ ᱜᱮ᱾ ᱱᱤᱭᱟᱹ ᱯᱚᱨᱮ ᱫᱚ ᱧᱮᱞ ᱛᱟᱵᱚᱱ ᱯᱮ ᱯᱷᱮᱥᱵᱩᱠ ᱨᱮ, ᱯᱷᱮᱥᱵᱩᱠ ᱨᱮ ᱞᱟᱭᱤᱵᱷ ᱦᱩᱭᱩᱜᱼᱟ, ᱴᱷᱤᱠ ᱟᱪᱷᱮ? ᱱᱤᱭᱟᱹ ᱧᱩᱛᱩᱢ ᱛᱮᱜᱮ ᱥᱟᱨᱪ ᱯᱮ, ᱡᱟᱦᱟᱸᱭ ᱠᱚ ᱡᱩᱫᱤ ᱵᱟᱯᱮ ᱵᱟᱲᱟᱭ ᱠᱷᱟᱱ, ᱤᱭᱟᱹ ᱨᱮ, ᱯᱷᱮᱥᱵᱩᱠ ᱨᱮ ᱞᱟᱭᱤᱵᱷ ᱦᱤᱡᱩᱜ ᱠᱟᱹᱱᱟᱹᱧ᱾ ᱛᱚ ᱴᱷᱤᱠ ᱜᱮᱭᱟ, ᱥᱟᱱᱟᱢ ᱠᱚ ᱢᱟ ᱮᱱᱠᱷᱟᱱ ᱡᱚᱦᱟᱨ᱾ ᱱᱩᱠᱩ ᱰᱚᱢᱡᱩᱲᱤ, ᱰᱚᱢᱡᱩᱲᱤ, ᱟᱹᱜᱩᱭᱵᱤᱞ ᱵᱚᱨᱚ ᱯᱩᱨᱩᱞᱤᱭᱟᱹ᱾ ᱯᱨᱚᱛᱤᱠ ᱫᱚ ᱵᱟᱜᱟᱣ ᱠᱟᱱᱟ᱾